ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱮ ᱡᱤᱥᱩ ᱡᱤᱣᱤ ᱨᱟᱲᱮᱡ, ᱢᱚᱱ ᱫᱩᱠ ᱨᱮ ᱫᱤᱥᱟᱹ ᱞᱮᱢ᱾ ᱟᱢᱟᱜ ᱟᱲᱟᱝ ᱟᱸᱡᱚᱢ ᱛᱚᱨᱟ, ᱡᱤᱣᱤ ᱡᱩᱰᱟᱹᱥ ᱛᱟᱞᱮ᱾ ᱫᱩᱛ ᱠᱚᱠᱚ ᱥᱮᱨᱮᱧ ᱟᱢᱟ, ᱢᱟᱱᱣᱟ ᱠᱚ ᱟᱨ ᱦᱚᱯᱚᱱ ᱡᱤᱥᱩ, ᱟᱢᱟᱜ ᱢᱚᱡᱽ ᱛᱮᱞᱮ ᱧᱮᱞ ᱞᱮᱠᱷᱟᱱ, ᱯᱩᱨᱟᱹ ᱥᱟᱨᱦᱟᱣᱮᱢ ᱧᱟᱢᱟ᱾ ᱫᱩᱛ ᱠᱚᱠᱚ ᱥᱮᱨᱮᱧᱟᱢᱟ, ᱢᱟᱱᱣᱟ ᱠᱚ ᱚᱬᱦᱮ ᱢᱮᱭᱟ, ᱱᱚᱝᱠᱟ ᱠᱚ ᱧᱩᱢᱮᱱ ᱢᱮᱭᱟ, ᱡᱤᱥᱩ ᱫᱩᱞᱟᱹᱲ ᱡᱤᱥᱩ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ 6 ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣ ᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱟᱯᱮ ᱡᱚᱛᱚ ᱠᱚ ᱥᱟᱵᱟᱛ ᱡᱚᱦᱟᱨ᱾ ᱱᱤᱭᱟᱹ ᱦᱟᱯᱛᱟ ᱫᱚ ᱛᱮᱥᱟᱨᱟᱜ ᱢᱤᱥᱚᱱ ᱠᱟᱹᱦᱱᱤ ᱠᱟᱱ ᱛᱟᱵᱚᱱᱟ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱯᱮᱭᱟ ᱫᱟᱲᱮᱭᱟᱱᱟᱜ ᱡᱤᱱᱤᱥ᱾ ᱟᱨ ᱱᱚᱣᱟ ᱫᱚ ᱱᱤᱣᱡᱤᱞᱮᱱᱰ ᱠᱷᱚᱡ ᱦᱮᱡ ᱟᱠᱟᱱᱟ᱾ ᱟᱨ ᱱᱤᱣᱡᱤᱞᱮᱱᱰ ᱨᱮᱫᱚ ᱵᱟᱭᱵᱮᱞ ᱥᱟᱵᱷᱟ ᱦᱩᱭᱩᱜ ᱠᱟᱱ ᱛᱟᱦᱮᱱᱟ᱾ ᱟᱫᱚ ᱩᱱᱠᱩ ᱫᱚᱠᱚ ᱢᱮᱱ ᱠᱮᱫᱟ ᱡᱮ ᱟᱵᱚ ᱫᱚ ᱪᱮᱫ ᱞᱮᱠᱟ ᱟᱛᱢᱤᱠ ᱥᱮᱫ ᱞᱮᱠᱟ ᱛᱮᱵᱚᱱ ᱞᱟᱦᱟ ᱪᱟᱞᱟᱜᱼᱟ᱾ ᱟᱫᱚ ᱩᱱᱠᱩ ᱚᱸᱰᱮ ᱯᱮᱭᱟ ᱡᱤᱱᱤᱥ ᱡᱟᱹᱨᱩᱲ ᱟᱠᱚ ᱠᱟᱱ ᱛᱟᱦᱮᱱᱟ᱾ ᱯᱟᱹᱦᱤᱞ ᱫᱚ ᱠᱚᱭ ᱡᱚᱝ, ᱟᱨ ᱫᱚᱥᱟᱨ ᱫᱚ ᱢᱮᱢᱵᱟᱨ ᱠᱚ ᱥᱮᱞᱮᱫᱚᱜ, ᱟᱨ ᱛᱮᱥᱟᱨ ᱫᱚ ᱦᱩᱭᱱᱟ ᱦᱳᱯ ᱪᱮᱱᱮᱞ᱾ ᱟᱫᱚ ᱩᱱᱠᱩ ᱫᱚ ᱟᱨᱦᱚᱸ ᱠᱚ ᱦᱩᱫᱤᱥ ᱠᱮᱫᱟ ᱟᱨ ᱠᱚ ᱜᱟᱞᱢᱟᱨᱟᱣ ᱮᱱᱟ᱾ ᱟᱫᱚ ᱩᱱᱠᱩ ᱫᱚᱠᱚ ᱢᱮᱱ ᱠᱮᱫᱟ, 5 ᱢᱟᱹᱦᱱᱟᱹ ᱥᱚᱢᱚᱭ ᱟᱵᱚ ᱫᱚ ᱠᱚᱭ ᱡᱚᱝ ᱨᱮᱵᱚᱱ ᱵᱤᱛᱟᱹᱣᱟ᱾ ᱟᱫᱚ ᱩᱱᱠᱩ ᱫᱚ ᱦᱟᱯᱛᱟ ᱨᱮ ᱢᱤᱫ ᱫᱤᱱ ᱥᱮᱛᱟᱜ 6 ᱵᱟᱡᱟᱜ ᱚᱠᱛᱮ ᱠᱚ ᱧᱟᱯᱟᱢᱚᱜ ᱠᱟᱱ ᱛᱟᱦᱮᱱᱟ ᱟᱨ ᱥᱚᱱᱚᱛ ᱟᱛᱢᱟ ᱞᱟᱹᱜᱤᱫ ᱠᱚ ᱠᱚᱭ ᱡᱚᱝ ᱮᱫ ᱠᱟᱱ ᱛᱟᱦᱮᱱᱟ᱾ ᱟᱫᱚ ᱟᱨᱦᱚᱸ ᱩᱱᱠᱩ ᱫᱚᱠᱚ ᱦᱩᱫᱤᱥ ᱠᱮᱫᱟ, 4.5 ᱦᱟᱯᱛᱟ ᱢᱤᱫᱴᱮᱱ ᱢᱤᱴᱤᱝ ᱠᱚ ᱫᱚᱦᱚ ᱠᱮᱫᱟ᱾ ᱚᱱᱟ ᱫᱩᱲᱩᱵ ᱱᱟᱠᱚ ᱟᱨ ᱩᱱᱠᱩ ᱫᱚ ᱟᱠᱚᱨᱮᱱ ᱜᱷᱟᱨᱚᱸᱡᱽ ᱠᱚᱨᱮᱱ ᱥᱮ ᱜᱟᱛᱮ ᱠᱚ, ᱯᱮᱲᱟ ᱠᱚ, ᱩᱱᱠᱩ ᱫᱚ ᱱᱮᱣᱛᱟ ᱠᱚ ᱮᱢᱟᱜ ᱠᱚᱣᱟ ᱚᱱᱟ ᱵᱟᱭᱵᱮᱞ ᱥᱟᱵᱷᱟ ᱨᱮ ᱦᱤᱡᱩᱜ ᱞᱟᱹᱜᱤᱫ᱾ ᱟᱨ ᱦᱟᱦᱟᱲᱟ ᱠᱟᱹᱢᱤ ᱫᱚ ᱱᱤᱭᱟᱹ ᱜᱮ, ᱦᱳᱯ ᱪᱮᱱᱮᱞ ᱞᱮᱠᱟᱛᱮ ᱩᱱᱠᱩ ᱫᱚ ᱟᱭᱢᱟ ᱦᱚᱲ ᱴᱷᱮᱱ ᱠᱚ ᱥᱮᱴᱮᱨ ᱫᱟᱲᱮᱭᱟᱫᱟ ᱟᱨ ᱟᱭᱢᱟ ᱦᱚᱲ ᱵᱟᱭᱵᱮᱞ ᱥᱟᱵᱷᱟ ᱨᱮᱠᱚ ᱦᱮᱡ ᱮᱱᱟ ᱟᱨ ᱤᱥᱚᱨᱟᱜ ᱠᱟᱛᱷᱟ ᱩᱱᱠᱩ ᱠᱚ ᱟᱸᱡᱚᱢ ᱠᱮᱫᱟ ᱟᱨ ᱠᱚᱭ ᱡᱚᱝ ᱨᱮ ᱥᱚᱢᱚᱭ ᱠᱚ ᱵᱤᱛᱟᱹᱣ ᱠᱮᱫᱟ᱾ ᱟᱨ ᱦᱳᱯ ᱪᱮᱱᱮᱞ ᱞᱮᱠᱟᱛᱮ 15 ᱞᱟᱹᱴᱩ ᱥᱚᱦᱚᱨ ᱨᱮ ᱩᱱᱠᱩ ᱫᱚᱠᱚ ᱥᱮᱴᱮᱨ ᱫᱟᱲᱮᱭᱟᱱᱟ᱾ ᱟᱨ ᱵᱟᱭᱵᱮᱞ ᱥᱟᱵᱷᱟ ᱥᱚᱢᱚᱭ ᱨᱮ ᱩᱱᱠᱩ ᱫᱚ 200 ᱡᱚᱱ ᱩᱱᱠᱩ ᱫᱚ ᱵᱟᱯᱛᱤᱥᱢᱟ ᱠᱚ ᱦᱟᱛᱟᱣ ᱠᱮᱫᱟ᱾ ᱱᱚᱰᱮ ᱯᱩᱱᱭᱟ ᱠᱟᱹᱦᱱᱤ ᱠᱚ ᱮᱢ ᱠᱟᱱᱟ᱾ ᱟᱫᱚ ᱯᱟᱹᱦᱤᱞᱟᱜ ᱫᱚ ᱢᱤᱫᱴᱮᱱ ᱴᱨᱮᱥᱤ ᱧᱩᱛᱩᱢᱟᱱ ᱠᱩᱲᱤᱭᱟᱜ ᱠᱟᱹᱦᱱᱤ ᱠᱟᱱᱟ᱾ ᱯᱟᱹᱦᱤᱞᱟᱜ ᱫᱚ ᱴᱨᱮᱥᱤ ᱧᱩᱛᱩᱢᱟᱱ ᱢᱤᱫᱴᱮᱱ ᱟᱭᱳ ᱦᱚᱲᱟᱜ ᱵᱤᱥᱚᱭ ᱛᱮ ᱢᱮᱱᱟᱜᱼᱟ᱾ ᱴᱨᱮᱥᱤ ᱫᱚ ᱟᱭᱳ ᱦᱚᱲᱮ ᱛᱟᱦᱮᱸ ᱠᱟᱱᱟ ᱟᱨ ᱩᱱᱤ ᱨᱮᱱ ᱫᱚ ᱢᱚᱬᱮ ᱜᱚᱴᱮᱡ ᱜᱤᱫᱽᱨᱟᱹ ᱠᱚ ᱛᱟᱦᱮᱸ ᱠᱟᱱᱟ᱾ ᱟᱨ ᱩᱱᱤ ᱫᱚ ᱠᱚᱭᱮᱠ ᱵᱚᱪᱷᱚᱨ ᱞᱟᱦᱟ ᱥᱮᱵᱷᱮᱱᱛᱷ ᱰᱮ ᱮᱰᱵᱷᱮᱱᱴᱤᱥ ᱜᱤᱨᱡᱟᱹᱭ ᱪᱟᱞᱟᱣ ᱞᱮᱱᱟ ᱟᱨ ᱚᱸᱰᱮ ᱢᱤᱫ ᱦᱚᱲ ᱥᱟᱞᱟᱜ ᱮ ᱧᱟᱯᱟᱢ ᱮᱱᱟ ᱟᱨ ᱩᱱᱤ ᱫᱚᱠᱚ ᱞᱟᱹᱭ ᱟᱫᱮᱭᱟ, "ᱟᱢ ᱫᱚ ᱦᱳᱯ ᱪᱮᱱᱮᱞ ᱨᱮ ᱟᱸᱡᱚᱢ ᱢᱮ᱾" ᱟᱫᱚ ᱩᱱᱤ ᱫᱚ ᱦᱳᱯ ᱪᱮᱱᱮᱞ ᱨᱮᱱᱟᱜ ᱵᱤᱥᱚᱭ ᱛᱮ ᱟᱸᱡᱚᱢᱮᱫ ᱠᱟᱱ ᱛᱟᱦᱮᱱᱟ ᱟᱨ ᱚᱸᱰᱮ ᱜᱮ ᱡᱤᱥᱩ ᱢᱟᱹᱥᱤᱭᱟᱜ ᱵᱤᱥᱚᱭ ᱛᱮ ᱵᱟᱹᱲᱛᱤ ᱠᱟᱭᱛᱮ ᱵᱟᱰᱟᱭ ᱠᱮᱫᱟ᱾ ᱟᱫᱚ ᱛᱤᱨᱮ ᱩᱱᱤ ᱫᱚᱭ ᱵᱟᱰᱟᱭ ᱠᱮᱫ ᱠᱷᱟᱡ ᱡᱤᱥᱩ ᱢᱟᱹᱥᱤᱭᱟᱜ ᱵᱤᱥᱚᱭ ᱛᱮ, ᱩᱱᱤ ᱫᱚ ᱚᱠᱟᱴᱟᱜ ᱱᱟᱥᱟ ᱡᱤᱱᱤᱥ ᱠᱚ ᱩᱱᱤ ᱫᱚᱭ ᱵᱮᱵᱚᱦᱟᱨᱮᱫ ᱠᱟᱱ ᱛᱟᱦᱮᱱᱟ, ᱛᱟᱭᱱᱚᱢ ᱛᱮᱫᱚ ᱩᱱᱤ ᱫᱚᱭ ᱵᱟᱹᱜᱤ ᱠᱮᱫᱟ ᱟᱨ ᱤᱥᱚᱨ ᱵᱟᱵᱟ ᱩᱱᱤ ᱫᱚᱭ ᱜᱨᱚᱦᱚᱱ ᱠᱮᱫᱮᱭᱟ, ᱟᱛᱟᱝ ᱠᱮᱫᱮᱭᱟᱭ ᱥᱮ ᱩᱱᱤ ᱟᱸᱜᱚᱪ ᱠᱮᱫᱮᱭᱟ᱾ ᱱᱤᱛᱚᱜ ᱫᱚ ᱢᱤᱫᱴᱮᱱ ᱴᱤᱪᱟᱨ ᱞᱟᱭᱤᱱᱮ ᱯᱟᱲᱦᱟᱜ ᱠᱟᱱᱟ ᱟᱨ ᱩᱱᱤ ᱫᱚ ᱠᱤᱞᱥᱴᱚᱱᱮ ᱞᱟᱹᱭᱫᱟ ᱩᱱᱤᱭᱟᱜ ᱵᱤᱥᱚᱭ ᱛᱮᱫᱚ ᱡᱮ ᱛᱤᱨᱮ ᱩᱱᱤ ᱫᱚ ᱤᱥᱚᱨ ᱵᱟᱵᱟᱣᱟᱜ ᱠᱟᱛᱷᱟᱭ ᱜᱟᱞᱢᱟᱨᱟᱜᱼᱟ, ᱢᱚᱱᱮᱨᱮ ᱟᱹᱰᱤ ᱨᱟᱹᱥᱠᱟᱹ ᱟᱨ ᱠᱷᱩᱥᱤ ᱜᱮᱭ ᱵᱩᱡᱷᱟᱹᱣᱟ᱾ ᱫᱚᱥᱟᱨᱟᱜ ᱠᱟᱹᱦᱱᱤ ᱫᱚ ᱟᱣᱮᱱ ᱟᱨ ᱴᱤᱱᱟᱣᱟᱜ ᱵᱤᱥᱚᱭ ᱛᱮ ᱢᱮᱱᱟᱜᱼᱟ᱾ ᱟᱨ ᱩᱱᱠᱤᱱ ᱦᱚᱸ ᱦᱳᱯ ᱪᱮᱱᱮᱞ ᱥᱮᱫ ᱞᱮᱠᱟ ᱛᱮᱜᱮ ᱤᱥᱩ ᱢᱟᱹᱥᱤᱭᱟᱜ ᱠᱤᱱ ᱵᱟᱰᱟᱭ ᱠᱮᱫᱟ᱾ ᱛᱤᱨᱮ ᱩᱱᱠᱤᱱ ᱠᱤᱱ ᱟᱸᱡᱚᱢ ᱠᱮᱫ ᱠᱷᱟᱱ ᱩᱱᱠᱤᱱ ᱫᱚᱠᱤᱱ ᱯᱟᱹᱛᱭᱟᱹᱣ ᱮᱱᱟ᱾ ᱟᱨ ᱩᱱᱠᱤᱱ ᱫᱚ ᱛᱤᱨᱮᱠᱤᱱ ᱯᱟᱹᱛᱭᱟᱹᱣ ᱮᱱ ᱠᱷᱟᱱ ᱩᱱᱠᱤᱱ ᱫᱚ DVD ᱨᱮ ᱨᱮᱠᱚᱨᱰ ᱠᱟᱛᱮ ᱩᱱᱠᱤᱱ ᱫᱚ ᱩᱱᱠᱩ ᱟᱥᱮ ᱯᱟᱥᱮ ᱨᱮᱱ ᱛᱤᱱᱟᱹᱜ ᱦᱚᱲ ᱢᱮᱱᱟᱜ ᱠᱚᱣᱟ ᱩᱱᱠᱩ ᱡᱚᱛᱚ ᱦᱚᱲ ᱠᱤᱱ ᱮᱢᱟᱜ ᱠᱚᱣᱟ ᱟᱨ ᱠᱤᱱ ᱦᱟᱹᱴᱤᱧᱟᱜ ᱠᱚᱣᱟ᱾ ᱟᱨ ᱟᱫᱚᱢ ᱠᱚᱫᱚ ᱩᱱᱠᱩ ᱦᱚᱸᱠᱚ ᱯᱟᱹᱛᱭᱟᱹᱣ ᱮᱱᱟ ᱟᱨ ᱦᱤᱡᱩᱜ ᱠᱚ ᱮᱦᱚᱵ ᱮᱱᱟ ᱚᱱᱟ ᱵᱟᱭᱵᱮᱞ ᱥᱟᱵᱷᱟ ᱨᱮ᱾ ᱟᱫᱚ ᱩᱱᱠᱤᱱ ᱴᱤᱱᱟ ᱟᱨ ᱟᱣᱮᱱ ᱫᱚ ᱤᱥᱚᱨ ᱵᱟᱵᱟ ᱨᱮᱠᱤᱱ ᱯᱟᱹᱛᱭᱟᱹᱣ ᱮᱱᱟ ᱟᱨ ᱵᱟᱯᱛᱤᱥᱢᱟ ᱠᱤᱱ ᱦᱟᱛᱟᱣ ᱠᱮᱫᱟ᱾ ᱤᱱᱟᱹ ᱛᱟᱭᱱᱚᱢ ᱩᱱᱠᱤᱱ ᱫᱚ ᱚᱱᱟ ᱡᱟᱭᱜᱟ ᱨᱮ ᱢᱤᱫᱴᱮᱱ ᱜᱤᱨᱡᱟᱹ ᱦᱩᱭᱩᱜ ᱞᱟᱹᱜᱤᱫ ᱠᱤᱱ ᱠᱚᱭ ᱡᱚᱝ ᱮᱫ ᱠᱟᱱ ᱛᱟᱦᱮᱱᱟ᱾ ᱟᱨ ᱵᱟᱭᱵᱮᱞ ᱥᱟᱵᱷᱟ ᱥᱮᱫ ᱞᱮᱠᱟᱛᱮ ᱩᱱᱠᱩᱣᱟᱜ ᱡᱟᱭᱜᱟ ᱨᱮ ᱢᱤᱫᱴᱮᱱ ᱜᱤᱨᱡᱟᱹ ᱚᱲᱟᱜ ᱫᱚᱠᱚ ᱵᱮᱱᱟᱣ ᱠᱮᱫᱟ᱾ ᱛᱮᱥᱟᱨᱟᱜ ᱠᱟᱹᱦᱱᱤ ᱫᱚ ᱦᱤᱛ ᱟᱨ ᱥᱤᱢᱚᱱᱟᱜ ᱵᱤᱥᱚᱭ ᱛᱮ ᱢᱮᱱᱟᱜᱼᱟ᱾ ᱱᱩᱠᱤᱱ ᱫᱚ ᱚᱲᱟᱜ ᱵᱮᱱᱟᱣ ᱠᱳᱢᱯᱟᱱᱤ ᱨᱮ ᱥᱮᱵᱷᱮᱱᱛᱷ ᱰᱮ ᱮᱰᱵᱷᱮᱱᱴᱤᱥᱴ ᱵᱤᱥᱚᱭ ᱛᱮ ᱟᱨ ᱦᱳᱯ ᱪᱮᱱᱮᱞᱟᱜ ᱵᱤᱥᱚᱭ ᱛᱮᱠᱤᱱ ᱵᱟᱰᱟᱭ ᱧᱟᱢ ᱠᱮᱫᱟ᱾ ᱟᱫᱚ ᱩᱱᱠᱤᱱ ᱫᱚ ᱚᱲᱟᱜ ᱦᱮᱡ ᱠᱟᱛᱮ ᱦᱳᱯ ᱪᱮᱱᱮᱞ ᱧᱮᱧᱮᱞ ᱠᱤᱱ ᱮᱦᱚᱵ ᱮᱱᱟ ᱟᱨ ᱚᱸᱰᱮ ᱡᱤᱥᱩ ᱢᱟᱹᱥᱤᱭᱟᱜ ᱵᱤᱥᱚᱭ ᱛᱮᱠᱤᱱ ᱵᱟᱰᱟᱭ ᱠᱮᱫᱟ᱾ ᱛᱤᱨᱮ ᱩᱱᱠᱤᱱ ᱠᱤᱱ ᱵᱟᱰᱟᱭ ᱠᱮᱫ ᱠᱷᱟᱡ, ᱤᱥᱚᱨ ᱵᱟᱵᱟ ᱥᱟᱞᱟᱜ ᱥᱚᱢᱵᱚᱱᱫᱷ ᱵᱮᱱᱟᱣ ᱩᱱᱠᱤᱱ ᱫᱚ ᱠᱷᱚᱡᱽ ᱠᱮᱫᱟ ᱠᱤᱱ ᱟᱨ ᱩᱱᱠᱤᱱ ᱫᱚ ᱜᱟᱹᱨᱡᱟᱹᱜ ᱪᱟᱞᱟᱜ ᱠᱤᱱ ᱮᱦᱚᱵ ᱮᱱᱟ ᱟᱨ ᱩᱱᱠᱤᱱ ᱫᱚ ᱯᱨᱚᱪᱟᱨ ᱦᱚᱸᱠᱤᱱ ᱯᱨᱚᱪᱟᱨ ᱠᱮᱫᱟ᱾ ᱟᱨ ᱚᱱᱟ ᱵᱟᱭᱵᱮᱞ ᱥᱟᱵᱷᱟ ᱥᱮᱫ ᱞᱮᱠᱟᱛᱮ ᱩᱱᱠᱤᱱ ᱫᱚ ᱵᱟᱯᱛᱤᱥᱢᱟ ᱠᱤᱱ ᱦᱟᱛᱟᱣ ᱠᱮᱫᱟ᱾ ᱟᱨ ᱢᱤᱫᱴᱮᱱ ᱠᱟᱹᱦᱱᱤ ᱫᱚ ᱮᱱᱰᱨᱩ ᱟᱨ ᱰᱚᱱᱟᱜ ᱵᱤᱥᱚᱭ ᱛᱮ ᱢᱮᱱᱟᱜᱼᱟ᱾ ᱱᱩᱠᱤᱱ ᱫᱚ ᱴᱤᱵᱷᱤ ᱠᱤᱱ ᱧᱮᱞᱮᱫ ᱠᱟᱱ ᱛᱟᱦᱮᱱᱟ᱾ ᱤᱱ ᱜᱷᱟᱹᱲᱤᱡ ᱪᱮᱱᱮᱞ ᱦᱟᱱᱛᱮ ᱱᱟᱛᱮ ᱜᱷᱟᱹᱲᱤᱡ ᱩᱱᱠᱤᱱ ᱫᱚ ᱦᱳᱯ ᱪᱮᱱᱮᱞ ᱨᱮᱠᱤᱱ ᱧᱮᱞ ᱠᱮᱫᱟ᱾ ᱟᱨ ᱚᱸᱰᱮ ᱫᱚᱠᱤᱱ ᱵᱟᱰᱟᱭ ᱠᱮᱫᱟ ᱥᱮᱵᱷᱮᱱᱛᱷ ᱰᱮ ᱮᱰᱵᱷᱮᱱᱴᱤᱥᱴ ᱟᱜ ᱪᱮᱪᱮᱫ ᱟᱜ ᱵᱤᱥᱚᱭ ᱛᱮ᱾ ᱩᱱᱠᱤᱱ ᱠᱤᱱ ᱟᱸᱡᱚᱢ ᱠᱮᱫᱟ ᱟᱨ ᱠᱤᱱ ᱢᱮᱱᱫᱟ, "ᱤᱱᱟᱹᱜ ᱢᱚᱡᱽ ᱪᱮᱪᱮᱫ ᱟᱜ ᱠᱟᱱᱟ ᱱᱚᱣᱟ ᱫᱚ᱾" ᱟᱫᱚ ᱩᱱᱠᱤᱱ ᱫᱚ ᱤᱥᱚᱨ ᱵᱟᱵᱟ ᱚᱸᱰᱮ ᱠᱤᱱ ᱵᱟᱰᱟᱭ ᱠᱮᱫᱮᱭᱟ ᱟᱨ ᱩᱱᱠᱤᱱ ᱫᱚᱠᱤᱱ ᱯᱟᱹᱛᱭᱟᱹᱣ ᱮᱱᱟ᱾ ᱟᱫᱚ ᱩᱱᱠᱤᱱ ᱫᱚᱠᱤᱱ ᱠᱷᱚᱡᱽ ᱠᱮᱫᱟ ᱡᱮ ᱟᱞᱟᱝ ᱦᱚᱸ ᱜᱟᱹᱨᱡᱟᱹᱜ ᱞᱟᱝ ᱪᱟᱞᱟᱜᱼᱟ ᱟᱨ ᱩᱱᱠᱩ ᱥᱟᱞᱟᱜ ᱞᱟᱝ ᱧᱟᱯᱟᱢᱚᱜᱼᱟ᱾ ᱟᱫᱚ ᱩᱱᱠᱤᱱ ᱫᱚ ᱜᱟᱹᱨᱡᱟᱹᱜ ᱪᱟᱞᱟᱜ ᱠᱤᱱ ᱮᱦᱚᱵ ᱮᱱᱟ᱾ ᱟᱨ ᱩᱱᱤ ᱚᱠᱚᱭᱴᱟᱜ ᱰᱚᱱ ᱠᱟᱱᱟᱭ, ᱩᱱᱤ ᱫᱚ ᱱᱤᱛᱚᱜ 80 ᱵᱚᱪᱷᱚᱨᱮ ᱦᱩᱭᱩᱜ ᱠᱟᱱᱟ᱾ ᱟᱨ ᱩᱱᱤ ᱫᱚ ᱤᱥᱚᱨ ᱵᱟᱵᱟᱭ ᱜᱨᱚᱦᱚᱱ ᱠᱮᱫᱮᱭᱟ ᱟᱨ ᱯᱚᱛᱨᱤᱠᱟ ᱠᱚ ᱩᱱᱤ ᱫᱚ ᱦᱚᱲᱮ ᱮᱢᱟᱣᱟᱠᱚ ᱠᱟᱱᱟ ᱱᱤᱛ ᱦᱚᱸ᱾ ᱟᱨ ᱩᱱᱤ ᱫᱚ ᱚᱱᱠᱟ ᱞᱮᱠᱟᱛᱮ ᱤᱥᱚᱨ ᱵᱟᱵᱟᱣᱟᱜ ᱠᱟᱛᱷᱟᱭ ᱯᱟᱥᱱᱟᱣᱮᱫ ᱠᱟᱱᱟ᱾ ᱱᱤᱭᱩᱡᱤᱞᱮᱱᱰ ᱨᱮ ᱦᱳᱯ ᱪᱮᱱᱮᱞ ᱫᱚ ᱢᱤᱫᱴᱮᱱ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱟᱹᱰᱤ ᱢᱟᱨᱟᱝ ᱵᱷᱟᱜᱽ ᱮ ᱦᱟᱛᱟᱣ ᱠᱟᱫᱟ᱾ ᱟᱨ 2016 ᱨᱮ ᱚᱠᱟᱴᱟᱜ ᱛᱨᱤᱢᱟᱥ ᱨᱮᱭᱟᱜ ᱫᱟᱱ ᱵᱚᱱ ᱮᱢ ᱞᱮᱫ, ᱚᱱᱟ ᱫᱚ ᱱᱤᱭᱩᱡᱤᱞᱮᱱᱰ ᱪᱟᱞᱟᱣ ᱞᱮᱱᱟ ᱟᱨ ᱜᱚᱲᱚ ᱦᱩᱭ ᱞᱮᱱᱟ᱾ ᱟᱨ ᱱᱤᱭᱟᱹ ᱛᱨᱤᱢᱟᱥ ᱨᱮᱱᱟᱜ ᱦᱚᱸ ᱚᱸᱰᱮ ᱫᱟᱱ ᱪᱟᱞᱟᱜᱼᱟ ᱟᱨ ᱚᱸᱰᱮ ᱨᱮᱰᱤᱭᱳ ᱟᱨ ᱴᱮᱞᱤᱵᱷᱤᱥᱚᱱ ᱞᱟᱹᱜᱤᱫ ᱜᱚᱲᱚ ᱦᱩᱭᱩᱜᱼᱟ᱾ ᱟᱯᱮ ᱠᱚᱣᱟᱜ ᱫᱟᱱ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱯᱮ ᱟᱸᱡᱚᱢᱮᱫ ᱠᱟᱱ ᱢᱟᱱᱚᱛᱟᱱ ᱜᱚᱜᱚ, ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱱᱚᱣᱟ ᱥᱟᱵᱟᱫ ᱯᱟᱴ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱛᱤᱱᱟᱹᱜ ᱱᱚᱰᱮ ᱠᱚ ᱫᱩᱲᱩᱵ ᱟᱠᱟᱱ ᱢᱟᱦᱟᱥᱚᱭ ᱠᱚ, ᱱᱩᱠᱩ ᱠᱚᱦᱚᱸ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱫᱮᱞᱟ ᱱᱚᱣᱟ ᱥᱟᱵᱟᱫ ᱯᱟᱴ ᱮᱦᱚᱵ ᱞᱟᱦᱟᱨᱮ ᱵᱚᱱ ᱤᱥᱚᱨ ᱴᱷᱮᱱ ᱵᱚᱱ ᱡᱤᱢᱟᱹᱜᱼᱟ᱾ ᱥᱚᱱᱚᱛ ᱥᱚᱱᱚᱛ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ, ᱱᱤᱛᱚᱜ ᱟᱢᱟᱜ ᱛᱤ ᱨᱮᱞᱮ ᱡᱤᱢᱟᱹᱜ ᱠᱟᱱ ᱯᱨᱚᱵᱷᱩ, ᱱᱚᱣᱟ ᱥᱟᱵᱟᱫ ᱯᱟᱴ ᱮᱦᱚᱵ ᱞᱟᱦᱟᱨᱮ ᱱᱤᱛᱚᱜ ᱠᱷᱚᱱ ᱢᱩᱪᱟᱹᱫ ᱦᱟᱹᱵᱤᱡ ᱟᱢᱟᱜ ᱠᱟᱛᱷᱟ ᱠᱚᱞᱮ ᱜᱟᱞᱢᱟᱨᱟᱣ ᱨᱮ ᱯᱨᱚᱵᱷᱩ ᱟᱞᱮ ᱥᱚᱱᱚᱛ ᱡᱤᱣᱤ ᱛᱮᱢ ᱟᱹᱭᱩᱨ ᱞᱮᱭᱟ᱾ ᱟᱨ ᱛᱤᱱᱟᱹᱜ ᱥᱟᱺᱜᱤᱧ ᱠᱷᱚᱡ ᱠᱚ ᱟᱸᱡᱚᱢᱮᱫ ᱠᱟᱱ ᱩᱱᱠᱩ ᱥᱚᱸᱜᱮ ᱛᱮᱢ ᱦᱩᱭᱩᱜᱚᱜᱼᱟ, ᱡᱮᱢᱚᱱ ᱱᱚᱣᱟ ᱥᱟᱵᱟᱫ ᱯᱟᱴ ᱟᱸᱡᱚᱢ ᱠᱟᱛᱮ ᱰᱷᱮᱨ ᱦᱚᱲᱟᱜ ᱢᱚᱱᱮ ᱨᱮ ᱟᱢᱟᱜ ᱠᱟᱛᱷᱟ ᱠᱚ ᱫᱚᱦᱚ ᱫᱟᱲᱮᱭᱟᱜ᱾ ᱵᱟᱵᱟ ᱤᱥᱥᱚᱨ, ᱟᱞᱮ ᱡᱚᱛᱚ ᱠᱚᱢ ᱜᱚᱲᱚ ᱟᱞᱮᱭᱟ ᱟᱨᱮᱢ ᱵᱷᱚᱨ ᱟᱞᱮᱭᱟ᱾ ᱱᱤᱭᱟᱹ ᱦᱩᱰᱤᱧ ᱠᱚᱭ ᱡᱚᱝ ᱵᱟᱵᱟᱧᱪᱟᱣᱤᱡ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱢᱟᱱᱣᱟ ᱥᱚᱵᱷᱟᱣ ᱵᱩᱡᱷᱟᱹᱣ᱾ ᱟᱨ ᱫᱤᱥᱟᱹ ᱠᱟᱹᱞᱤ ᱫᱚ ᱠᱟᱱᱟ ᱡᱮᱱᱮᱥᱤᱥ 2 ᱨᱮᱭᱟᱜ 7᱾ ᱫᱮᱞᱟ ᱟᱫᱚ ᱵᱚᱱ ᱧᱮᱞᱟ᱾ ᱩᱱᱨᱮ ᱯᱨᱚᱵᱷᱩ ᱤᱥᱥᱚᱨ ᱫᱚ ᱚᱛ ᱨᱮᱭᱟᱜ ᱫᱷᱩᱲᱤ ᱨᱮᱱ ᱢᱟᱱᱣᱟᱭ ᱜᱟᱲᱦᱟᱣ ᱠᱮᱫᱮᱭᱟ ᱟᱨ ᱡᱤᱭᱚᱱ ᱨᱮᱭᱟᱜ ᱥᱟᱦᱮᱫ ᱢᱩ ᱨᱮᱭᱮ ᱚᱝ ᱟᱫᱮᱭᱟ᱾ ᱚᱱᱟᱛᱮ ᱢᱟᱱᱣᱟ ᱫᱚ ᱡᱤᱣᱤᱭᱟᱱᱤᱡ ᱜᱮ ᱦᱩᱭᱮᱱᱟ᱾ ᱱᱤᱛᱚᱜ ᱫᱚ ᱨᱚᱵᱤᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱵᱚᱦᱚᱜ ᱠᱟᱛᱷᱟ ᱫᱚ ᱠᱟᱱᱟ ᱢᱤᱫᱴᱮᱱ ᱡᱤᱣᱟᱱ ᱜᱮ᱾ ᱟᱨ ᱱᱚᱣᱟ ᱫᱚ ᱟᱵᱚᱨᱮᱱ ᱢᱟᱱᱚᱛᱟᱱ ᱯᱟᱥᱴᱚᱨ ᱥᱩᱡᱚᱞᱮ ᱞᱟᱹᱭ ᱯᱩᱥᱴᱟᱹᱣ ᱟᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱷᱟᱱ, ᱢᱟᱱᱣᱟ ᱥᱚᱵᱷᱟᱣ ᱵᱩᱡᱷᱟᱹᱣ, ᱱᱚᱣᱟ ᱵᱤᱥᱚᱭ ᱵᱟᱵᱚᱫ ᱵᱚᱱ ᱪᱮᱫᱟ ᱱᱚᱣᱟ ᱦᱟᱯᱛᱟ᱾ ᱟᱨ ᱵᱚᱱ ᱧᱮᱞ ᱠᱮᱫᱟ ᱭᱟᱫ ᱟᱭᱟᱛ ᱨᱮᱦᱚᱸ ᱡᱮᱱᱮᱥᱤᱥ 2 ᱨᱮᱭᱟᱜ 7, ᱚᱱᱮ ᱤᱥᱥᱚᱨ ᱫᱚ ᱚᱛ ᱨᱮᱭᱟᱜ ᱫᱷᱩᱲᱤ ᱠᱷᱚᱱ ᱢᱟᱱᱣᱟ ᱪᱤᱠᱟᱹᱭᱮᱫᱮ ᱠᱟᱱ, ᱵᱮᱱᱟᱣᱫᱮ ᱠᱟᱱᱮ᱾ ᱢᱤᱫᱴᱮᱱ ᱢᱩᱴᱷᱟᱹᱱᱮ ᱵᱮᱱᱟᱣᱮᱫ ᱠᱟᱱ ᱟᱨ ᱤᱥᱥᱚᱨ ᱫᱚ ᱚᱱᱟᱨᱮ ᱪᱮᱫ ᱪᱤᱠᱟᱹᱭᱮᱫ ᱠᱟᱱᱟ? ᱟᱭᱟᱜ ᱡᱤᱣᱮᱫ ᱥᱟᱦᱮᱫ ᱮ ᱚᱝ ᱟᱜ ᱠᱟᱱᱟ, ᱩᱱᱤᱭᱟᱜ ᱢᱩ ᱨᱮ ᱚᱝ ᱟᱭ ᱠᱟᱱᱟ᱾ ᱟᱨ ᱚᱱᱠᱟ ᱞᱮᱠᱟᱛᱮ ᱢᱤᱫᱴᱮᱱ ᱡᱤᱣᱤᱭᱟᱱᱤᱡ ᱜᱮ ᱦᱩᱭᱩᱜ ᱠᱟᱱᱟ, ᱥᱮ ᱵᱟᱝ? ᱚᱱᱟ ᱵᱟᱵᱚᱫ ᱵᱚᱱ ᱪᱮᱫ ᱮᱫ ᱠᱟᱱᱟ ᱱᱚᱣᱟ ᱦᱟᱯᱛᱟ᱾ ᱢᱮᱱᱫᱟᱭ ᱱᱚᱰᱮ ᱤᱥᱥᱚᱨᱟᱜ ᱚᱠᱟ ᱠᱟᱛᱷᱟ ᱨᱚᱲ ᱠᱟᱱ ᱱᱚᱰᱮ, ᱡᱮ ᱤᱥᱥᱚᱨ ᱫᱚᱭ ᱢᱮᱛᱟᱜ ᱠᱟᱱᱟ ᱟᱫᱟᱢ ᱟᱨ ᱦᱟᱣᱟ, ᱚᱱᱟ ᱫᱟᱨᱮ ᱨᱮᱭᱟᱜ ᱡᱚ ᱵᱮᱱ ᱡᱚᱢ ᱦᱤᱞᱳᱜ ᱵᱮᱱ ᱪᱤᱠᱟᱹᱜᱼᱟ? ᱵᱮᱱ ᱜᱩᱡᱩᱜᱼᱟ᱾ ᱢᱮᱱᱠᱷᱟᱱ ᱤᱱᱟᱹ ᱛᱟᱭᱚᱢ ᱵᱚᱱ ᱧᱮᱞᱮᱫ ᱠᱟᱱ ᱥᱚᱭᱛᱟᱱ, ᱞᱩᱥᱤᱯᱷᱟᱨ ᱫᱚ ᱪᱮᱫ ᱢᱮᱱ ᱠᱟᱱᱟ? ᱵᱟᱝᱟ, ᱵᱟᱵᱮᱱ ᱜᱩᱡᱩᱜᱼᱟ᱾ ᱱᱚᱰᱮ ᱵᱚᱱ ᱧᱮᱞᱮᱫ ᱠᱟᱱ ᱱᱚᱣᱟ ᱠᱟᱛᱷᱟ ᱨᱮᱭᱟᱜ ᱨᱮᱯᱮᱡ ᱦᱩᱭᱩᱜ ᱠᱟᱱᱟ᱾ ᱤᱥᱥᱚᱨ ᱚᱠᱚᱭ ᱫᱚ ᱥᱤᱥᱤᱨᱡᱟᱹᱣᱤᱡ ᱠᱟᱱᱮ, ᱩᱱᱤ ᱫᱚ ᱵᱟᱰᱟᱭᱟ ᱩᱱᱤᱭᱟᱜ ᱦᱩᱠᱩᱢ ᱵᱮᱵᱟᱛᱟᱣ ᱞᱮᱠᱷᱟᱡ ᱢᱟᱱᱣᱟ ᱠᱤᱱ ᱜᱩᱡᱩᱜᱼᱟ᱾ ᱟᱨ ᱚᱱᱟᱛᱮ ᱞᱟᱦᱟ ᱨᱮᱜᱮ ᱪᱮᱦᱟᱣᱱᱟᱭ ᱮᱢᱚᱜ ᱠᱟᱱᱟ᱾ ᱢᱮᱱᱠᱷᱟᱱ ᱤᱱᱟᱹ ᱛᱟᱭᱚᱢ ᱵᱚᱱ ᱧᱮᱞᱮᱫ ᱠᱟᱱ ᱩᱱᱤ ᱥᱚᱭᱛᱟᱱ ᱞᱩᱥᱤᱯᱷᱟᱨ, ᱚᱠᱚᱭ ᱫᱚ ᱥᱮᱨᱢᱟ ᱠᱷᱚᱱᱮ ᱧᱩᱨᱦᱟᱹ ᱦᱚᱪᱚ ᱟᱠᱟᱱ, ᱩᱱᱤ ᱫᱚ ᱤᱥᱥᱚᱨ ᱵᱤᱨᱩᱫᱷ ᱱᱚᱰᱮ ᱦᱚᱸᱭ ᱪᱤᱠᱟᱹᱭᱮᱫ ᱠᱟᱱᱟ? ᱠᱟᱹᱢᱤ ᱠᱟᱱᱟᱭ᱾ ᱟᱨ ᱩᱱᱤ ᱫᱚ ᱚᱱᱟ ᱠᱟᱛᱷᱟ ᱜᱮ ᱟᱨᱦᱚᱸ ᱡᱩᱴᱤᱡᱟᱜ ᱠᱟᱱᱟ ᱱᱚᱣᱟ ᱢᱮᱱᱛᱮ ᱵᱟᱝᱢᱟ ᱟᱵᱮᱱ ᱫᱚ ᱵᱟᱵᱮᱱ ᱜᱩᱡᱩᱜᱼᱟ᱾ ᱱᱚᱰᱮ ᱫᱚ ᱠᱟᱛᱷᱟ ᱨᱮ ᱨᱮᱯᱮᱡ ᱦᱩᱭᱩᱜ ᱠᱟᱱᱟ᱾ ᱟᱵᱚ ᱧᱮᱞᱮᱫ ᱠᱟᱱ ᱱᱚᱣᱟ ᱫᱚ ᱯᱩᱨᱟᱹ ᱤᱛᱤᱦᱟᱥ ᱨᱮᱜᱮ ᱱᱚᱣᱟ ᱠᱟᱛᱷᱟ ᱫᱚ ᱨᱮᱯᱮᱡ ᱦᱮᱡ ᱟᱠᱟᱱᱟ᱾ ᱱᱤᱛ ᱦᱚᱸᱵᱚᱱ ᱧᱮᱞ ᱞᱮᱠᱷᱟᱡ ᱥᱚᱥᱛᱚᱨ ᱨᱮ ᱟᱭᱢᱟ ᱱᱚᱝᱠᱟᱱᱟᱜ ᱠᱟᱛᱷᱟ ᱨᱚᱲ ᱠᱟᱱᱟ᱾ ᱚᱱᱮ ᱥᱚᱭᱛᱟᱱ ᱫᱚ ᱟᱭᱢᱟ ᱱᱚᱝᱠᱟᱱ ᱦᱚᱲᱮ ᱵᱮᱣᱦᱟᱨᱮᱫ ᱠᱚ ᱟᱨᱮ ᱢᱮᱱ ᱦᱚᱪᱚᱭᱮᱫ ᱠᱚᱣᱟ, "ᱵᱟᱝᱟ, ᱚᱱᱠᱟ ᱫᱚ ᱵᱟᱝ ᱠᱟᱱᱟ, ᱱᱚᱝᱠᱟ ᱠᱟᱱᱟ᱾" ᱟᱭᱢᱟ ᱡᱩᱫᱟᱹ ᱡᱩᱫᱟᱹ ᱞᱮᱠᱟᱛᱮ ᱵᱩᱡᱷᱟᱹᱣ ᱨᱮᱭᱟᱜ ᱥᱮ ᱯᱩᱥᱴᱟᱹᱣ ᱨᱮᱭᱟᱜ ᱮ ᱥᱚᱫᱚᱨᱮᱫ ᱠᱟᱱᱟ᱾ ᱟᱨ ᱚᱸᱰᱮ ᱫᱚ ᱟᱹᱰᱤ ᱢᱟᱨᱟᱝ ᱢᱩᱥᱠᱤᱞᱟᱜ ᱥᱮ ᱢᱤᱫᱴᱮᱱ ᱢᱟᱨᱟᱝ ᱪᱤᱱᱛᱟᱹ ᱨᱮᱭᱟᱜ ᱠᱟᱛᱷᱟ ᱠᱟᱱ ᱜᱮᱭᱟ᱾ ᱱᱚᱰᱮ ᱫᱚ ᱤᱥᱥᱚᱨ ᱫᱚ ᱪᱮᱦᱟᱣᱱᱟᱭ ᱮᱢ ᱞᱟᱦᱟᱣ ᱠᱟᱱ ᱛᱟᱦᱮᱸ ᱠᱟᱱᱟ᱾ ᱮᱱᱛᱮ ᱠᱤᱱ ᱜᱩᱡᱩᱜᱼᱟ ᱢᱮᱱᱛᱮ ᱱᱚᱣᱟ ᱫᱚ ᱞᱟᱹᱭ ᱞᱟᱦᱟᱣ ᱟᱠᱟᱫ ᱛᱟᱦᱮᱱᱟ᱾ ᱢᱮᱱᱠᱷᱟᱱ ᱥᱟᱭᱛᱟᱱ ᱫᱚ ᱪᱮᱫ ᱢᱮᱱᱮᱫ ᱠᱟᱱᱟ? "ᱵᱟᱝᱟ, ᱵᱟᱵᱮᱱ ᱜᱩᱡᱩᱜᱼᱟ᱾" ᱵᱟᱨᱭᱟ ᱠᱟᱛᱷᱟ ᱱᱚᱰᱮ ᱟᱹᱰᱤ ᱨᱮᱯᱮᱡ ᱧᱮᱞᱚᱜ ᱠᱟᱱᱟ ᱱᱚᱰᱮ ᱫᱚ᱾ ᱢᱮᱱᱠᱷᱟᱱ ᱮᱱ ᱨᱮᱦᱚᱸ ᱤᱥᱥᱚᱨ ᱫᱚ ᱟᱭᱟᱜ ᱠᱟᱹᱢᱤ ᱠᱟᱹᱢᱤ ᱠᱮᱫᱟ ᱥᱮ ᱞᱟᱹᱭ ᱠᱮᱫᱟᱭ, ᱥᱚᱫᱚᱨ ᱠᱮᱫᱟᱭ, "ᱟᱵᱮᱱ ᱫᱚᱵᱮᱱ ᱜᱩᱡᱩᱜᱼᱟ ᱚᱱᱟ ᱡᱚ ᱵᱮᱱ ᱡᱚᱢ ᱞᱮᱠᱷᱟᱡ᱾" ᱤᱱᱟᱹ ᱠᱟᱛᱮ ᱵᱚᱱ ᱧᱮᱞ ᱤᱫᱤᱭᱮᱫ ᱠᱟᱱ ᱞᱟᱦᱟ ᱥᱮᱫ ᱥᱚᱭᱛᱟᱱ ᱦᱚᱸ ᱩᱱᱟᱹᱜ ᱜᱮ ᱟᱸᱴ ᱮ ᱠᱟᱹᱢᱤ ᱤᱫᱤᱭᱮᱫ ᱠᱟᱱ᱾ ᱢᱮᱱᱠᱷᱟᱱ ᱮᱱ ᱨᱮᱦᱚᱸ ᱵᱚᱱ ᱧᱮᱞ ᱞᱮᱠᱷᱟᱱ ᱱᱚᱰᱮ ᱛᱮᱦᱮᱧ ᱡᱩᱫᱤ ᱯᱟᱹᱛᱭᱟᱹᱜ ᱠᱟᱱ ᱠᱷᱟᱡ, ᱱᱚᱣᱟ ᱥᱚᱥᱛᱚᱨ ᱞᱮᱠᱟ ᱛᱮᱜᱮ ᱟᱵᱚ ᱫᱚᱵᱚ ᱯᱟᱹᱛᱭᱟᱹᱜ ᱡᱟᱹᱨᱩᱲ ᱠᱟᱱ ᱛᱟᱵᱚᱱᱟ᱾ ᱥᱚᱥᱛᱚᱨ ᱪᱮᱫ ᱮ ᱢᱮᱱᱮᱫ ᱠᱟᱱ ᱚᱱᱟᱜᱮ, ᱮᱱᱛᱮ ᱚᱱᱟ ᱫᱚ ᱤᱥᱥᱚᱨᱟᱜ ᱠᱟᱛᱷᱟ ᱠᱟᱱᱟ, ᱤᱥᱥᱚᱨ ᱪᱮᱫ ᱮ ᱢᱮᱱᱮᱫ ᱠᱟᱱ ᱚᱱᱟᱜᱮ ᱯᱟᱹᱛᱭᱟᱹᱜ ᱦᱩᱭᱩᱜ ᱛᱟᱵᱚᱱᱟ᱾ ᱮᱱᱛᱮ ᱚᱱᱟ ᱠᱟᱱ ᱜᱮᱭᱟ ᱢᱤᱢᱤᱫ ᱢᱟᱹᱥᱤᱦᱤ ᱠᱚᱣᱟᱜ ᱵᱤᱥᱣᱟᱥ ᱨᱮᱭᱟᱜ ᱱᱮᱣ ᱫᱚ, ᱤᱥᱥᱚᱨᱟᱜ ᱠᱟᱛᱷᱟ ᱨᱮ ᱪᱮᱠᱟ ᱯᱟᱹᱛᱭᱟᱹᱜ᱾ ᱱᱚᱣᱟ ᱫᱷᱟᱹᱨᱛᱤ ᱨᱮ ᱟᱭᱢᱟ ᱚᱱᱠᱟᱱ ᱟᱹᱠᱤᱞᱟᱱ ᱠᱚ ᱢᱮᱱᱟᱜ ᱠᱚᱣᱟ, ᱜᱮᱭᱟᱱᱤ ᱯᱚᱱᱰᱤᱛ ᱠᱚ ᱢᱮᱱᱟᱜ ᱠᱚᱣᱟ, ᱚᱠᱚᱭ ᱫᱚ ᱟᱠᱚᱣᱟᱜ ᱦᱩᱫᱤᱥ ᱵᱤᱪᱟᱹᱨ ᱠᱚ ᱫᱚᱦᱚᱭᱮᱫ ᱠᱟᱱ, ᱟᱨ ᱟᱭᱢᱟ ᱚᱠᱛᱮ ᱫᱚ ᱦᱚᱲ ᱠᱚ ᱪᱤᱠᱟᱹᱜ ᱠᱟᱱ, ᱴᱷᱚᱠ ᱦᱚᱪᱚᱜ ᱠᱟᱱ ᱠᱚ᱾ ᱢᱮᱱᱠᱷᱟᱱ ᱟᱵᱚ ᱵᱚᱱ ᱵᱟᱰᱟᱭᱟ, ᱥᱤᱥᱤᱨᱡᱟᱹᱣ ᱤᱥᱥᱚᱨᱟᱜ ᱠᱟᱛᱷᱟ ᱫᱚ ᱛᱤᱥ ᱦᱚᱸ ᱵᱟᱝ ᱵᱚᱫᱚᱞᱚᱜᱼᱟ ᱥᱮ ᱵᱟᱝ ᱯᱷᱮᱨᱟᱜᱼᱟ᱾ ᱚᱱᱟ ᱠᱟᱛᱷᱟ ᱜᱮ ᱟᱵᱚ ᱫᱚ ᱡᱟᱣᱜᱮ ᱪᱤᱠᱟ ᱡᱟᱹᱨᱩᱲ ᱠᱟᱱ ᱛᱟᱵᱚᱱᱟ, ᱫᱚᱦᱚ ᱡᱟᱹᱨᱩᱲ ᱠᱟᱱᱟ ᱟᱵᱚᱣᱟᱜ ᱢᱚᱱ ᱚᱱᱛᱚᱨ ᱨᱮ᱾ ᱟᱨ ᱱᱚᱜᱼᱚ ᱱᱚᱣᱟ ᱛᱤᱱᱟᱹᱜ ᱵᱚᱱ ᱪᱮᱫ ᱮᱫ ᱠᱟᱱ, ᱱᱚᱣᱟ ᱨᱮᱭᱟᱜ ᱨᱚᱲ ᱨᱩᱣᱟᱹᱲ ᱫᱚ ᱮᱠᱮᱱ ᱥᱚᱥᱛᱚᱨ ᱨᱮᱜᱮ ᱧᱟᱢᱚᱜᱼᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ ᱟᱨ ᱥᱚᱥᱛᱚᱨ ᱵᱚᱱ ᱧᱮᱞᱟ ᱢᱟᱱᱣᱟᱣᱟᱜ ᱥᱚᱵᱷᱟᱣ ᱫᱚ ᱪᱮᱫ ᱠᱟᱱᱟ ᱢᱮᱱᱛᱮ᱾ ᱱᱚᱰᱮ ᱵᱚᱱ ᱯᱟᱲᱦᱟᱣ ᱞᱮᱠᱷᱟᱡ ᱢᱮᱱᱮᱫ ᱠᱟᱱᱟᱭ ᱡᱮᱱᱮᱥᱤᱥ 1 ᱨᱮᱭᱟᱜ 24 ᱠᱷᱚᱱ 27, ᱱᱚᱰᱮ ᱵᱚᱱ ᱧᱟᱢ ᱫᱟᱲᱮᱭᱟᱜᱼᱟ ᱢᱤᱫᱴᱮᱱ ᱡᱤᱣᱤᱭᱟᱱᱤᱡ ᱵᱟᱵᱚᱛ ᱨᱮ᱾ ᱟᱨ ᱚᱱᱟ ᱯᱟᱲᱦᱟᱣᱤᱧ ᱢᱮᱱᱮᱫ ᱠᱟᱱ, ᱡᱮᱱᱮᱥᱤᱥ 1 ᱨᱮᱭᱟᱜ 24 ᱠᱷᱚᱱ 27 ᱯᱟᱲᱦᱟᱣᱤᱧ ᱢᱮᱱᱮᱫ ᱠᱟᱱᱟ᱾ ᱟᱨ ᱵᱚᱱ ᱧᱮᱞ ᱤᱫᱤᱭᱟ ᱞᱟᱦᱟ ᱥᱮᱫ ᱪᱮᱫ ᱢᱮᱱᱮᱫ ᱠᱟᱱᱟ ᱱᱚᱰᱮ᱾ ᱟᱨ ᱤᱥᱥᱚᱨᱮ ᱢᱮᱱ ᱠᱮᱫᱟ, ᱚᱛ ᱫᱚ ᱡᱤᱣᱤᱭᱟᱱ ᱠᱚᱭ ᱩᱯᱡᱟᱹᱣ ᱠᱚᱢᱟ, ᱟᱯᱟᱱ ᱟᱹᱯᱤᱱ ᱡᱟᱹᱛ ᱞᱮᱠᱟ, ᱢᱤᱦᱩ ᱢᱮᱨᱚᱢ ᱠᱚ, ᱞᱮᱧᱚᱜ ᱴᱩᱰᱟᱹᱝ ᱠᱚ ᱟᱨ ᱚᱛ ᱨᱮᱱ ᱡᱟᱱᱣᱟᱨ ᱠᱚ ᱟᱯᱟᱱ ᱟᱹᱯᱤᱱ ᱡᱟᱹᱛ ᱞᱮᱠᱟ ᱜᱮ᱾ ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱫᱚ ᱚᱛ ᱨᱮᱱ ᱡᱟᱱᱣᱟᱨ ᱠᱚ ᱟᱯᱟᱱ ᱟᱹᱯᱤᱱ ᱡᱟᱹᱛ ᱞᱮᱠᱟ ᱟᱨ ᱢᱤᱦᱩ ᱢᱮᱨᱚᱢ ᱠᱚ ᱟᱯᱟᱱ ᱟᱹᱯᱤᱱ ᱡᱟᱹᱛ ᱞᱮᱠᱟ ᱟᱨ ᱚᱛ ᱨᱮᱱ ᱥᱟᱱᱟᱢ ᱞᱮᱧᱚᱜ ᱴᱩᱰᱟᱹᱝ ᱠᱚ ᱟᱯᱟᱱ ᱟᱹᱯᱤᱱ ᱡᱟᱹᱛ ᱞᱮᱠᱟ ᱜᱮᱭᱮ ᱵᱮᱱᱟᱣ ᱠᱮᱫ ᱠᱚᱣᱟ᱾ ᱟᱨ ᱤᱥᱚᱨᱮ ᱧᱮᱞ ᱠᱮᱫᱟ ᱵᱷᱟᱹᱜᱤ ᱜᱮᱭᱟ ᱢᱮᱱᱛᱮ᱾ ᱟᱨ ᱤᱥᱚᱨᱮ ᱢᱮᱱ ᱠᱮᱫᱟ, ᱢᱟᱱᱣᱟ ᱵᱚᱱ ᱵᱮᱱᱟᱣ ᱠᱚᱢᱟ ᱟᱵᱚᱣᱟᱜ ᱢᱩᱴᱷᱟᱹᱱᱟᱱ, ᱟᱵᱚᱣᱟᱜ ᱩᱨᱜᱟᱹᱱᱟᱱ ᱞᱮᱠᱟᱜᱮ, ᱟᱨ ᱩᱱᱠᱩ ᱫᱚ ᱡᱟᱞᱟᱯᱩᱨᱤ ᱨᱮᱱ ᱦᱟᱹᱠᱩ ᱠᱚ ᱪᱮᱛᱟᱱ ᱨᱮ, ᱟᱨ ᱪᱚᱴ ᱨᱮᱱ ᱩᱰᱟᱹᱜ ᱠᱚ ᱪᱮᱛᱟᱱ ᱨᱮ, ᱟᱨ ᱢᱤᱦᱩ ᱢᱮᱨᱚᱢ ᱠᱚ ᱪᱮᱛᱟᱱ ᱨᱮ, ᱟᱨ ᱜᱚᱴᱟ ᱫᱷᱟᱹᱨᱛᱤ ᱪᱮᱛᱟᱱ ᱨᱮ, ᱟᱨ ᱚᱛ ᱨᱮ ᱵᱮᱵᱟᱠ ᱞᱮᱧᱚᱜ ᱴᱩᱰᱟᱹᱝ ᱠᱚ ᱪᱮᱛᱟᱱ ᱨᱮ ᱮᱠᱛᱤᱭᱟᱹᱨ ᱨᱮᱠᱚ ᱪᱟᱞᱟᱣ ᱢᱟ᱾ ᱟᱨ 27 ᱨᱮ ᱱᱚᱝᱠᱟᱭ ᱢᱮᱱᱫᱟ, ᱟᱨ ᱤᱥᱚᱨ ᱫᱚ ᱢᱟᱱᱣᱟᱭ ᱥᱤᱨᱡᱟᱹᱣ ᱠᱮᱫᱮᱭᱟ, ᱟᱡᱟᱜ ᱢᱩᱴᱷᱟᱹᱱᱟᱱ, ᱤᱥᱚᱨᱟᱜ ᱢᱩᱴᱷᱟᱹᱱᱟᱱ ᱜᱮᱭᱮ ᱥᱤᱨᱡᱟᱹᱣ ᱠᱮᱫᱮᱭᱟ, ᱦᱮᱨᱮᱞ ᱟᱨ ᱢᱟᱹᱭᱡᱤᱣ ᱜᱮ ᱥᱤᱨᱡᱟᱹᱣ ᱠᱮᱫᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱮᱱ ᱡᱤᱣᱤᱭᱟᱱᱤᱡ ᱵᱟᱵᱚᱛ ᱨᱮ᱾ ᱱᱚᱰᱮ ᱵᱚᱱ ᱧᱮᱞ ᱠᱮᱫᱟ ᱪᱮᱬᱮ ᱪᱤᱯᱨᱩᱫ ᱠᱚ ᱥᱮ ᱵᱤᱨ ᱡᱟᱱᱣᱟᱨ ᱠᱚ ᱥᱟᱱᱟᱢ ᱠᱚ ᱥᱤᱨᱡᱟᱹᱣ ᱦᱚᱪᱚᱭᱮᱱᱟ᱾ ᱩᱱᱠᱩ ᱫᱚ ᱤᱥᱚᱨᱟᱜ ᱠᱟᱛᱷᱟ ᱞᱮᱠᱟ ᱠᱚ ᱦᱩᱭᱱᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ, ᱢᱮᱱᱮᱫ ᱠᱟᱱᱟ ᱤᱥᱚᱨ ᱫᱚ ᱢᱟᱱᱣᱟᱭ ᱥᱤᱨᱡᱟᱹᱣ ᱠᱮᱫᱮᱭᱟ, ᱟᱡᱟᱜ ᱪᱮᱫ ᱞᱮᱠᱟ? ᱢᱩᱴᱷᱟᱹᱱᱟᱱ, ᱤᱥᱚᱨᱟᱜ ᱢᱩᱴᱷᱟᱹᱱᱟᱱ ᱜᱮ ᱥᱤᱨᱡᱟᱹᱣ ᱠᱮᱫᱮᱭᱟ, ᱦᱮᱨᱮᱞ ᱟᱨ ᱢᱟᱹᱭᱡᱤᱣ ᱜᱮ ᱥᱤᱨᱡᱟᱹᱣ ᱠᱮᱫ ᱠᱤᱱᱟ᱾ ᱧᱮᱞ ᱫᱟᱵᱚᱱ ᱱᱚᱰᱮ ᱫᱚ ᱟᱡᱟᱜ ᱢᱩᱴᱷᱟᱹᱱᱮ ᱢᱮᱱᱮᱫ ᱠᱟᱱᱟ᱾ ᱢᱮᱱᱠᱷᱟᱱ ᱮᱴᱟᱜ ᱡᱤᱣᱤᱭᱟᱱ ᱠᱚ ᱥᱮ ᱮᱴᱟᱜ ᱡᱟᱱᱣᱟᱨ ᱠᱚ ᱥᱤᱨᱡᱟᱹᱣ ᱡᱚᱠᱷᱮᱡ ᱱᱚᱝᱠᱟ ᱫᱚ ᱵᱟᱝ ᱦᱩᱭ ᱠᱟᱱᱟ᱾ ᱱᱚᱰᱮ ᱫᱚ ᱤᱥᱚᱨ ᱫᱚ ᱢᱟᱱᱣᱟ ᱪᱮᱫ ᱞᱮᱠᱟᱭ ᱵᱮᱱᱟᱣ, ᱟᱭᱟᱜ ᱢᱩᱴᱷᱟᱹᱱᱟᱱ᱾ ᱤᱱᱟᱹ ᱠᱟᱛᱮ 2 ᱨᱮᱭᱟᱜ 7 ᱨᱮ ᱚᱱᱮ ᱵᱚᱱ ᱟᱸᱡᱚᱢ ᱠᱮᱫ, ᱢᱮᱱᱮᱫ ᱠᱟᱱ ᱩᱱᱨᱮ ᱯᱨᱚᱵᱷᱩ ᱤᱥᱚᱨ ᱫᱚ ᱚᱛ ᱨᱮᱭᱟᱜ ᱫᱷᱩᱲᱤ ᱨᱮᱱ ᱢᱟᱱᱣᱟᱭ ᱜᱟᱲᱦᱟᱣ ᱠᱮᱫᱮᱭᱟ ᱟᱨ ᱡᱤᱭᱚᱱ ᱨᱮᱭᱟᱜ ᱥᱟᱦᱮᱫ ᱢᱩ ᱨᱮ ᱪᱤᱠᱟᱹᱣ ᱫᱮᱭᱟ? ᱚᱝ ᱟᱫᱮᱭᱟ᱾ ᱚᱱᱟᱛᱮ ᱢᱟᱱᱣᱟ ᱫᱚ ᱪᱮᱫ ᱦᱩᱭᱱᱟ? ᱢᱤᱫᱴᱮᱱ ᱡᱤᱣᱤᱭᱟᱱᱤᱡ ᱜᱮ ᱦᱩᱭᱱᱟ᱾ ᱦᱚᱸᱜᱼᱚ ᱱᱟ ᱵᱚᱱ ᱵᱩᱡᱷᱟᱹᱣ ᱵᱚᱱ ᱠᱩᱨᱩᱢᱩᱴᱩᱭᱟ ᱛᱮᱦᱮᱧ, ᱵᱚᱞᱮ ᱢᱟᱱᱣᱟ ᱪᱮᱫ ᱞᱮᱠᱟᱛᱮ ᱡᱤᱣᱤᱭᱟᱱᱤᱡ ᱦᱩᱭᱮᱱ᱾ ᱮᱴᱟᱜ ᱥᱤᱨᱡᱚᱱ ᱵᱚᱱ ᱧᱮᱞᱮᱫ ᱠᱟᱱ, ᱢᱤᱢᱤᱫ ᱡᱟᱱᱣᱟᱨ ᱠᱚ ᱩᱰᱟᱹᱜ ᱠᱟᱱ ᱥᱮ ᱫᱟᱜ ᱨᱮ ᱢᱮᱱᱟᱜ ᱠᱚ ᱥᱮ ᱚᱱᱮ ᱠᱚ ᱱᱚᱣᱟ ᱫᱷᱟᱹᱨᱛᱤ ᱨᱮᱠᱚ ᱛᱟᱲᱟᱢᱮᱫ ᱠᱟᱱ, ᱥᱟᱱᱟᱢ ᱫᱚ ᱤᱥᱚᱨᱟᱜ ᱠᱟᱛᱷᱟ ᱛᱮᱠᱚ ᱦᱩᱭᱱᱟ᱾ ᱢᱮᱱᱠᱷᱟᱱ ᱛᱤᱱ ᱨᱮᱵᱚᱱ ᱧᱮᱞᱮᱫ ᱠᱟᱱ ᱢᱟᱱᱣᱟ ᱥᱤᱨᱡᱚᱱ, ᱤᱥᱚᱨ ᱫᱚ ᱚᱛ ᱨᱮᱭᱟᱜ ᱫᱷᱩᱲᱤ ᱦᱟᱛᱟᱣ ᱠᱮᱫᱟ, ᱢᱩᱴᱷᱟᱹᱱᱮ ᱵᱮᱱᱟᱣᱮᱫ ᱠᱟᱱᱟ, ᱟᱨ ᱤᱱᱟᱹ ᱠᱟᱛᱮ ᱩᱱᱤᱭᱟᱜ ᱢᱩ ᱨᱮ ᱪᱮᱫ ᱪᱤᱠᱟᱹᱜ ᱠᱟᱱᱟ? ᱡᱤᱣᱮᱫ ᱥᱟᱦᱮᱫ ᱮ ᱚᱝ ᱟᱭ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ ᱩᱱᱤ ᱪᱮᱫ ᱡᱤᱣᱤᱭᱟᱱᱤᱡ ᱜᱮ ᱦᱩᱭᱩᱜ ᱠᱟᱱ᱾ ᱚᱱᱟ ᱨᱮᱭᱟᱜ ᱢᱟᱱᱮ ᱱᱚᱣᱟ ᱦᱩᱭᱩᱜ ᱠᱟᱱᱟ, ᱢᱟᱱᱣᱟ ᱥᱤᱨᱡᱚᱱ ᱫᱚ ᱥᱤᱨᱡᱚᱱ ᱨᱮᱭᱟᱜ ᱥᱟᱱᱟᱢ ᱠᱷᱚᱱ ᱥᱚᱨᱚᱥ ᱥᱤᱨᱡᱚᱱ ᱠᱟᱹᱢᱤ ᱠᱟᱱᱟ᱾ ᱢᱟᱱᱣᱟ ᱥᱤᱨᱡᱚᱱ ᱡᱩᱫᱤ ᱵᱚᱱ ᱯᱟᱲᱦᱟᱣ ᱞᱮᱠᱷᱟᱡ ᱥᱮᱨᱮᱧ ᱠᱚ 139 ᱨᱮᱭᱟᱜ 13-14, ᱚᱸᱰᱮ ᱢᱮᱱᱮᱫ ᱠᱟᱱᱟ, ᱟᱹᱰᱤ ᱦᱟᱦᱟᱲᱟ ᱟᱨ ᱵᱚᱛᱚᱨ ᱥᱟᱞᱟᱜ ᱵᱚᱱ ᱵᱮᱱᱟᱣ ᱦᱚᱪᱚ ᱠᱟᱱᱟ ᱢᱟᱱᱣᱟ ᱫᱚ᱾ ᱢᱟᱱᱮ ᱮᱸᱜᱟᱭ ᱠᱩᱠᱷᱤ ᱨᱮ ᱜᱟᱲᱦᱟᱣ ᱠᱟᱛᱮ, ᱜᱟᱞᱟᱝ ᱢᱤᱫ ᱠᱟᱛᱮ ᱵᱮᱱᱟᱣ ᱦᱩᱭ ᱠᱟᱱᱟ᱾ ᱵᱚᱞᱮ ᱟᱹᱰᱤ ᱦᱟᱦᱟᱲᱟ, ᱢᱮᱛᱟᱜ ᱢᱮ, ᱤᱥᱚᱨᱟᱜ ᱱᱚᱣᱟ ᱠᱟᱹᱢᱤ ᱢᱟᱱᱣᱟ ᱥᱤᱨᱡᱟᱹᱣ ᱫᱚ ᱟᱹᱰᱤ ᱦᱟᱦᱟᱲᱟ ᱟᱨ ᱵᱚᱛᱚᱨ ᱥᱟᱞᱟᱜ ᱜᱮ᱾ ᱟᱵᱚ ᱧᱮᱞ ᱟᱠᱟᱜᱼᱟ, ᱵᱟᱨᱦᱮ ᱠᱚᱨᱮ ᱦᱚᱸ ᱫᱮᱵᱤ ᱫᱮᱣᱛᱟ ᱠᱚ ᱵᱮᱱᱟᱣᱮᱫ ᱠᱚᱣᱟ, ᱵᱮᱱᱟᱣ ᱠᱚ, ᱦᱮᱸ ᱥᱮ ᱵᱟᱝ? ᱱᱤᱛᱚᱜ ᱵᱚᱱ ᱧᱮᱞᱮᱫ ᱠᱟᱱ ᱱᱚᱜᱼᱚᱭ ᱫᱮᱵᱤ ᱚᱠᱛᱮ ᱠᱚ, ᱚᱱᱠᱟᱱᱟᱜ ᱚᱠᱛᱮ ᱨᱮᱵᱚᱱ ᱧᱮᱞ ᱫᱟᱲᱮᱭᱟᱜᱼᱟ, ᱟᱭᱢᱟ ᱚᱱᱠᱟᱱ ᱠᱚ ᱢᱩᱴᱷᱟᱹᱱ ᱠᱚ ᱵᱮᱱᱟᱣᱮᱫ ᱠᱟᱱᱟ᱾ ᱪᱮᱫ ᱟᱹᱣᱲᱤ ᱜᱮᱠᱚ ᱯᱚᱛᱟᱣᱮᱫ ᱠᱟᱱᱟ ᱟᱨ ᱠᱚ ᱵᱮᱱᱟᱣᱮᱫ ᱠᱟᱱᱟ? ᱵᱟᱝᱟ, ᱟᱹᱰᱤ ᱵᱟᱹᱭ ᱵᱟᱹᱭ ᱛᱮ, ᱟᱹᱰᱤ ᱢᱚᱡᱽ ᱛᱮ, ᱡᱮ ᱢᱩ ᱟᱞᱚ ᱡᱤᱞᱤᱧᱚᱜ, ᱞᱩᱛᱩᱨ ᱟᱞᱚ ᱡᱤᱞᱤᱧᱚᱜ, ᱥᱟᱱᱟᱢ ᱢᱚᱡᱽ ᱞᱮᱠᱟ ᱧᱮᱞᱚᱜ, ᱚᱱᱠᱟ ᱠᱚ ᱵᱮᱱᱟᱜ ᱠᱟᱱᱟ᱾ ᱛᱚᱵᱮ ᱵᱚᱱ ᱢᱮᱱ ᱠᱮᱭᱟ, ᱢᱤᱫᱴᱮᱡ ᱡᱤᱣᱤᱭᱟᱱᱤᱡ ᱢᱟᱱᱣᱟ ᱵᱮᱱᱟᱣ ᱫᱚ ᱟᱨ ᱛᱤᱱᱟᱹᱜ ᱥᱚᱢᱚᱭ ᱮᱢ ᱠᱟᱛᱮ, ᱛᱤᱱᱟᱹᱜ ᱵᱚᱛᱚᱨ ᱟᱨ ᱦᱟᱦᱟᱲᱟ ᱥᱟᱞᱟᱜ ᱤᱥᱥᱚᱨ ᱫᱚᱭ ᱵᱮᱱᱟᱣ ᱟᱠᱟᱫ ᱵᱚᱱᱟ᱾ ᱚᱱᱟ ᱛᱮᱜᱮ ᱢᱮᱱᱚᱜ ᱠᱟᱱ, ᱢᱟᱱᱣᱟ ᱥᱤᱨᱡᱚᱱ ᱫᱚ ᱤᱥᱥᱚᱨᱟᱜ ᱡᱚᱛᱚ ᱠᱷᱚᱱ ᱢᱟᱨᱟᱝ ᱟᱨ ᱦᱟᱦᱟᱲᱟ ᱥᱤᱨᱡᱚᱱ ᱠᱟᱱᱟ ᱢᱮᱱᱛᱮ, ᱥᱚᱨᱚᱥ ᱥᱤᱨᱡᱚᱱ ᱠᱟᱱᱟ᱾ ᱟᱫᱚ ᱵᱚᱱ ᱧᱮᱞ ᱠᱮᱫᱟ ᱱᱚᱰᱮ, ᱢᱮᱱᱮᱫ ᱠᱟᱱᱟᱭ, ᱚᱛ ᱨᱮᱭᱟᱜ ᱫᱷᱩᱲᱤ ᱦᱟᱛᱟᱣ ᱠᱟᱛᱮ ᱟᱨ ᱢᱩᱴᱷᱟᱹᱱ ᱵᱮᱱᱟᱣ ᱠᱟᱛᱮ ᱡᱤᱭᱚᱱ ᱨᱮᱭᱟᱜ ᱥᱟᱸᱦᱮᱫ ᱚᱝ ᱫᱮᱭᱟ ᱟᱨ ᱡᱤᱭᱚᱱ ᱜᱮ ᱦᱩᱭᱱᱟ᱾ ᱢᱮᱱᱠᱷᱟᱱ ᱛᱤᱱ ᱨᱮᱵᱚᱱ ᱧᱮᱞᱮᱫ ᱠᱟᱱᱟ ᱟᱨ ᱵᱟᱹᱠᱤ ᱥᱤᱨᱡᱚᱱ, ᱢᱮᱱ ᱠᱮᱭᱟ ᱵᱚᱱ, ᱫᱟᱜ ᱨᱮᱱ ᱡᱟᱱᱣᱟᱨ ᱠᱚ ᱥᱮ ᱱᱚᱣᱟ ᱫᱷᱟᱹᱨᱛᱤ ᱨᱮᱱ ᱡᱟᱱᱣᱟᱨ ᱠᱚ, ᱩᱱᱠᱩ ᱠᱚ ᱜᱩᱡᱩᱜ ᱨᱮᱦᱚᱸ ᱩᱱᱠᱩᱣᱟᱜ ᱦᱚᱲᱢᱚ ᱫᱚ ᱚᱠᱟᱨᱮ ᱪᱟᱞᱟᱜ ᱠᱟᱱᱟ? ᱦᱟᱥᱟ ᱨᱮᱜᱮ ᱪᱟᱞᱟᱜ ᱠᱟᱱᱟ᱾ ᱢᱟᱱᱣᱟᱣᱟᱜ ᱦᱚᱲᱢᱚ ᱦᱚᱸ ᱚᱱᱠᱟ ᱜᱮ ᱜᱩᱡᱩᱜ ᱨᱮ ᱪᱤᱠᱟᱹᱜ ᱠᱟᱱᱟ? ᱩᱱᱠᱩᱣᱟᱜ ᱫᱚ ᱦᱟᱥᱟ ᱨᱮᱜᱮ ᱢᱤᱞᱟᱹᱜ ᱠᱟᱱᱟ᱾ ᱢᱮᱱᱠᱷᱟᱱ ᱵᱷᱮᱜᱟᱨ ᱛᱮᱫᱚ ᱪᱮᱫ ᱠᱟᱱᱟ? ᱤᱥᱚᱨ ᱟᱭᱟᱜ ᱢᱩᱴᱷᱟᱹᱱ ᱛᱮ ᱢᱟᱱᱣᱟᱭ ᱵᱮᱱᱟᱣ ᱠᱟᱫᱮᱭᱟ, ᱥᱮ ᱵᱟᱝ? ᱟᱨ ᱚᱱᱟ ᱠᱷᱚᱱ ᱟᱨᱦᱚᱸ ᱥᱚᱨᱚᱞ ᱵᱚᱱ ᱧᱟᱢ ᱫᱟᱲᱮᱭᱟᱜᱼᱟ ᱡᱮ ᱢᱟᱱᱣᱟᱣᱟᱜ ᱥᱤᱨᱡᱚᱱ ᱨᱮ, ᱢᱟᱱᱣᱟ ᱨᱮᱫᱚ ᱚᱱᱟ ᱦᱩᱫᱤᱥ ᱵᱤᱪᱟᱹᱨ ᱫᱟᱲᱮ ᱢᱮᱱᱟᱜᱼᱟ᱾ ᱵᱩᱜᱤ ᱟᱨ ᱵᱟᱹᱲᱤᱡ ᱵᱤᱪᱷᱱᱟᱹᱣ ᱥᱮ ᱵᱟᱪᱷᱟᱣ ᱨᱮᱭᱟᱜ ᱪᱮᱫ ᱢᱮᱱᱟᱜᱼᱟ? ᱫᱟᱲᱮ ᱢᱮᱱᱟᱜᱼᱟ᱾ ᱦᱚᱸᱜᱼᱚ ᱱᱚᱝᱠᱟ ᱞᱮᱠᱟᱛᱮ ᱢᱟᱱᱣᱟᱣᱟᱜ ᱥᱤᱨᱡᱚᱱ ᱥᱮ ᱩᱱᱤᱭᱟᱜ ᱥᱚᱵᱷᱟᱣ ᱵᱚᱱ ᱧᱮᱞᱮᱫ ᱠᱟᱱ ᱢᱤᱫᱴᱮᱡ ᱡᱤᱣᱤᱭᱟᱱᱤᱡ ᱠᱟᱱᱟᱭ ᱢᱮᱱᱛᱮ᱾ ᱧᱮᱞ ᱫᱟᱵᱚᱱ, ᱩᱱᱤ ᱫᱚ ᱵᱟᱪᱷᱟᱣ ᱨᱮᱭᱟᱜ ᱫᱟᱲᱮ ᱢᱮᱱᱟᱜᱼᱟ᱾ ᱱᱚᱰᱮ ᱵᱚᱱ ᱧᱮᱞ ᱞᱮᱠᱷᱟᱡ, ᱱᱚᱰᱮ ᱯᱟᱴ ᱨᱮ ᱢᱮᱱᱮᱫ ᱠᱟᱱ ᱡᱮᱱᱮᱥᱤᱥ 2 ᱨᱮᱭᱟᱜ 7 ᱨᱮ ᱢᱮᱱᱮᱫ, ᱢᱟᱱᱣᱟ ᱫᱚ ᱯᱟᱹᱦᱤᱞ ᱠᱟᱭᱛᱮ ᱚᱱᱟ ᱚᱛ ᱨᱮᱭᱟᱜ ᱫᱷᱩᱲᱤ ᱦᱟᱛᱟᱣ ᱜᱮ ᱢᱤᱫᱴᱮᱱ ᱢᱩᱴᱷᱟᱹᱱᱮ ᱵᱮᱱᱟᱣ ᱞᱟᱦᱟ ᱠᱮᱫᱟ᱾ ᱢᱩᱴᱷᱟᱹᱱᱮ ᱵᱮᱱᱟᱣ ᱞᱟᱦᱟ ᱠᱮᱫᱟ᱾ ᱤᱱᱟᱹ ᱠᱟᱛᱮ ᱪᱮᱫ ᱪᱤᱠᱟᱹᱜ ᱠᱟᱱᱟ? ᱤᱥᱚᱨ ᱫᱚ ᱟᱭᱟᱜ ᱡᱤᱣᱮᱫ ᱥᱟᱦᱮᱫ ᱩᱱᱤᱭᱟᱜ ᱢᱩ ᱨᱮ ᱪᱤᱠᱟᱹᱜ ᱠᱟᱱᱟ? ᱚᱝ ᱟᱭ ᱠᱟᱱᱟᱭ᱾ ᱟᱨ ᱡᱤᱣᱤ ᱮ ᱦᱩᱭᱩᱜ ᱠᱟᱱᱟ᱾ ᱛᱚᱵᱮ ᱵᱚᱱ ᱧᱮᱞᱟ ᱱᱚᱰᱮ, ᱢᱟᱱᱣᱟ ᱡᱤᱭᱚᱱ ᱮ ᱦᱩᱭᱩᱜ ᱠᱟᱱ ᱫᱚ, ᱚᱱᱟ ᱫᱷᱟᱹᱨᱛᱤ ᱨᱮᱭᱟᱜ ᱚᱱᱟ ᱫᱷᱩᱲᱤ ᱦᱟᱥᱟ ᱫᱚ ᱤᱥᱚᱨ ᱡᱤᱣᱮᱫ ᱥᱟᱦᱮᱫ ᱥᱟᱶᱛᱮ ᱢᱤᱞᱟᱹᱜ ᱠᱟᱱᱟ, ᱛᱚᱵᱮ ᱜᱮ ᱢᱟᱱᱣᱟ ᱢᱤᱫᱴᱮᱡ ᱡᱤᱣᱮᱫ ᱮ ᱦᱩᱭᱩᱜ ᱠᱟᱱᱟ᱾ ᱚᱱᱟ ᱠᱟᱛᱮ ᱫᱚᱥᱟᱨ ᱞᱮᱠᱟ ᱵᱚᱱ ᱧᱮᱞ ᱠᱷᱟᱡ, ᱛᱤᱱᱨᱮ ᱢᱟᱱᱣᱟ ᱚᱠᱚᱭ ᱫᱚ ᱡᱤᱣᱤᱭᱟᱱᱤᱡ ᱠᱟᱱᱟᱭ, ᱩᱱᱤ ᱠᱷᱚᱱ ᱚᱱᱟ ᱤᱥᱚᱨᱟᱜ ᱡᱤᱣᱮᱫ ᱥᱟᱦᱮᱫ ᱩᱰᱩᱠᱚᱜ ᱠᱟᱱ ᱠᱷᱟᱡ ᱫᱚ, ᱩᱱᱤ ᱟᱨ ᱪᱮᱫ ᱨᱩᱣᱟᱹᱲᱚᱜ ᱠᱟᱱᱟ? ᱫᱚ ᱟᱨᱦᱚᱸ ᱦᱟᱥᱟ ᱨᱩᱣᱟᱹᱲᱚᱜ ᱠᱟᱱᱟ᱾ ᱧᱮᱞ ᱫᱟᱵᱚᱱ, ᱱᱚᱣᱟ ᱫᱚ ᱟᱹᱰᱤ ᱯᱩᱥᱴᱟᱹᱣ ᱜᱮᱭᱟ᱾ ᱱᱚᱣᱟ ᱫᱚ ᱫᱷᱩᱲᱤ ᱦᱟᱥᱟ, ᱚᱱᱮ ᱢᱩᱴᱷᱟᱹᱱ ᱞᱮᱠᱟᱛᱮ ᱵᱮᱱᱟᱣ ᱠᱮᱫ ᱤᱥᱚᱨ ᱫᱚ, ᱟᱭᱟᱜ ᱡᱤᱣᱮᱫ ᱥᱟᱦᱮᱫ ᱮ ᱚᱝ ᱤᱫᱤ, ᱡᱤᱣᱮᱫ ᱮ ᱦᱩᱭᱱᱟ, ᱢᱤᱫᱴᱮᱡ ᱡᱤᱣᱮᱫ ᱤᱡ ᱮ ᱦᱩᱭᱱᱟ᱾ ᱢᱮᱱᱠᱷᱟᱱ ᱟᱨᱦᱚᱸ ᱵᱚᱱ ᱧᱮᱞ ᱞᱮᱠᱷᱟᱡ, ᱩᱱᱤ ᱡᱤᱣᱮᱫ ᱤᱡ ᱜᱮ, ᱢᱮᱛᱟᱜ ᱡᱤᱣᱮᱫ ᱤᱡ ᱜᱮ, ᱛᱤᱱ ᱚᱱᱟ ᱤᱥᱚᱨᱟᱜ ᱚᱱᱟ ᱡᱤᱣᱮᱫ ᱥᱟᱦᱮᱫ ᱫᱚ ᱩᱱᱤ ᱠᱷᱚᱡ ᱚᱪᱚᱜᱚᱜ ᱠᱟᱱ ᱠᱷᱟᱡ, ᱩᱱᱤ ᱪᱮᱫ ᱦᱩᱭᱩᱜ ᱠᱟᱱᱟ? ᱟᱨᱦᱚᱸ ᱦᱟᱥᱟᱭ ᱦᱩᱭᱩᱜ ᱠᱟᱱᱟ᱾ ᱟᱹᱰᱤ ᱦᱟᱦᱟᱲᱟ ᱜᱮ ᱱᱚᱣᱟ ᱫᱚ᱾ ᱤᱥᱚᱨᱟᱜ ᱥᱤᱨᱡᱚᱱ ᱵᱚᱱ ᱧᱮᱞᱮᱫ ᱠᱟᱱ ᱠᱷᱟᱡ, ᱥᱟᱱᱟᱢ ᱥᱤᱨᱡᱚᱱ ᱤᱥᱚᱨ ᱫᱚ ᱨᱚᱲ ᱠᱮᱫᱟ ᱟᱨ ᱦᱩᱭᱱᱟ᱾ ᱢᱮᱱᱠᱷᱟᱱ ᱢᱟᱱᱣᱟᱣᱟᱜ ᱵᱮᱱᱟᱣ ᱚᱠᱛᱮ ᱪᱮᱫ ᱪᱤᱠᱟ ᱠᱮᱫᱟ? ᱟᱡ ᱟᱜ ᱛᱤ ᱛᱮ, ᱟᱭᱟᱜ ᱩᱨᱜᱟᱹᱱ ᱢᱩᱴᱷᱟᱹᱱ ᱛᱮ ᱱᱚᱰᱮᱭ ᱵᱮᱱᱟᱣ ᱠᱟᱜᱼᱟ᱾ ᱚᱱᱟᱛᱮ ᱱᱚᱣᱟ ᱫᱚ ᱟᱹᱰᱤ ᱦᱟᱦᱟᱲᱟ ᱜᱮᱭᱟ᱾ ᱡᱤᱭᱚᱱ ᱨᱮᱭᱟᱜ ᱥᱟᱸᱦᱮᱫ ᱮ ᱮᱢᱟᱫᱮᱭᱟ ᱚᱱᱟ ᱢᱩᱴᱷᱟᱹᱱ ᱨᱮ᱾ ᱟᱨ ᱚᱱᱮ ᱚᱱᱠᱟᱛᱮ ᱟᱫᱟᱢ ᱫᱚ ᱵᱮᱱᱟᱣ ᱮᱱᱟ ᱢᱤᱫᱴᱮᱡ ᱡᱤᱣᱤ ᱟᱱᱤᱡ ᱜᱮ᱾ ᱤᱵᱨᱤ ᱵᱷᱟᱥᱟ ᱛᱮᱵᱚᱱ ᱧᱮᱞ ᱞᱮᱠᱷᱟᱡ ᱱᱮᱯᱷᱮᱥ ᱥᱮ ᱪᱷᱟᱭᱟ ᱢᱮᱱᱮᱫ ᱠᱟᱱ, ᱚᱱᱟ ᱫᱚ ᱢᱤᱫᱴᱮᱡ ᱡᱤᱣᱤ ᱟᱱᱤᱡ ᱜᱮ᱾ ᱚᱱᱟ ᱫᱚ, ᱚᱱᱟ ᱵᱷᱟᱥᱟ ᱱᱚᱰᱮ ᱥᱚᱫᱚᱨᱚᱜ ᱠᱟᱱ ᱫᱚ ᱢᱤᱫᱴᱮᱡ ᱡᱤᱣᱤ ᱟᱱᱤᱡ ᱜᱮ᱾ ᱤᱱᱟᱹ ᱠᱟᱛᱮ ᱢᱮᱱᱮᱫ ᱠᱟᱱ ᱞᱟᱦᱟ ᱥᱮᱫ, ᱱᱚᱣᱟ ᱡᱤᱣᱤ ᱟᱱᱤᱡ ᱫᱚ ᱩᱱᱤ ᱨᱮ ᱦᱩᱫᱤᱥ ᱵᱤᱪᱟᱹᱨ ᱫᱟᱲᱮ ᱢᱮᱱᱟᱜᱼᱟ᱾ ᱩᱱᱤ ᱧᱮᱞ ᱫᱟᱲᱮᱭᱟᱜᱼᱟᱭ, ᱵᱤᱪᱷᱱᱟᱹᱣ ᱫᱟᱲᱮᱭᱟᱜᱼᱟᱭ, ᱵᱩᱜᱤ ᱵᱟᱹᱲᱤᱡ ᱮ ᱵᱟᱰᱟᱭ ᱫᱟᱲᱮᱭᱟᱜᱼᱟ᱾ ᱚᱱᱟ ᱠᱚ, ᱚᱱᱟ ᱜᱩᱱ ᱢᱮᱱᱟᱜᱼᱟ ᱱᱩᱭ ᱡᱤᱣᱤ ᱟᱱᱤᱡ, ᱢᱮᱛᱟᱜ ᱢᱮ, ᱢᱟᱱᱣᱟ ᱨᱮᱫᱚ᱾ ᱟᱨ ᱤᱱᱟᱹ ᱠᱟᱛᱮ ᱚᱱᱮ ᱢᱤᱫ ᱜᱷᱟᱹᱲᱤ ᱞᱟᱦᱟᱧ ᱨᱚᱲ ᱠᱮᱫ, ᱵᱟᱝᱢᱟ ᱤᱥᱥᱚᱨ ᱫᱚ ᱢᱟᱱᱣᱟ ᱟᱹᱰᱤ ᱦᱟᱦᱟᱲᱟ ᱟᱨ ᱵᱚᱛᱚᱨ ᱥᱟᱞᱟᱜ ᱮ ᱵᱮᱱᱟᱣ ᱠᱟᱫᱮᱭᱟ᱾ ᱱᱤᱭᱟᱹ ᱫᱚᱵᱚᱱ ᱵᱟᱰᱟᱭ ᱠᱟᱜ ᱢᱟ, ᱟᱹᱰᱤ ᱦᱟᱦᱟᱲᱟ᱾ ᱛᱮᱦᱮᱧ ᱡᱟᱦᱟᱸ ᱛᱤᱱᱟᱹᱜ ᱜᱮ ᱵᱤᱜᱽᱜᱟᱱᱤ ᱠᱚ ᱢᱮᱱᱟᱜ ᱠᱚ, ᱟᱹᱠᱤᱞᱟᱱ ᱠᱚ ᱢᱮᱱᱟᱜ ᱠᱚ ᱨᱮᱦᱚᱸ, ᱮᱱ ᱱᱚᱣᱟ ᱤᱥᱥᱚᱨᱟᱜ ᱦᱟᱦᱟᱲᱟ ᱥᱤᱨᱡᱚᱱ ᱫᱚ ᱵᱟᱠᱚ ᱵᱩᱡᱷᱟᱹᱣ ᱫᱟᱲᱮᱭᱟᱜᱼᱟ᱾ ᱢᱮᱱᱮᱫ ᱠᱟᱱᱟ, ᱚᱱᱟ ᱦᱚᱲᱢᱚ ᱨᱮ ᱛᱤᱱᱟᱹᱜ ᱠᱟᱹᱴᱤᱡ ᱠᱟᱹᱴᱤᱡ ᱥᱤᱨ ᱠᱚ ᱢᱮᱱᱟᱜ ᱟᱨ ᱟᱭᱢᱟ ᱟᱭᱢᱟ ᱠᱟᱹᱴᱤᱡᱟᱜ ᱦᱤᱸᱥ ᱠᱚ ᱢᱮᱱᱟᱜ, ᱚᱱᱮ ᱞᱟᱲᱟᱜ ᱠᱟᱱ, ᱦᱟᱨᱟᱜ ᱠᱟᱱ, ᱚᱱᱟ ᱫᱚ ᱮᱠᱮᱱ ᱤᱥᱥᱚᱨᱟᱜ ᱢᱟᱨᱟᱝ ᱫᱩᱞᱟᱹᱲ, ᱩᱱᱤᱭᱟᱜ ᱥᱚᱨᱚᱥ ᱜᱩᱱ ᱜᱮ ᱥᱚᱫᱚᱨᱮᱫ ᱠᱟᱱᱟ᱾ ᱟᱫᱚ ᱢᱟᱱᱚᱛᱟᱱ ᱠᱚ, ᱛᱮᱦᱮᱧ ᱟᱢ ᱟᱨ ᱤᱧ, ᱟᱵᱚ ᱫᱚ ᱤᱥᱥᱚᱨᱟᱜ ᱥᱚᱨᱚᱥ ᱥᱤᱨᱡᱚᱱ ᱠᱟᱱᱟ ᱵᱚᱱ᱾ ᱟᱵᱚ ᱚᱱᱟᱭ ᱮᱢ ᱟᱠᱟᱫ ᱵᱚᱱᱟ ᱤᱥᱥᱚᱨ ᱵᱟᱵᱟ, ᱵᱩᱡᱷᱟᱹᱣ ᱨᱮᱭᱟᱜ ᱫᱟᱲᱮ᱾ ᱚᱱᱟᱛᱮ ᱟᱵᱚ ᱫᱚ ᱱᱤᱭᱟᱹ ᱵᱚᱱ ᱵᱟᱲᱟᱭ ᱠᱟᱜ ᱢᱟ, ᱟᱵᱚ ᱫᱚ ᱩᱱᱤ ᱴᱷᱮᱱ ᱥᱤᱨᱡᱚᱱ ᱠᱟᱱᱟ ᱵᱚᱱ᱾ ᱚᱱᱟᱛᱮ ᱩᱱᱤ ᱜᱮ ᱢᱟᱱᱟᱣ ᱡᱟᱹᱨᱩᱲ ᱠᱟᱱ ᱛᱟᱵᱚᱱᱟ᱾ ᱟᱨ ᱱᱚᱣᱟ ᱫᱷᱟᱹᱨᱛᱤ ᱨᱮᱭᱟᱜ ᱚᱱᱟ ᱮᱲᱮ ᱥᱤᱠᱷᱱᱟᱹᱛ ᱫᱚ ᱵᱟᱝ ᱟᱯᱱᱟᱨ ᱡᱟᱹᱨᱩᱲ ᱠᱟᱱ ᱛᱟᱵᱚᱱᱟ᱾ ᱵᱟᱝᱢᱟ ᱡᱮ ᱱᱚᱣᱟ ᱫᱷᱟᱹᱨᱛᱤ ᱫᱚ ᱟᱡ ᱟᱡ ᱛᱮᱜᱮ ᱦᱩᱭ ᱠᱟᱱᱟ, ᱵᱟᱝ, ᱚᱱᱠᱟ ᱫᱚ ᱵᱟᱝ᱾ ᱢᱤᱫᱴᱮᱡ ᱥᱤᱥᱤᱨᱡᱚᱱᱤᱡ ᱢᱮᱱᱟᱭᱟ, ᱚᱠᱚᱭ ᱫᱚ ᱡᱩᱜᱽ ᱠᱷᱚᱡ ᱢᱮᱱᱟᱭᱟ, ᱱᱤᱛ ᱦᱚᱸ ᱢᱮᱱᱟᱭᱟ ᱟᱨ ᱛᱟᱦᱮᱱᱟ᱾ ᱚᱱᱟᱛᱮ ᱫᱮᱞᱟ ᱵᱚᱱ ᱟᱵᱚᱣᱟᱜ ᱢᱚᱱ ᱚᱱᱛᱚᱨ, ᱟᱵᱚᱣᱟᱜ ᱦᱩᱫᱤᱥ ᱵᱤᱪᱟᱹᱨ ᱫᱚ ᱤᱥᱥᱚᱨ ᱜᱮ, ᱚᱱᱟ ᱦᱚᱛᱮ ᱛᱮᱵᱚᱱ ᱥᱟᱨᱦᱟᱣᱮ ᱥᱮ ᱩᱱᱤ ᱜᱮᱵᱚᱱ ᱵᱟᱰᱟᱭ ᱠᱟᱭ ᱢᱟ᱾ ᱡᱮᱢᱚᱱ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱵᱷᱳᱨ, ᱱᱚᱣᱟ ᱦᱟᱦᱟᱲᱟ ᱞᱮᱠᱟᱛᱮ ᱚᱱᱮ ᱡᱤᱭᱚᱱ ᱵᱚᱱ ᱧᱟᱢ ᱠᱟᱜ, ᱱᱚᱣᱟ ᱫᱚ ᱤᱥᱥᱚᱨ ᱥᱟᱨᱦᱟᱣ ᱞᱟᱹᱜᱤᱫ ᱜᱮᱵᱚᱱ ᱠᱷᱮᱢᱟᱣ ᱫᱟᱲᱮᱭᱟᱜ᱾ ᱟᱹᱰᱤ ᱢᱚᱡᱽ ᱵᱚᱱ ᱪᱮᱫ ᱠᱮᱫ ᱨᱚᱵᱤᱵᱟᱨ ᱦᱤᱞᱳᱜ ᱨᱮᱭᱟᱜ ᱯᱟᱴ᱾ ᱱᱤᱛᱚᱜ ᱥᱳᱢᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ, ᱠᱟᱹᱭᱮᱫ ᱠᱟᱱ ᱡᱤᱣᱤ ᱫᱚᱭ ᱜᱩᱡᱩᱜ ᱜᱮᱭᱟ᱾ ᱟᱨ ᱱᱚᱣᱟ ᱫᱚ ᱢᱟᱦᱟᱥᱚᱭ ᱪᱟᱸᱫᱽᱨᱟᱭ ᱞᱟᱹᱭ ᱯᱩᱥᱴᱟᱹᱣ ᱟᱵᱚᱱᱟ᱾ ᱫᱮᱞᱟ ᱱᱤᱛᱚᱜ ᱥᱳᱢᱵᱟᱨ ᱯᱟᱴ ᱵᱚᱱ ᱪᱮᱫᱟ᱾ ᱟᱨ ᱱᱚᱰᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟᱭ ᱢᱮᱱᱮᱫ ᱠᱟᱱ, ᱠᱟᱹᱭᱮᱫ ᱠᱟᱱ ᱡᱤᱣᱤ ᱫᱚᱭ ᱜᱩᱡᱩᱜᱼᱟ᱾ ᱟᱫᱚ ᱱᱚᱣᱟ ᱵᱤᱥᱚᱭ ᱛᱮ ᱱᱚᱰᱮ ᱵᱚᱱ ᱪᱮᱫᱟ᱾ ᱱᱚᱰᱮ ᱵᱚᱱ ᱧᱮᱞ ᱞᱮᱠᱷᱟᱡ ᱛᱤᱱᱨᱮ ᱤᱥᱥᱚᱨ ᱫᱚ ᱟᱫᱚᱢ ᱟᱨ ᱦᱟᱣᱟᱭ ᱵᱮᱱᱟᱣ ᱠᱮᱫ ᱠᱤᱱᱟ ᱟᱨ ᱵᱮᱱᱟᱣ ᱠᱟᱛᱮ ᱮᱫᱮᱱ ᱵᱟᱜᱟᱱ ᱨᱮ ᱫᱚᱦᱚ ᱠᱮᱫ ᱠᱤᱱ ᱟᱨ ᱚᱸᱰᱮ ᱩᱱᱠᱤᱱ ᱫᱚ ᱪᱮᱛᱟᱣᱱᱤ ᱮᱢᱟ ᱠᱤᱱ ᱠᱟᱱ ᱡᱮ ᱡᱚᱛᱚ ᱵᱟᱜᱽᱣᱟᱱ ᱨᱮᱭᱟᱜ ᱚᱱᱟ ᱫᱟᱨᱮ ᱨᱮᱭᱟᱜ ᱡᱚ ᱵᱮᱱ ᱡᱚᱢ ᱫᱟᱲᱮᱭᱟᱜᱼᱟ, ᱢᱮᱱᱠᱷᱟᱱ ᱵᱩᱜᱤ ᱵᱟᱹᱲᱤᱡ ᱨᱮᱭᱟᱜ ᱡᱚ ᱫᱚ ᱵᱟᱵᱮᱱ ᱡᱚᱢ ᱫᱟᱲᱮᱭᱟᱜᱼᱟ᱾ ᱮᱱᱛᱮ ᱚᱠᱟ ᱦᱤᱞᱳᱜ ᱵᱮᱱ ᱡᱚᱢᱟ, ᱩᱱ ᱦᱤᱞᱳᱜ ᱜᱮᱵᱮᱱ ᱜᱩᱡᱩᱜᱼᱟ᱾ ᱟᱨ ᱱᱚᱜᱼᱚ ᱱᱚᱣᱟ ᱪᱮᱛᱟᱣᱱᱤ ᱩᱱᱠᱤᱱ ᱟᱫᱚᱢ ᱟᱨ ᱦᱟᱣᱟᱭ ᱮᱢᱟ ᱠᱤᱱ ᱠᱟᱱ, ᱢᱮᱱᱠᱷᱟᱱ ᱱᱩᱠᱤᱱ ᱟᱫᱚᱢ ᱟᱨ ᱦᱟᱣᱟ ᱫᱚ ᱤᱥᱚᱨᱟᱜ ᱚᱱᱟ ᱪᱮᱛᱟᱣᱱᱤ ᱠᱟᱛᱷᱟ ᱥᱮ ᱚᱱᱟ ᱦᱩᱠᱩᱢ ᱫᱚ ᱵᱟᱹᱠᱤᱱ ᱵᱟᱛᱟᱣ ᱞᱮᱫ᱾ ᱟᱨ ᱩᱱᱠᱤᱱ ᱫᱚ ᱢᱟᱱᱮ ᱥᱟᱭᱛᱟᱱ ᱴᱷᱮᱱ ᱠᱤᱱ ᱵᱩᱞᱟᱹᱣ ᱦᱚᱪᱚᱭᱮᱱ ᱟᱨ ᱚᱱᱟ ᱡᱚ ᱠᱤᱱ ᱡᱚᱢ ᱠᱮᱫ᱾ ᱟᱨ ᱡᱚᱢ ᱠᱮᱫ ᱠᱷᱟᱡ ᱠᱤᱱ ᱱᱚᱣᱟ ᱫᱷᱟᱹᱨᱛᱤ ᱨᱮ ᱯᱟᱯ ᱫᱚ ᱦᱮᱡ ᱵᱚᱞᱚᱭᱮᱱ᱾ ᱟᱨ ᱯᱟᱯ ᱵᱚᱞᱚᱭᱮᱱ ᱠᱷᱟᱱ ᱟᱫᱚ ᱯᱟᱯ ᱤᱭᱟᱹᱛᱮ ᱜᱩᱡᱩᱜ ᱦᱚᱸ ᱦᱮᱡ ᱮᱱ᱾ ᱟᱨ ᱱᱚᱜᱼᱚ ᱱᱚᱣᱟ ᱜᱩᱡᱩᱜ ᱜᱮ ᱱᱚᱣᱟ ᱫᱷᱟᱹᱨᱛᱤ ᱨᱮ ᱯᱟᱥᱱᱟᱣᱮᱱ ᱢᱟᱱᱣᱟ ᱠᱚ ᱡᱤᱭᱚᱱ ᱨᱮᱫᱚ᱾ ᱞᱟᱦᱟ ᱥᱮᱫ ᱵᱚᱱ ᱧᱮᱞ ᱤᱫᱤ ᱞᱮᱠᱷᱟᱡ ᱢᱮᱱᱮᱫ ᱠᱟᱱ ᱨᱳᱢᱤ ᱠᱚ 3 ᱨᱮᱭᱟᱜ 9 ᱠᱷᱚᱱ 18 ᱟᱨ 23 ᱚᱸᱰᱮ ᱵᱚᱱ ᱯᱟᱲᱦᱟᱣ ᱞᱮᱠᱷᱟᱱ ᱚᱸᱰᱮ ᱢᱮᱱᱮᱫ ᱠᱟᱱ ᱥᱟᱱᱟᱢ ᱢᱟᱱᱣᱟ ᱠᱚ ᱠᱟᱹᱭ ᱠᱟᱜᱼᱟ, ᱢᱤᱫᱴᱮᱱ ᱦᱚᱸ ᱫᱷᱚᱨᱚᱢ ᱠᱚᱫᱚ ᱵᱟᱹᱱᱩᱜ ᱠᱚᱣᱟ᱾ ᱥᱟᱱᱟᱢ ᱜᱮ ᱠᱟᱹᱭ ᱛᱮᱠᱚ ᱯᱮᱨᱮᱡ ᱮᱱᱟ ᱟᱨ ᱤᱥᱚᱨᱟᱜ ᱦᱩᱠᱩᱢ ᱟᱨ ᱩᱱᱤᱭᱟᱜ ᱦᱩᱠᱩᱢ ᱫᱚ ᱵᱟᱠᱚ ᱵᱟᱛᱟᱣᱮᱫ ᱠᱟᱱ ᱛᱟᱭᱟ᱾ ᱢᱮᱱᱮᱫ ᱠᱟᱱᱟᱭ ᱩᱱᱠᱩᱣᱟᱜ ᱞᱟᱹᱰᱨᱤ ᱠᱚᱫᱚ ᱠᱷᱩᱞᱟᱹ ᱛᱚᱯᱟ ᱞᱮᱠᱟ ᱟᱨ ᱩᱱᱠᱩᱣᱟᱜ ᱞᱩᱴᱤ ᱫᱚ ᱢᱮᱱᱮᱫ ᱠᱟᱱ ᱠᱟᱹᱨᱤ ᱱᱟᱹᱜᱤᱧᱟᱜ ᱵᱤᱥ ᱢᱮᱱᱟᱜᱼᱟ᱾ ᱟᱨ ᱚᱱᱟ ᱤᱭᱟᱹᱛᱮ ᱢᱟᱱᱣᱟ ᱫᱚ ᱠᱚ ᱜᱩᱡᱩᱜ ᱠᱟᱱᱟ᱾ ᱡᱮᱞᱮᱠᱟ ᱭᱟᱥᱟᱭᱟ 40 ᱨᱮᱭᱟᱜ 1 ᱠᱷᱚᱱ 8 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱡᱮᱞᱮᱠᱟ ᱜᱷᱟᱥ ᱫᱚ ᱥᱤᱛᱩᱝ ᱛᱮ ᱨᱚᱦᱚᱲᱚᱜ ᱠᱟᱱᱟ ᱟᱨ ᱵᱟᱦᱟ ᱠᱚ ᱫᱚ ᱛᱚᱞᱢᱚᱡᱚᱜ ᱠᱟᱱᱟ᱾ ᱚᱱᱠᱟᱜᱮ ᱟᱵᱚ ᱢᱟᱱᱣᱟ ᱦᱚᱸ ᱱᱚᱣᱟ ᱫᱷᱟᱹᱨᱛᱤ ᱨᱮᱵᱚᱱ ᱡᱚᱱᱚᱢᱚᱜ ᱠᱟᱱᱟ, ᱦᱟᱨᱟᱜ ᱠᱟᱱᱟ ᱵᱚᱱ ᱟᱨ ᱵᱩᱰᱷᱤ ᱦᱟᱲᱟᱢ ᱠᱟᱛᱮ ᱢᱤᱫ ᱫᱤᱱ ᱫᱚ ᱜᱩᱡᱩᱜ ᱦᱩᱭᱩᱜ ᱠᱟᱱ ᱛᱟᱵᱚᱱᱟ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ ᱡᱮᱦᱮᱡᱠᱮᱞ 18 ᱨᱮᱭᱟᱜ 4 ᱟᱨ 20 ᱨᱮ ᱚᱸᱰᱮ ᱵᱚᱱ ᱯᱟᱲᱦᱟᱣ ᱞᱮᱠᱷᱟᱡ ᱢᱮᱱᱮᱫ ᱠᱟᱱ, ᱥᱟᱱᱟᱢ ᱡᱤᱣᱤ ᱠᱚᱫᱚ ᱤᱧᱟᱹᱜ ᱠᱟᱱ ᱜᱮᱭᱟ᱾ ᱤᱥᱚᱨᱮ ᱢᱮᱱᱮᱫ ᱠᱟᱱ, ᱥᱟᱱᱟᱢ ᱡᱤᱣᱤ ᱠᱚᱫᱚ ᱤᱧᱟᱹᱜ ᱠᱟᱱ ᱜᱮᱭᱟ, ᱦᱚᱯᱚᱱᱟᱜ, ᱟᱯᱟᱛᱟᱜ ᱟᱨ ᱠᱟᱹᱭᱮᱫ ᱠᱟᱱ ᱡᱤᱣᱤ ᱫᱚᱭ ᱜᱩᱡᱩᱜᱼᱟ᱾ ᱪᱮᱫᱟᱜ ᱮᱱᱛᱮ ᱟᱵᱚᱣᱟᱜ ᱡᱤᱭᱚᱱ ᱫᱚ ᱤᱥᱚᱨᱟᱜ ᱛᱤ ᱨᱮᱜᱮ ᱢᱮᱱᱟᱜᱼᱟ ᱟᱨ ᱩᱱᱤ ᱦᱚᱛᱮ ᱛᱮᱜᱮ ᱟᱵᱚ ᱫᱚ ᱢᱮᱱᱟᱜ ᱵᱚᱱᱟ᱾ ᱟᱫᱚ ᱚᱱᱟ ᱤᱭᱟᱹᱛᱮ ᱛᱤᱨᱮ ᱟᱵᱚ ᱵᱚᱱ ᱠᱟᱹᱭᱮᱫ ᱠᱟᱱ ᱠᱷᱟᱡ ᱤᱥᱚᱨ ᱠᱷᱚᱡ ᱟᱵᱚ ᱫᱚᱵᱚᱱ ᱥᱟᱺᱜᱤᱧᱚᱜ ᱠᱟᱱᱟ ᱟᱨ ᱵᱚᱱ ᱜᱚᱡᱚᱜ ᱠᱟᱱᱟ᱾ ᱢᱮᱱᱠᱷᱟᱡ ᱥᱚᱥᱛᱚᱨ ᱥᱮ ᱤᱥᱚᱨ ᱵᱟᱵᱟ ᱫᱚ ᱟᱵᱚᱭ ᱢᱤᱫᱴᱮᱱ ᱢᱟᱨᱟᱝ ᱟᱥᱟᱭ ᱮᱢᱟᱵᱚᱱ ᱠᱟᱱ ᱥᱮ ᱟᱵᱚ ᱠᱚᱭ ᱫᱟᱭᱟ ᱟᱵᱚᱱ ᱠᱟᱱ, ᱟᱨᱮ ᱢᱮᱱᱮᱫ ᱠᱟᱱ, ᱡᱟᱦᱟᱸᱭ ᱜᱮ ᱡᱤᱥᱩ ᱢᱟᱹᱥᱤ ᱠᱚ ᱧᱮᱞᱮ ᱠᱟᱱ ᱟᱨ ᱩᱱᱤ ᱨᱮᱠᱚ ᱯᱟᱹᱛᱭᱟᱹᱜ ᱠᱟᱱ, ᱩᱱᱠᱩ ᱫᱚ ᱡᱟᱡᱩᱜᱽ ᱡᱤᱭᱚᱱ ᱠᱚ ᱧᱟᱢᱟ ᱟᱨ ᱢᱩᱪᱟᱹᱫ ᱫᱤᱱ ᱨᱮᱠᱚ ᱡᱤᱣᱮᱫ ᱵᱮᱨᱮᱫᱚᱜᱼᱟ᱾ ᱟᱨ ᱚᱱᱟ ᱤᱭᱟᱹᱛᱮ ᱫᱮᱞᱟ ᱩᱱᱤ ᱵᱚᱱ ᱵᱚᱛᱚᱨᱟᱭ, ᱚᱠᱚᱭ ᱫᱚ ᱟᱵᱚᱣᱟᱜ ᱡᱤᱣᱤ ᱟᱨ ᱦᱚᱲᱢᱚ ᱱᱚᱨᱚᱠ ᱨᱮ ᱱᱚᱥᱴᱚᱭᱮᱫ ᱠᱟᱱ᱾ ᱥᱳᱢᱵᱟᱨ ᱦᱤᱞᱳᱜ ᱨᱮᱭᱟᱜ ᱯᱟᱴ ᱵᱚᱱ ᱪᱮᱫ ᱠᱮᱫ, ᱱᱤᱛᱚᱜ ᱢᱚᱝᱜᱚᱞᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ, ᱡᱤᱣᱤ ᱫᱚ ᱤᱥᱚᱨ ᱴᱷᱮᱱ ᱨᱩᱣᱟᱹᱲᱚᱜᱼᱟ᱾ ᱟᱨ ᱱᱚᱣᱟ ᱫᱚ ᱢᱟᱦᱟᱥᱚᱭ ᱨᱚᱵᱮᱱᱮ ᱞᱟᱹᱭ ᱯᱩᱥᱴᱟᱹᱣ ᱟᱵᱚᱱᱟ᱾ ᱢᱚᱝᱜᱚᱞᱵᱟᱨ ᱨᱮᱭᱟᱜ ᱯᱟᱴ ᱨᱮᱵᱚᱱ ᱧᱮᱞ ᱞᱮᱠᱷᱟᱡ, ᱵᱚᱦᱚᱜ ᱠᱟᱛᱷᱟᱭ ᱢᱮᱛᱟᱵᱚᱱ ᱠᱟᱱ, ᱡᱤᱣᱤ ᱫᱚ ᱤᱥᱚᱨ ᱴᱷᱮᱱ ᱜᱮ ᱨᱩᱣᱟᱹᱲᱚᱜᱼᱟ᱾ ᱟᱹᱰᱤ ᱢᱚᱡᱽ ᱪᱚᱱᱫᱽᱨᱟ ᱢᱟᱦᱟᱥᱚᱭᱮ ᱞᱟᱹᱭᱟᱫ ᱵᱚᱱᱟ ᱠᱤ ᱢᱟᱱᱣᱟ ᱠᱚᱣᱟᱜ ᱡᱤᱭᱚᱱ ᱨᱮᱫᱚ ᱢᱤᱫ ᱫᱤᱱ ᱫᱚ ᱜᱩᱡᱩᱜ ᱫᱚ ᱢᱮᱱᱟᱜ ᱜᱮᱭᱟ᱾ ᱟᱨ ᱵᱤᱥᱮᱥ ᱠᱟᱭᱛᱮ ᱱᱚᱣᱟ ᱛᱤᱱ ᱥᱚᱢᱚᱭ ᱜᱩᱡᱩᱜ ᱦᱤᱡᱩᱜ ᱠᱟᱱᱟ, ᱛᱚ ᱱᱚᱰᱮ ᱢᱤᱫᱴᱮᱱ ᱠᱩᱠᱞᱤ ᱦᱤᱡᱩᱜ ᱠᱟᱱᱟ ᱠᱤ ᱱᱚᱣᱟ ᱡᱤᱣᱤ ᱫᱚ ᱚᱠᱟᱛᱮ ᱵᱚᱞᱮ ᱪᱟᱞᱟᱜ ᱠᱟᱱᱟ? ᱟᱨ ᱱᱚᱣᱟ ᱜᱮ ᱧᱮᱞ ᱞᱮᱠᱷᱟᱡ, ᱡᱮᱱᱮᱥᱤᱥ ᱨᱮᱭᱟᱜ 2 ᱨᱮᱭᱟᱜ 7 ᱨᱮᱵᱚᱱ ᱧᱮᱞ ᱠᱮᱫ, ᱩᱱᱤ ᱤᱥᱚᱨ ᱫᱚ ᱟᱭᱟᱜ ᱢᱩᱴᱷᱟᱹᱱ ᱞᱮᱠᱟᱛᱮ ᱩᱱᱤ ᱫᱚᱭ ᱵᱮᱱᱟᱣ ᱠᱮᱫ ᱠᱚᱣᱟ ᱚᱱᱟ ᱫᱷᱩᱲᱤ ᱛᱮᱜᱮ, ᱟᱨ ᱡᱤᱭᱚᱱ ᱨᱮᱭᱟᱜ ᱥᱟᱦᱮᱸᱫ ᱛᱮ, ᱢᱩ ᱨᱮ ᱥᱟᱦᱮᱸᱫ ᱛᱮ, ᱟᱨ ᱩᱱᱤ ᱡᱤᱣᱤ ᱜᱮ ᱦᱩᱭᱮᱱᱟ᱾ ᱟᱨ ᱵᱚᱱ ᱚᱱᱠᱟ ᱜᱮᱵᱚᱱ ᱧᱮᱞ ᱞᱮᱠᱷᱟᱡ ᱯᱨᱚᱪᱟᱨᱤᱡ ᱨᱮᱭᱟᱜ 12 ᱨᱮᱭᱟᱜ 1 ᱠᱷᱚᱱ 7 ᱨᱮ, ᱚᱸᱰᱮ ᱦᱚᱸ ᱚᱱᱠᱟ ᱫᱷᱟᱨᱟ ᱜᱮ ᱢᱮᱱᱮᱫ ᱠᱟᱱᱟ, ᱪᱮᱫ ᱞᱮᱠᱟᱛᱮ ᱦᱚᱲᱟᱜ ᱢᱩᱪᱟᱹᱫ ᱦᱩᱭᱩᱜ ᱠᱟᱱᱟ᱾ ᱟᱨ ᱚᱸᱰᱮ ᱵᱚᱱ ᱧᱮᱞ ᱞᱮᱠᱷᱟᱡ, ᱚᱱᱮ ᱵᱚᱱ ᱟᱸᱡᱚᱢ ᱠᱮᱫ ᱞᱮᱠᱟ ᱜᱮ, ᱥᱟᱹᱨᱤᱜᱮ ᱢᱟᱱᱣᱟ ᱠᱚ ᱟᱵᱚ ᱡᱤᱣᱮᱫ ᱵᱷᱳᱨ ᱫᱚ ᱵᱚᱱ ᱢᱮᱱᱮᱫ ᱠᱟᱱᱟ ᱟᱵᱚ ᱴᱷᱮᱱ ᱡᱤᱭᱚᱱ ᱢᱮᱱᱟᱜᱼᱟ᱾ ᱜᱩᱡᱩᱜ ᱛᱟᱭᱚᱢ ᱫᱚ ᱱᱚᱣᱟ ᱫᱷᱩᱲᱤ ᱫᱷᱟᱹᱨᱛᱤ ᱫᱚ ᱪᱤᱠᱟᱹᱜ ᱠᱟᱱᱟ, ᱦᱟᱥᱟ ᱨᱮᱜᱮ ᱢᱤᱞᱟᱹᱜ ᱠᱟᱱᱟ, ᱛᱚᱵᱮ ᱡᱤᱣᱤ ᱫᱚ ᱚᱠᱟᱜ ᱠᱟᱱᱟ? ᱟᱨ ᱱᱚᱣᱟ ᱟᱭᱢᱟ ᱞᱮᱠᱟᱱ ᱦᱚᱲ ᱫᱚ ᱟᱭᱢᱟ ᱞᱮᱠᱟ ᱛᱮᱠᱚ ᱥᱚᱫᱚᱨ ᱜᱮᱭᱟ ᱠᱚ, ᱛᱚᱵᱮ ᱡᱤᱣᱤ ᱫᱚ ᱟᱨᱦᱚᱸ ᱠᱚ ᱠᱩᱞᱤ ᱜᱮᱭᱟ, ᱡᱤᱣᱤ ᱫᱚ ᱚᱠᱟᱭᱮᱱᱟ ᱥᱮ ᱚᱠᱟᱛᱮ ᱪᱟᱞᱟᱣᱱᱟ? ᱚᱱᱟᱜᱮ ᱢᱮᱱᱫᱟ ᱱᱚᱰᱮ, ᱛᱤᱱ ᱥᱚᱢᱚᱭ ᱢᱟᱱᱣᱟ ᱦᱚᱲᱢᱚ ᱪᱤᱠᱟᱹᱜ ᱠᱟᱱᱟ, ᱱᱚᱣᱟ ᱦᱚᱲᱢᱚ ᱠᱷᱚᱱ ᱡᱤᱣᱤ ᱫᱚ ᱩᱰᱩᱠᱚᱜ ᱠᱟᱱ ᱠᱷᱟᱡ ᱫᱚ ᱱᱚᱣᱟ ᱦᱚᱲᱢᱚ ᱫᱚ ᱪᱤᱠᱟᱹᱜ ᱠᱟᱱᱟ, ᱚᱱᱟ ᱫᱚ ᱜᱩᱡᱩᱜ ᱠᱟᱱᱟ᱾ ᱟᱨ ᱚᱱᱟ ᱡᱤᱣᱤ ᱫᱚ ᱤᱥᱚᱨ ᱴᱷᱮᱱ ᱜᱮ ᱨᱩᱣᱟᱹᱲ ᱪᱟᱞᱟᱜ ᱠᱟᱱᱟ᱾ ᱚᱱᱟ ᱫᱚ ᱵᱚᱱ ᱧᱮᱞ ᱫᱟᱲᱮ ᱠᱮᱭᱟ ᱚᱱᱟ ᱯᱨᱚᱪᱟᱨᱤ ᱨᱮᱭᱟᱜ 12 ᱨᱮᱭᱟᱜ 7 ᱨᱮ᱾ ᱟᱨ ᱮᱱᱛᱮ ᱟᱵᱚ ᱫᱚ ᱫᱷᱩᱲᱤ ᱛᱮᱜᱮ ᱵᱚᱱ ᱵᱮᱱᱟᱣ ᱠᱟᱱᱟ, ᱱᱚᱣᱟ ᱫᱷᱩᱲᱤ ᱨᱮᱜᱮ ᱵᱚᱱ ᱨᱩᱣᱟᱹᱲ ᱪᱟᱞᱟᱜᱼᱟ, ᱱᱚᱣᱟ ᱫᱷᱟᱹᱨᱛᱤ ᱛᱮ᱾ ᱟᱨ ᱚᱠᱟᱴᱟᱜ ᱡᱤᱣᱤ ᱢᱮᱱᱟᱜᱼᱟ, ᱚᱱᱟ ᱫᱚ ᱤᱥᱚᱨ ᱴᱷᱮᱱ ᱜᱮ ᱨᱩᱣᱟᱹᱲ ᱪᱟᱞᱟᱜᱼᱟ᱾ ᱟᱨ ᱵᱚᱱ ᱧᱮᱞ ᱞᱮᱠᱷᱟᱡ ᱱᱚᱣᱟ ᱫᱚ ᱟᱭᱢᱟ ᱞᱮᱠᱟ ᱠᱚ ᱢᱟᱱᱣᱟ ᱠᱚᱠᱚ ᱪᱤᱠᱟᱹᱭ ᱜᱮᱭᱟ, ᱱᱚᱣᱟ ᱠᱚᱫᱚ ᱞᱟᱹᱭ ᱜᱮᱭᱟ ᱠᱤ ᱚᱱᱟ ᱡᱤᱣᱤ ᱫᱚ ᱦᱟᱱᱛᱮ ᱱᱟᱛᱮ ᱫᱟᱬᱟ ᱵᱟᱲᱟᱭᱟ, ᱥᱮ ᱟᱭᱢᱟ ᱞᱮᱠᱟᱱᱟᱜ ᱨᱩᱯ ᱯᱟᱱᱛᱮ ᱩᱱᱤ ᱫᱚ ᱟᱨᱦᱚᱸᱭ ᱪᱤᱠᱟᱹᱜᱼᱟ, ᱡᱟᱱᱟᱢᱮ ᱦᱟᱛᱟᱣ ᱮᱫᱟ᱾ ᱵᱤᱪᱠᱚᱢ ᱚᱱᱠᱟ ᱫᱚ ᱵᱟᱝ ᱠᱟᱱᱟ᱾ ᱵᱤᱪᱠᱚᱢ ᱱᱚᱣᱟ ᱫᱚ ᱚᱠᱟᱴᱟᱜ ᱤᱥᱥᱚᱨ ᱢᱮᱱᱫᱟ, ᱚᱠᱟᱴᱟᱜ ᱢᱩ ᱨᱮ ᱚᱱᱮ ᱥᱟᱦᱮᱫ ᱤᱫᱤ ᱛᱟᱦᱮᱱ, ᱚᱱᱟ ᱥᱟᱦᱮᱫ ᱫᱚ ᱟᱨᱦᱚᱸ ᱚᱠᱚᱭ ᱴᱷᱮᱡ? ᱤᱥᱥᱚᱨ ᱴᱷᱮᱱ ᱜᱮ ᱨᱩᱣᱟᱹᱲ ᱪᱟᱞᱟᱜ ᱠᱟᱱᱟ᱾ ᱛᱚ ᱟᱞᱚᱵᱚᱱ ᱪᱤᱠᱟᱹᱜ, ᱱᱚᱣᱟ ᱨᱮᱵᱚᱱ ᱦᱩᱫᱤᱥ ᱠᱤ ᱚᱱᱟ ᱫᱚ ᱪᱤᱠᱟᱹᱜ ᱠᱟᱱᱟ, ᱦᱟᱸᱰᱮ ᱱᱚᱰᱮ ᱫᱟᱬᱟ ᱵᱟᱲᱟᱭ ᱠᱟᱱᱟ, ᱥᱮ ᱩᱱᱤ ᱫᱚ ᱴᱷᱟᱶ ᱵᱟᱭ ᱧᱟᱢ ᱟᱠᱟᱫᱟ᱾ ᱟᱭᱢᱟ ᱞᱮᱠᱟᱱ ᱚᱱᱠᱟ ᱢᱟᱱᱣᱟ ᱠᱚᱣᱟᱜ ᱛᱟᱞᱟᱨᱮ ᱵᱤᱪᱟᱹᱨ ᱦᱤᱡᱩᱜ ᱜᱮᱭᱟ, ᱵᱤᱪᱠᱚᱢ ᱚᱱᱟ ᱠᱚᱫᱚ ᱚᱪᱚᱜ ᱜᱤᱰᱤ ᱠᱟᱜ ᱡᱟᱹᱨᱩᱲ ᱠᱟᱱᱟ᱾ ᱟᱨ ᱱᱚᱰᱮ ᱵᱚᱱ ᱧᱮᱞ ᱠᱷᱟᱡ ᱠᱤ ᱱᱚᱰᱮ ᱥᱟᱯᱷᱟ ᱛᱮ ᱢᱮᱱ ᱟᱠᱟᱫᱼᱟ, ᱛᱮ ᱤᱥᱥᱚᱨ ᱜᱮ ᱚᱱᱟ ᱥᱟᱦᱮᱫ ᱫᱚᱭ ᱮᱢ ᱟᱠᱟᱱᱟ ᱟᱨ ᱩᱱᱤ ᱜᱮ ᱩᱱᱤ ᱫᱚᱭ ᱪᱤᱠᱟᱹᱫᱟᱭ, ᱤᱫᱤ ᱨᱩᱣᱟᱹᱲᱮᱫ ᱠᱟᱱᱟ᱾ ᱟᱨ ᱵᱚᱱ ᱧᱮᱞ ᱞᱮᱠᱷᱟᱡ, ᱪᱟᱦᱮ ᱵᱚᱱ ᱧᱮᱞ ᱞᱮᱠᱷᱟᱡ ᱡᱟᱱᱣᱟᱨ ᱠᱚ ᱜᱚᱡᱚᱜ ᱠᱟᱱ ᱥᱮ ᱡᱟᱦᱟᱸᱭ ᱜᱮᱠᱚ ᱜᱚᱡᱚᱜ ᱠᱟᱱ, ᱱᱚᱣᱟ ᱫᱷᱟᱹᱨᱛᱤ ᱨᱮᱵᱚᱱ ᱧᱮᱞ ᱠᱮᱭᱟ, ᱚᱱᱟ ᱫᱚ ᱤᱥᱥᱚᱨ ᱜᱮ ᱡᱤᱭᱚᱱ ᱮᱢᱮᱢᱮᱫ ᱠᱟᱱᱟᱭ, ᱟᱫᱚ ᱩᱱᱤ ᱜᱮ ᱪᱤᱠᱟᱹᱭᱮᱫ ᱠᱟᱱᱟ, ᱚᱱᱟ ᱫᱚᱭ ᱩᱱᱤ ᱜᱮ ᱧᱮᱞ ᱡᱩᱛᱮᱫ ᱠᱟᱱᱟ᱾ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱡ ᱠᱤ ᱛᱤᱱᱟᱹᱜ ᱦᱚᱸ ᱢᱮᱱᱟᱜ, ᱚᱱᱟ ᱫᱚ ᱢᱮᱱᱫᱟᱭ ᱜᱩᱡᱩᱜ ᱫᱚ ᱡᱟᱦᱟᱱᱟᱜ ᱫᱚ ᱵᱟᱝ ᱠᱟᱱᱟ᱾ ᱵᱤᱪᱠᱚᱢ ᱦᱚᱲᱢᱚ ᱠᱷᱚᱱ ᱚᱱᱟ ᱡᱤᱣᱤ ᱪᱤᱠᱟᱹᱜ ᱠᱟᱱᱟ, ᱚᱱᱟ ᱫᱚ ᱩᱰᱩᱠ ᱯᱷᱟᱨᱟᱠᱚᱜ ᱠᱟᱱᱟ᱾ ᱟᱨ ᱚᱱᱟ ᱫᱚ ᱡᱟᱦᱟᱱ ᱢᱮᱱᱠᱷᱟᱱ ᱫᱚ ᱚᱱᱟ ᱵᱚᱛᱚᱨᱟᱱᱟᱜ ᱡᱤᱱᱤᱥ ᱦᱚᱸ ᱵᱟᱝ ᱠᱟᱱᱟ᱾ ᱟᱨ ᱚᱱᱟ ᱵᱚᱱ ᱧᱮᱞ ᱠᱷᱟᱡ ᱱᱚᱣᱟ ᱥᱮᱨᱮᱧ ᱠᱚ ᱨᱮᱭᱟᱜ 104 ᱨᱮᱭᱟᱜ 29 ᱨᱮᱦᱚᱸ, ᱚᱱᱟ ᱦᱚᱸ ᱚᱸᱰᱮ ᱦᱚᱸ ᱚᱱᱠᱟ ᱜᱮ ᱢᱮᱱᱫᱟ ᱠᱤ ᱩᱱᱤ ᱫᱚ ᱪᱤᱠᱟᱹᱜ ᱠᱟᱱᱟ, ᱚᱱᱟ ᱡᱤᱭᱚᱱ ᱨᱮᱭᱟᱜ ᱥᱟᱦᱮᱫ ᱫᱚ ᱪᱤᱠᱟᱹᱜ ᱠᱟᱱᱟ, ᱟᱵᱚᱣᱟᱜ ᱦᱚᱲᱢᱚ ᱠᱷᱚᱡ ᱚᱱᱟ ᱫᱚ ᱪᱤᱠᱟᱹᱜ ᱠᱟᱱᱟ, ᱚᱪᱚᱜᱚᱜ ᱠᱟᱱᱛᱮ ᱟᱨ ᱱᱚᱣᱟ ᱦᱚᱲᱢᱚ ᱫᱚ ᱟᱨᱦᱚᱸ ᱚᱱᱟ ᱫᱷᱩᱲᱤ ᱫᱷᱟᱹᱨᱛᱤ ᱨᱮᱜᱮ ᱪᱟᱞᱟᱣ ᱢᱤᱫᱚᱜ ᱠᱟᱱᱟ᱾ ᱛᱚ ᱟᱹᱰᱤ ᱥᱚᱢᱚᱭ ᱱᱚᱣᱟ ᱟᱵᱚᱣᱟᱜ ᱢᱚᱱ ᱵᱤᱪᱟᱹᱨ ᱨᱮ ᱦᱤᱡᱩᱜ ᱜᱮᱭᱟ, ᱱᱚᱣᱟ ᱵᱷᱟᱵᱽᱱᱟ ᱪᱤᱱᱛᱟᱹ, ᱛᱚ ᱪᱮᱫ ᱜᱩᱡᱩᱜ ᱫᱚ ᱪᱤᱠᱟᱹ ᱜᱮᱭᱟ, ᱵᱟᱹᱲᱤᱡ ᱜᱮᱭᱟ? ᱵᱟᱝ᱾ ᱮᱱᱛᱮ ᱱᱚᱣᱟ ᱫᱷᱟᱹᱨᱛᱤ ᱨᱮᱵᱚᱱ ᱧᱮᱞ ᱠᱮᱫᱟ, ᱠᱟᱹᱭ ᱠᱟᱨᱚᱱ ᱛᱮᱜᱮ ᱱᱚᱣᱟ ᱢᱚᱨᱚᱱ ᱫᱚ ᱦᱮᱡ ᱮᱱᱟ᱾ ᱟᱨ ᱚᱱᱟ ᱠᱟᱹᱭ ᱠᱟᱨᱚᱱ ᱛᱮᱜᱮ ᱱᱚᱣᱟ ᱜᱩᱡᱩᱜ ᱫᱚ ᱦᱤᱡᱩᱜ ᱠᱟᱱᱟ᱾ ᱛᱚᱵᱮ ᱠᱷᱟᱱ ᱱᱚᱣᱟ ᱡᱤᱣᱤ ᱫᱚ ᱵᱚᱱ ᱧᱮᱞ ᱠᱮᱭᱟ ᱵᱤᱥᱮᱥ ᱠᱟᱭᱛᱮ ᱟᱭᱢᱟ ᱞᱮᱠᱟᱱ ᱵᱚᱱ ᱢᱟᱱᱣᱟ ᱠᱚᱣᱟᱜ ᱛᱟᱞᱟᱨᱮ ᱱᱚᱣᱟ ᱡᱤᱣᱤ ᱟᱭᱢᱟ ᱞᱮᱠᱟᱱ ᱦᱚᱲ ᱟᱭᱢᱟ ᱞᱮᱠᱟ ᱛᱮᱠᱚ ᱞᱟᱹᱭ ᱥᱚᱫᱚᱨ ᱜᱮᱭᱟ᱾ ᱵᱤᱪᱠᱚᱢ ᱱᱚᱣᱟ ᱜᱮᱵᱚᱱ ᱵᱟᱰᱟᱭ ᱡᱚᱝ ᱢᱟ ᱠᱤ ᱚᱱᱟ ᱫᱚ ᱤᱥᱚᱨᱟᱜ ᱛᱤ ᱨᱮᱜᱮ ᱢᱮᱱᱟᱜᱼᱟ᱾ ᱟᱨ ᱚᱱᱟ ᱥᱚᱥᱛᱚᱨ ᱵᱚᱱ ᱯᱟᱲᱦᱟᱣ ᱞᱮᱠᱷᱟᱱ ᱚᱱᱮ ᱢᱮᱱ ᱠᱟᱜ ᱞᱮᱠᱟ ᱱᱚᱣᱟ ᱜᱩᱡᱩᱜ ᱫᱚ ᱡᱤᱭᱚᱱ ᱨᱮᱭᱟᱜ ᱴᱷᱤᱠ ᱩᱞᱴᱟᱹ ᱠᱟᱱᱟ, ᱴᱷᱤᱠ ᱩᱞᱴᱟᱹ ᱠᱟᱱᱟ᱾ ᱟᱨ ᱱᱩᱭ ᱫᱚᱭ ᱪᱤᱞᱤ ᱠᱟᱱᱟ? ᱢᱤᱫᱴᱮᱱ ᱢᱟᱨᱟᱝ ᱵᱟᱹᱭᱨᱤ ᱦᱚᱸ ᱠᱟᱱᱟᱭ ᱢᱟᱱᱣᱟ ᱠᱚᱨᱮᱱ᱾ ᱛᱚᱵᱮ ᱟᱵᱚ ᱞᱟᱹᱜᱤᱫ ᱢᱟᱨᱟᱝ ᱟᱸᱥ ᱫᱚ ᱪᱮᱫ ᱠᱟᱱᱟ? ᱟᱸᱥ ᱫᱚ ᱱᱚᱣᱟ ᱜᱮ, ᱡᱤᱥᱩ ᱢᱟᱹᱥᱤ ᱟᱨᱦᱚᱸ ᱫᱚᱥᱟᱨ ᱪᱷᱚᱴᱮ ᱦᱤᱡᱩᱜ ᱠᱟᱱᱟ᱾ ᱩᱱ ᱥᱚᱢᱚᱭ ᱚᱠᱚᱭ ᱤᱥᱚᱨᱟᱜ ᱦᱩᱠᱩᱢ ᱯᱟᱹᱛᱭᱟᱹᱣ ᱨᱮᱠᱚ ᱛᱟᱦᱮᱸ ᱠᱟᱛᱮ ᱠᱚ ᱡᱤᱨᱟᱹᱣ ᱠᱚᱜ ᱥᱮ ᱠᱚ ᱜᱚᱡ ᱠᱚᱜ, ᱩᱱᱠᱩ ᱫᱚ ᱟᱨᱦᱚᱸ ᱩᱱᱠᱩ ᱠᱚ ᱡᱤᱣᱮᱫ ᱵᱮᱨᱮᱫᱚᱜᱼᱟ ᱟᱨ ᱩᱱᱤ ᱠᱚ ᱧᱮᱞᱮᱭᱟ ᱥᱮ ᱩᱱᱤ ᱠᱚ ᱥᱮᱨᱮᱧ ᱚᱬᱦᱮ ᱫᱟᱲᱮᱣᱟᱭᱟ᱾ ᱛᱚ ᱱᱚᱣᱟ ᱡᱤᱣᱤ ᱫᱚ ᱤᱥᱚᱨ ᱴᱷᱮᱱ ᱜᱮ ᱛᱟᱦᱮᱱᱟ ᱟᱨ ᱩᱱᱤ ᱜᱮ ᱚᱱᱟ ᱫᱚᱭ ᱧᱮᱞ ᱡᱩᱛ ᱛᱟᱵᱚᱱᱟ᱾ ᱢᱚᱝᱜᱚᱞᱵᱟᱨ ᱦᱤᱞᱳᱜ ᱨᱮᱭᱟᱜ ᱯᱟᱴ ᱵᱚᱱ ᱪᱮᱫ ᱠᱮᱫ, ᱱᱤᱛᱚᱜ ᱵᱩᱫᱷᱵᱟᱨ ᱦᱤᱞᱳᱜ ᱯᱟᱴ ᱵᱚᱱ ᱪᱮᱫᱟ᱾ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ, ᱜᱚᱡ ᱠᱚᱫᱚ ᱪᱮᱫ ᱦᱚᱸ ᱵᱟᱠᱚ ᱵᱟᱰᱟᱭᱟ᱾ ᱟᱨ ᱱᱚᱣᱟ ᱫᱚ ᱟᱵᱚᱨᱮᱱ ᱢᱟᱦᱟᱥᱚᱭ ᱪᱟᱸᱫᱽᱨᱟᱭ ᱞᱟᱹᱭ ᱯᱩᱥᱴᱟᱹᱣ ᱟᱵᱚᱱᱟ᱾ ᱱᱤᱛᱚᱜ ᱫᱚ ᱵᱩᱫᱷᱵᱟᱨ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱ, ᱜᱚᱡ ᱠᱚᱫᱚ ᱪᱮᱫ ᱦᱚᱸ ᱵᱟᱠᱚ ᱵᱟᱰᱟᱭᱟ᱾ ᱞᱟᱦᱟ ᱥᱮᱫ ᱵᱚᱱ ᱧᱮᱞᱟ, ᱱᱚᱰᱮᱭ ᱢᱮᱱᱮᱫ ᱠᱟᱱ, ᱛᱤᱱᱨᱮ ᱢᱟᱱᱣᱟ ᱵᱚᱱ ᱜᱚᱡᱚᱜ ᱠᱟᱱᱟ, ᱛᱚ ᱥᱟᱹᱨᱤᱜᱮ ᱟᱵᱚ ᱫᱚ ᱪᱮᱫ ᱦᱚᱸ ᱵᱟᱵᱚᱱ ᱵᱟᱰᱟᱭ ᱠᱟᱱᱟ᱾ ᱟᱭᱢᱟ ᱦᱚᱲ ᱠᱚ ᱢᱮᱱᱟ, ᱢᱟᱱᱣᱟᱭ ᱜᱚᱡ ᱞᱮᱱᱠᱷᱟᱱ ᱩᱱᱤᱭᱟᱜ ᱡᱤᱣᱤ ᱥᱮ ᱩᱱᱤᱭᱟᱜ ᱟᱛᱢᱟ ᱫᱚ ᱟᱹᱪᱩᱨ ᱵᱟᱲᱟᱭᱟ ᱟᱨ ᱩᱱᱤ ᱫᱚ ᱟᱨᱦᱚᱸ ᱡᱚᱱᱚᱢ ᱨᱩᱣᱟᱹᱲᱚᱜ ᱛᱟᱭᱟ᱾ ᱢᱮᱱᱠᱷᱟᱱ ᱥᱚᱥᱛᱚᱨ ᱟᱵᱚᱭ ᱪᱮᱫ ᱵᱚᱱ ᱠᱟᱱ ᱡᱮ ᱛᱤᱱᱨᱮ ᱢᱤᱫᱴᱮᱡ ᱢᱟᱱᱣᱟᱭ ᱜᱩᱡᱩᱜ ᱠᱟᱱᱟ, ᱩᱱᱤ ᱫᱚ ᱫᱷᱩᱲᱤ ᱨᱮ ᱢᱤᱞᱟᱹᱜ ᱠᱟᱱᱟ᱾ ᱟᱨ ᱩᱱᱤᱭᱟᱜ ᱥᱟᱱᱟᱢ ᱦᱩᱫᱤᱥ, ᱩᱱᱤᱭᱟᱜ ᱵᱩᱫᱽᱫᱷᱤ, ᱩᱱᱤᱭᱟᱜ ᱯᱚᱱᱛᱷᱟ ᱠᱚ ᱥᱟᱱᱟᱢ ᱪᱟᱵᱟᱜ ᱠᱟᱱ ᱛᱟᱭᱟ᱾ ᱥᱮᱨᱮᱧ ᱠᱚ 115 ᱨᱮᱭᱟᱜ 17 ᱨᱮᱵᱚᱱ ᱯᱟᱲᱦᱟᱣ ᱞᱮᱠᱷᱟᱡ, ᱚᱸᱰᱮ ᱢᱮᱱᱮᱫ ᱠᱟᱱ, ᱩᱱᱠᱩ ᱫᱚ ᱤᱥᱚᱨ ᱵᱟᱠᱚ ᱥᱟᱨᱦᱟᱣ ᱫᱟᱲᱮᱭᱟᱭᱟ, ᱥᱮ ᱩᱱᱠᱩ ᱫᱚ ᱡᱟᱦᱟᱱᱟᱜ ᱵᱟᱠᱚ ᱪᱤᱠᱟ ᱫᱟᱲᱮᱭᱟᱜᱼᱟ, ᱵᱟᱝ ᱫᱚᱠᱚ ᱥᱮᱨᱮᱧ ᱫᱟᱲᱮᱜ, ᱵᱟᱝ ᱫᱚᱠᱚ ᱨᱚᱲ ᱫᱟᱲᱮᱜ, ᱵᱟᱝ ᱫᱚᱠᱚ ᱞᱟᱸᱫᱟ ᱫᱟᱲᱮᱜ, ᱪᱮᱫ ᱦᱚᱸ ᱵᱟᱝ᱾ ᱩᱱᱠᱩ ᱫᱚ ᱥᱟᱱᱟᱢ ᱪᱟᱵᱟᱜ ᱠᱟᱱ ᱛᱟᱠᱚᱣᱟ᱾ ᱤᱱᱟᱹ ᱠᱟᱛᱮ ᱥᱮᱨᱮᱧ ᱠᱚᱜᱮ 146 ᱨᱮᱭᱟᱜ 4, ᱚᱸᱰᱮ ᱦᱚᱸᱭ ᱢᱮᱱᱮᱫ ᱠᱟᱱ, ᱩᱱᱠᱩᱣᱟᱜ ᱦᱩᱫᱤᱥ ᱩᱱᱠᱩᱣᱟᱜ ᱵᱩᱫᱽᱫᱷᱤ ᱥᱮ ᱚᱠᱟ ᱩᱱᱠᱩ ᱠᱚ ᱯᱚᱱᱛᱷᱟᱭ ᱡᱚᱝᱮᱫ ᱠᱟᱱ, ᱛᱤᱱ ᱦᱤᱞᱳᱜ ᱢᱟᱱᱣᱟᱭ ᱜᱩᱡᱩᱜ ᱠᱟᱱ, ᱩᱱ ᱦᱤᱞᱳᱜ ᱜᱮ ᱚᱱᱟ ᱫᱚ ᱪᱟᱵᱟᱜ ᱠᱟᱱ ᱛᱟᱭᱟ᱾ ᱤᱱᱟᱹ ᱠᱟᱛᱮ ᱯᱚᱯᱨᱚᱪᱟᱨ 9 ᱨᱮᱭᱟᱜ 5 ᱨᱮᱵᱚᱱ ᱧᱮᱞ ᱞᱮᱠᱷᱟᱡ, ᱚᱸᱰᱮ ᱢᱮᱱᱮᱫ ᱠᱟᱱ, ᱡᱤᱣᱮᱫ ᱠᱚᱫᱚ ᱠᱚ ᱵᱟᱰᱟᱭᱟ ᱵᱚᱞᱮ ᱢᱤᱫ ᱫᱤᱱ ᱫᱚ ᱜᱩᱡᱩᱜ ᱦᱩᱭᱩᱜᱼᱟ᱾ ᱱᱚᱣᱟ ᱫᱷᱟᱹᱨᱛᱤ ᱨᱮ ᱵᱚᱱ ᱡᱚᱱᱚᱢ ᱠᱟᱱ ᱠᱷᱟᱱ ᱢᱤᱫ ᱫᱤᱱ ᱜᱩᱡᱩᱜ ᱦᱩᱭᱩᱜᱼᱟ, ᱢᱮᱱᱠᱷᱟᱱ ᱜᱚᱡ ᱠᱚᱫᱚ ᱵᱟᱠᱚ ᱵᱟᱰᱟᱭᱟ᱾ ᱱᱚᱣᱟ ᱫᱷᱟᱹᱨᱛᱤ ᱨᱮ ᱪᱮᱫ ᱪᱤᱠᱟᱹᱜ ᱠᱟᱱᱟ ᱥᱮ ᱤᱧ ᱥᱟᱛᱮ ᱪᱮᱫ ᱦᱩᱭᱩᱜ ᱠᱟᱱᱟ, ᱩᱱᱠᱩᱣᱟᱜ ᱫᱚ ᱥᱟᱱᱟᱢ ᱪᱟᱵᱟᱜ ᱠᱟᱱ ᱛᱟᱠᱚᱣᱟ ᱟᱨ ᱩᱱᱠᱩ ᱫᱚ ᱪᱮᱫ ᱦᱚᱸ ᱵᱟᱠᱚ ᱵᱟᱰᱟᱭ ᱫᱟᱲᱮᱭᱟᱜ ᱠᱟᱱᱟ᱾ ᱟᱫᱚ ᱱᱚᱜᱼᱚ ᱱᱚᱣᱟ ᱜᱮᱵᱚᱱ ᱪᱮᱫ ᱮᱫ ᱠᱟᱱ ᱡᱮ ᱛᱤᱱᱨᱮ ᱢᱤᱫᱴᱮᱱ ᱢᱟᱹᱱᱢᱤ ᱜᱩᱡᱩᱜ ᱠᱟᱱᱟ, ᱩᱱᱤ ᱫᱚ ᱥᱟᱱᱟᱢᱟᱜ ᱪᱟᱵᱟᱜ ᱠᱟᱱ ᱛᱟᱭᱟ᱾ ᱟᱨ ᱟᱵᱚ ᱢᱟᱹᱥᱤ ᱵᱚᱭᱦᱟ ᱠᱚ ᱞᱟᱹᱜᱤᱫ ᱫᱚᱭ ᱢᱮᱱᱮᱫ ᱠᱟᱱ, ᱜᱩᱡᱩᱜ ᱫᱚ ᱢᱤᱫᱴᱮᱡ ᱡᱟᱹᱯᱤᱫ ᱠᱟᱱᱟ ᱥᱮᱵᱚᱱ ᱡᱤᱨᱟᱹᱜ ᱠᱟᱱᱟ᱾ ᱟᱨᱮ ᱢᱮᱱᱮᱫ ᱠᱟᱱ, ᱢᱟᱱᱮ ᱠᱟᱲᱟᱝ ᱠᱟᱲᱟᱝ ᱧᱩᱛ ᱨᱮ ᱞᱮᱠᱟ ᱛᱷᱤᱨ ᱦᱟᱯᱮ ᱠᱟᱱ ᱞᱮᱠᱟ ᱟᱵᱚ ᱫᱚ᱾ ᱟᱨ ᱞᱟᱦᱟ ᱥᱮᱫ ᱵᱚᱱ ᱧᱮᱞ ᱤᱫᱤᱭᱟ, ᱡᱚᱦᱚᱱ 8 ᱨᱮᱭᱟᱜ 51 ᱨᱮ ᱢᱮᱱᱮᱫ ᱠᱟᱱ, ᱥᱟᱹᱨᱤ ᱥᱟᱹᱨᱤᱧ ᱢᱮᱛᱟ ᱯᱮ ᱠᱟᱱᱟ, ᱡᱟᱦᱟᱸᱭ ᱤᱧᱟᱹᱜ ᱠᱟᱛᱷᱟᱭ ᱟᱸᱡᱚᱢᱮᱫ ᱠᱟᱱ, ᱩᱱᱤ ᱫᱚ ᱡᱟᱡᱩᱜᱽ ᱦᱟᱹᱵᱤᱡ ᱜᱩᱡᱩᱜ ᱫᱚ ᱵᱟᱭ ᱧᱮᱞᱟ᱾ ᱟᱨ ᱟᱵᱚᱣᱟᱜ ᱡᱤᱵᱚᱱ ᱫᱚ ᱡᱤᱥᱩ ᱢᱟᱹᱥᱤ ᱥᱟᱛᱮᱡ ᱢᱮᱱᱟᱜ ᱛᱟᱵᱚᱱᱟ ᱟᱨ ᱩᱱᱤ ᱨᱮᱜᱮ ᱵᱚᱱ ᱜᱩᱡᱩᱜ ᱠᱟᱱᱟ᱾ ᱟᱨ ᱛᱤᱱᱨᱮ ᱡᱤᱥᱩ ᱢᱟᱹᱥᱤ ᱦᱤᱡᱩᱜ ᱫᱚᱥᱟᱨ ᱫᱚᱢ, ᱩᱱ ᱨᱮᱫᱚ ᱟᱵᱚ ᱵᱚᱱ ᱡᱤᱣᱮᱫ ᱵᱮᱨᱮᱫᱚᱜ ᱟᱨ ᱥᱮᱨᱢᱟ ᱨᱮ ᱩᱱᱤ ᱥᱟᱛᱮᱜ ᱵᱚᱱ ᱧᱟᱯᱟᱢᱚᱜ᱾ ᱵᱩᱫᱷᱵᱟᱨ ᱦᱤᱞᱳᱜ ᱨᱮᱭᱟᱜ ᱯᱟᱴ ᱵᱚᱱ ᱪᱮᱫ ᱠᱮᱫ᱾ ᱱᱤᱛᱚᱜ ᱞᱚᱠᱠᱷᱤᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ, ᱦᱟᱯᱲᱟᱢ ᱠᱚ ᱥᱟᱶᱛᱮ ᱡᱤᱨᱟᱹᱜ᱾ ᱟᱨ ᱱᱚᱣᱟ ᱫᱚ ᱢᱟᱦᱟᱥᱚᱭ ᱨᱩᱵᱮᱱᱮ ᱞᱟᱹᱭ ᱯᱩᱥᱴᱟᱹᱣ ᱟᱵᱚᱱᱟ᱾ ᱞᱚᱠᱠᱷᱤᱵᱟᱨ ᱦᱤᱞᱳᱜ ᱯᱟᱴ ᱨᱮᱵᱚᱱ ᱧᱮᱞᱟ, ᱟᱨ ᱱᱚᱸᱰᱮ ᱫᱚᱭ ᱢᱮᱱ ᱮᱫᱟ ᱠᱤ ᱦᱟᱯᱲᱟᱢ ᱠᱚ ᱥᱟᱶᱛᱮ ᱡᱤᱨᱟᱹᱜ᱾ ᱥᱮ ᱱᱚᱸᱰᱮ ᱡᱮᱱᱮᱥᱤᱥ ᱨᱮᱭᱟᱜ 25 ᱨᱮᱭᱟᱜ 8 ᱨᱮ, ᱫᱚᱥᱟᱨ ᱥᱟᱢᱩᱭᱮᱞ 7 ᱨᱮᱭᱟᱜ 12, ᱯᱟᱹᱦᱤᱞ ᱨᱟᱡᱟ ᱨᱮᱭᱟᱜ 2 ᱨᱮᱭᱟᱜ 10, ᱥᱮ ᱯᱟᱹᱦᱤᱞ ᱨᱟᱡᱟ ᱨᱮᱭᱟᱜ 22 ᱨᱮᱭᱟᱜ 40, ᱚᱱᱟ ᱠᱚᱨᱮ ᱵᱚᱱ ᱯᱟᱲᱦᱟᱣ ᱞᱮᱱᱠᱷᱟᱡ ᱪᱮᱫ ᱞᱮᱠᱟ ᱱᱩᱠᱩ ᱠᱚᱣᱟᱜ ᱡᱤᱭᱚᱱ ᱨᱮ ᱱᱚᱣᱟ ᱜᱩᱡᱩᱜ ᱦᱤᱡᱩᱜ ᱠᱟᱱᱟ, ᱚᱱᱟ ᱵᱩᱡᱷᱟᱹᱣ ᱚᱸᱰᱮ ᱵᱚᱱ ᱧᱟᱢ ᱫᱟᱲᱮ ᱠᱮᱭᱟ᱾ ᱟᱨ ᱱᱚᱣᱟ ᱢᱟᱨᱮ ᱱᱤᱭᱚᱢ ᱨᱮᱵᱚᱱ ᱧᱮᱞ ᱞᱮᱠᱷᱟᱡ ᱟᱭᱢᱟ ᱞᱮᱠᱟ ᱦᱚᱛᱮᱛᱮ ᱩᱱᱠᱩ ᱫᱚᱠᱚ ᱪᱤᱠᱟᱹᱜ ᱠᱟᱱᱟ ᱠᱚ, ᱜᱩᱡᱩᱜ ᱠᱟᱱᱟ ᱠᱚ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ, ᱟᱨ ᱩᱱᱠᱩ ᱪᱮᱫ ᱞᱮᱠᱟ ᱠᱚ ᱛᱚᱯᱟᱭᱮᱫ ᱠᱚᱣᱟ᱾ ᱟᱨ ᱱᱚᱰᱮ ᱵᱚᱱ ᱧᱮᱞ ᱠᱷᱟᱡ ᱪᱮᱫ ᱞᱮᱠᱟ ᱟᱵᱨᱟᱦᱟᱢ ᱫᱚ ᱢᱮᱱᱫᱟ ᱟᱭᱟᱜ ᱢᱩᱪᱟᱹᱫ ᱥᱟᱦᱮᱫ ᱛᱮ ᱥᱟᱦᱮᱫ ᱠᱮᱫᱟ, ᱟᱨ ᱩᱱᱤ ᱫᱚᱭ ᱜᱚᱡ ᱮᱱᱟ ᱢᱤᱫᱴᱮᱱ ᱢᱚᱡᱽ ᱟᱱᱟᱜ ᱢᱮᱱᱠᱷᱟᱡ ᱫᱚ ᱵᱚᱪᱷᱚᱨ ᱨᱮᱜᱮ᱾ ᱟᱨ ᱵᱚᱱ ᱧᱮᱞ ᱠᱮᱭᱟ ᱩᱱᱤ ᱫᱚ ᱢᱮᱱᱠᱷᱟᱡ ᱫᱚ ᱚᱠᱟ ᱵᱚᱪᱷᱚᱨ ᱩᱱᱤᱭᱟᱜ ᱵᱚᱞᱮ ᱠᱩᱞᱟᱹᱣ ᱞᱮᱱ ᱛᱟᱭ, ᱚᱱᱟ ᱵᱚᱪᱷᱚᱨ ᱠᱩᱞᱟᱹᱣᱟ ᱠᱟᱛᱮᱫ ᱜᱮ ᱩᱱᱤ ᱫᱚᱭ ᱪᱤᱠᱟᱹᱭᱮᱱᱟᱭ? ᱜᱚᱡ ᱮᱱᱟᱭ᱾ ᱟᱨ ᱵᱚᱱ ᱪᱤᱠᱟᱹᱭᱟ, ᱢᱚᱥᱮ ᱵᱚᱱ ᱧᱮᱞ ᱠᱮᱭᱟ, ᱦᱟᱹᱨᱩᱱ ᱵᱚᱱ ᱧᱮᱞ ᱠᱮᱭᱟ, ᱩᱱᱠᱩ ᱦᱚᱸ ᱪᱤᱠᱟᱹᱱᱟ ᱵᱚᱞᱮ ᱢᱚᱡᱽ ᱞᱮᱠᱟ ᱛᱮᱜᱮ ᱟᱠᱚ ᱦᱚᱲ ᱠᱚ ᱛᱟᱞᱟ ᱨᱮᱜᱮ ᱩᱱᱠᱤᱱ ᱦᱚᱸᱠᱤᱱ ᱪᱤᱠᱟ ᱦᱚᱪᱚᱜ ᱠᱟᱱᱟ ᱠᱤᱱ, ᱦᱟᱥᱟ ᱦᱚᱪᱚᱜ ᱠᱟᱱᱟ ᱠᱤᱱ᱾ ᱱᱚᱰᱮ ᱵᱚᱱ ᱧᱮᱞ ᱞᱮᱠᱷᱟᱡ ᱱᱚᱣᱟ ᱫᱷᱟᱹᱨᱛᱤ ᱨᱮ ᱱᱚᱣᱟ ᱜᱩᱡᱩᱜ ᱢᱮᱱ ᱞᱮᱠᱷᱟᱡ ᱟᱭᱢᱟ ᱞᱮᱠᱟᱱᱟᱜ ᱞᱮᱠᱟᱛᱮ ᱥᱮ ᱦᱩᱭᱩᱜ ᱠᱟᱱᱟ᱾ ᱥᱮ ᱵᱚᱱ ᱧᱮᱞ ᱠᱮᱭᱟ ᱨᱟᱡᱟ ᱫᱟᱣᱩᱫ ᱦᱚᱸᱭ ᱜᱚᱡᱚᱜ ᱠᱟᱱᱟ, ᱩᱱᱤ ᱦᱚᱸᱭ ᱢᱮᱱᱫᱟ, ᱩᱱᱤ ᱫᱚᱭ ᱪᱤᱠᱟᱹᱭᱮᱱᱟ? ᱟᱡ ᱨᱮᱱ ᱦᱟᱯᱲᱟᱢ ᱠᱚ ᱥᱟᱶᱛᱮ ᱪᱤᱠᱟᱹᱭᱮᱱᱟ? ᱡᱤᱨᱟᱹᱣ ᱮᱱᱟᱭ᱾ ᱜᱩᱡᱩᱜ ᱵᱚᱱ ᱧᱮᱞ ᱫᱟᱲᱮᱭᱟᱜ ᱠᱟᱱᱟ, ᱚᱸᱰᱮ ᱡᱤᱨᱟᱹᱣ ᱢᱮᱱᱛᱮ ᱪᱤᱠᱟᱹᱜ ᱠᱟᱱᱟ? ᱚᱸᱰᱮ ᱥᱚᱫᱚᱨᱚᱜ ᱠᱟᱱᱟ᱾ ᱟᱹᱰᱤ ᱢᱚᱡᱽ ᱟᱵᱚᱨᱮᱱ ᱢᱚᱦᱟᱥᱚᱭ ᱪᱚᱱᱫᱨᱟᱭ ᱞᱟᱹᱭᱟᱫ ᱵᱚᱱᱟ, ᱥᱟᱹᱨᱤᱜᱮ ᱚᱱᱟ ᱫᱚ ᱠᱟᱲᱟᱝ ᱠᱟᱲᱟᱝ ᱧᱩᱛ ᱨᱮ ᱛᱟᱦᱮᱱ ᱠᱟᱱ ᱞᱮᱠᱟ ᱵᱟᱵᱚ ᱵᱟᱰᱟᱭᱟ ᱩᱱ ᱥᱚᱢᱚᱭ ᱫᱚ᱾ ᱚᱱᱮ ᱚᱱᱠᱟ ᱜᱮ ᱱᱚᱰᱮ ᱫᱚᱭ ᱢᱮᱱᱮᱫ ᱠᱟᱱᱟ, ᱩᱱᱤ ᱫᱚᱭ ᱪᱤᱠᱟᱹᱜ ᱠᱟᱱᱟ, ᱟᱨ ᱩᱱᱤ ᱫᱚᱭ ᱪᱤᱠᱟᱹᱜ ᱠᱟᱱᱟ, ᱢᱮᱱᱫᱟᱭ ᱚᱱᱟ ᱫᱟᱹᱣᱫᱟᱜ, ᱢᱮᱱᱫᱟᱭ ᱱᱟᱜᱽᱨᱟᱦᱟ ᱨᱮᱜᱮ ᱩᱱᱤ ᱫᱚᱭ ᱪᱤᱠᱟᱹᱜ ᱠᱟᱱᱟ, ᱦᱟᱥᱟᱭ ᱮᱢ ᱦᱚᱪᱚᱜ ᱠᱟᱱᱟ᱾ ᱟᱨ ᱚᱱᱠᱟ ᱜᱮᱵᱚᱱ ᱧᱮᱞ ᱞᱮᱠᱷᱟᱱ ᱟᱭᱢᱟ ᱞᱮᱠᱟᱱ ᱱᱚᱰᱮ ᱤᱵᱨᱤ ᱠᱚ ᱨᱟᱡᱟ ᱠᱚᱵᱚᱱ ᱧᱮᱞ ᱠᱚᱣᱟ, ᱛᱤᱱᱟᱹᱜ ᱦᱚᱸ ᱢᱮᱱ ᱠᱚ ᱤᱥᱥᱚᱨ ᱨᱮᱱ ᱯᱟᱹᱛᱭᱟᱹᱣᱟᱱ ᱨᱟᱡᱟ ᱥᱮ ᱵᱮᱯᱟᱹᱛᱭᱟᱹᱣ ᱠᱚ ᱨᱟᱡᱟ ᱠᱚᱦᱚᱸ ᱵᱚᱞᱮ ᱡᱚᱛᱚ ᱠᱚᱣᱟᱜ ᱜᱮ ᱪᱤᱠᱟ ᱦᱩᱭᱩᱜ ᱠᱟᱱᱟ, ᱩᱱᱠᱩ ᱫᱚᱠᱚ ᱪᱮᱫ ᱞᱮᱠᱟ ᱦᱟᱯᱲᱟᱢ ᱠᱚᱠᱚ ᱥᱮᱱ ᱡᱤᱨᱟᱹᱣᱮᱱ ᱞᱮᱠᱟ ᱩᱱᱠᱩ ᱦᱚᱸᱠᱚ ᱪᱤᱠᱟᱹᱜ ᱠᱟᱱᱟ ᱠᱚ, ᱥᱮᱱ ᱡᱤᱨᱟᱹᱜ ᱠᱟᱱᱟ᱾ ᱱᱚᱰᱮ ᱵᱚᱱ ᱧᱮᱞ ᱞᱮᱠᱷᱟᱡ ᱯᱮ ᱫᱷᱟᱨᱟ ᱛᱮ ᱱᱚᱰᱮ ᱫᱚᱭ ᱢᱮᱱᱫᱟ, ᱦᱩᱭ ᱫᱟᱲᱮᱭᱟᱜᱼᱟ ᱢᱮᱱᱫᱟᱭ ᱠᱤ ᱜᱩᱡᱩᱜ ᱫᱚ, ᱢᱟᱱᱮ ᱯᱟᱹᱦᱤᱞ ᱫᱚᱭ ᱢᱮᱱᱫᱟ ᱠᱤ ᱱᱚᱣᱟ ᱫᱚ ᱪᱤᱠᱟ ᱜᱮᱭᱟ, ᱠᱤ ᱱᱚᱣᱟ ᱫᱚ ᱞᱟᱦᱟ ᱠᱷᱚᱡ ᱜᱮ ᱦᱮᱡ ᱟᱠᱟᱱᱟ᱾ ᱱᱚᱰᱮ ᱢᱮᱱᱫᱟ ᱚᱱᱠᱟ ᱞᱮᱠᱟ ᱜᱮ ᱢᱮᱱᱫᱟ ᱱᱚᱣᱟ ᱡᱤᱨᱟᱹᱣ ᱠᱟᱱ, ᱢᱮᱱᱫᱟ ᱟᱵᱚ ᱵᱚᱱ ᱡᱤᱨᱟᱹᱜᱼᱟ ᱪᱮᱫ ᱠᱷᱚᱱ? ᱟᱵᱚᱣᱟᱜ ᱠᱟᱹᱢᱤ ᱠᱷᱚᱱ᱾ ᱟᱨ ᱟᱵᱚᱣᱟᱜ ᱢᱮᱱᱫᱟᱭ ᱛᱤᱱᱟᱹᱜ ᱦᱚᱸ ᱫᱩᱠ ᱠᱚᱥᱴᱚ ᱠᱚ ᱠᱷᱚᱱ ᱵᱚᱱ ᱪᱤᱠᱟᱹᱜ ᱠᱟᱱᱟ ᱵᱚᱱ, ᱡᱤᱨᱟᱹᱜ ᱠᱟᱱᱟ ᱵᱚᱱ᱾ ᱫᱚᱥᱟᱨᱮ ᱢᱮᱱᱫᱟ ᱠᱤ ᱪᱮᱫ ᱞᱮᱠᱟ ᱞᱟᱦᱟ ᱠᱷᱚᱱ ᱠᱚ ᱟᱨᱦᱚᱸ ᱠᱚ ᱪᱤᱠᱟ ᱦᱮᱡ ᱠᱟᱱ, ᱜᱚᱡ ᱦᱮᱡ ᱠᱟᱱ ᱠᱚ ᱦᱟᱯᱲᱟᱢ ᱥᱟᱞᱟᱜ ᱠᱚ ᱥᱮᱱ ᱡᱤᱨᱟᱹᱣ ᱠᱟᱱ ᱞᱮᱠᱟ, ᱱᱚᱣᱟ ᱫᱚ ᱵᱚᱞᱮ ᱵᱟᱝ ᱞᱟᱹᱭᱚᱜᱚᱜᱼᱟ᱾ ᱚᱱᱟ ᱨᱮᱭᱟᱜ ᱡᱟᱦᱟᱸ ᱞᱟᱹᱭ ᱥᱚᱫᱚᱨᱟᱜ ᱜᱮ ᱢᱮᱱᱟᱜᱼᱟ, ᱦᱚᱴᱟᱛ, ᱚᱱᱟ ᱫᱚ ᱦᱚᱴᱟᱛ ᱞᱮᱠᱟᱛᱮ᱾ ᱟᱨᱚ ᱵᱚᱱ ᱧᱮᱞ ᱠᱮᱭᱟ, ᱢᱮᱱᱫᱟ ᱟᱨᱚ ᱛᱮᱥᱟᱨᱟᱜ ᱞᱮᱠᱟ ᱛᱮᱫᱚ ᱵᱚᱱ ᱧᱮᱞ ᱞᱮᱠᱷᱟᱱ, ᱱᱚᱣᱟ ᱫᱚ ᱢᱮᱱᱫᱟ, ᱱᱚᱣᱟ ᱫᱚ ᱵᱚᱱ ᱧᱮᱞ ᱞᱮᱠᱷᱟᱱ ᱦᱟᱥᱟ ᱠᱚ ᱠᱟᱱᱟ ᱠᱚ, ᱱᱚᱣᱟ ᱫᱚ ᱵᱚᱞᱮ ᱤᱱᱠᱟ ᱛᱮᱜᱮ᱾ ᱟᱫᱚ ᱩᱱᱤᱭᱟᱜ ᱦᱚᱲᱢᱚ ᱨᱮᱫᱚ ᱡᱟᱦᱟᱱᱟᱜ ᱚᱱᱟ ᱵᱚᱞᱮ ᱞᱟᱲᱟᱣ ᱠᱚ, ᱨᱚᱲ ᱞᱟᱸᱫᱟ ᱛᱟᱦᱮᱱ ᱛᱩᱞᱩᱡ ᱫᱚ ᱵᱟᱝ ᱦᱩᱭᱩᱜ ᱠᱟᱱᱟ᱾ ᱱᱚᱣᱟ ᱫᱚ ᱥᱟᱱᱟᱢ ᱢᱟᱨᱟᱣᱜ ᱠᱟᱱᱟ, ᱛᱚᱵᱮ ᱠᱷᱟᱡ ᱜᱮᱵᱚᱱ ᱵᱩᱡᱽ ᱫᱟᱲᱮᱭᱟᱜ ᱠᱟᱱᱟ᱾ ᱛᱚ ᱥᱟᱹᱨᱤ ᱠᱟᱱᱟ, ᱱᱚᱣᱟ ᱫᱚ ᱞᱟᱦᱟ ᱠᱷᱚᱱ ᱜᱮ ᱵᱚᱱ ᱧᱮᱞ ᱠᱮᱭᱟ, ᱱᱚᱣᱟ ᱜᱩᱡᱩᱜ ᱫᱚ ᱦᱤᱡᱩᱜ ᱠᱟᱱ ᱜᱮᱭᱟ᱾ ᱟᱨ ᱱᱚᱣᱟ ᱫᱚ ᱢᱮᱱᱫᱟ, ᱚᱱᱟ ᱫᱚ ᱢᱤᱫᱴᱮᱡ ᱥᱚᱫᱚᱨ ᱟᱠᱟᱱᱟ᱾ ᱟᱨ ᱚᱠᱚᱭ ᱠᱚᱫᱚ ᱢᱮᱱᱫᱟ, ᱤᱥᱥᱚᱨ ᱠᱚ ᱜᱩᱡᱩᱜ ᱠᱟᱱ, ᱩᱱᱠᱩ ᱨᱮᱠᱚ ᱛᱚᱯᱟᱜ ᱠᱟᱱ, ᱟᱨ ᱢᱮᱱᱫᱟ, ᱩᱱᱤ ᱨᱮᱱ ᱫᱩᱞᱟᱹᱲᱤᱭᱟᱹ ᱠᱚ, ᱟᱨ ᱩᱱᱤ ᱫᱚ ᱢᱮᱱᱫᱟ, ᱚᱠᱚᱭ ᱫᱚ ᱩᱱᱤ ᱥᱟᱞᱟᱜ ᱠᱚ ᱡᱚᱲᱟᱣ ᱠᱟᱛᱮ ᱠᱚ ᱛᱟᱦᱮᱱ ᱠᱟᱱ, ᱩᱱᱤ ᱥᱟᱞᱟᱜ ᱠᱚ ᱵᱟᱸᱫᱷᱟᱣ ᱠᱟᱛᱮ ᱠᱚ ᱛᱟᱦᱮᱱ ᱠᱟᱱ, ᱟᱨ ᱩᱱᱠᱩ ᱫᱚ ᱡᱤᱥᱩ ᱢᱟᱹᱥᱤ ᱟᱹᱣᱨᱤ ᱨᱩᱣᱟᱹᱲ ᱦᱤᱡᱩᱜ ᱫᱷᱟᱹᱵᱤᱡ ᱫᱚ ᱩᱱᱠᱩ ᱫᱚᱠᱚ ᱚᱸᱰᱮ ᱫᱚᱠᱚ ᱪᱤᱠᱟᱹ ᱡᱤᱨᱟᱹᱣ ᱜᱮᱠᱚ ᱛᱟᱦᱮᱱᱟ᱾ ᱟᱨ ᱩᱱᱠᱩ ᱨᱮ ᱡᱟᱦᱟᱱᱟᱜ ᱱᱚᱝᱠᱟ ᱵᱚᱞᱮ ᱵᱩᱡᱷᱟᱹᱱᱛᱟᱨ ᱞᱮᱠᱟᱱᱟᱜ ᱵᱩᱡᱷᱟᱹᱣ ᱠᱚᱫᱚ ᱵᱟᱝ ᱛᱟᱦᱮᱱᱟ, ᱥᱟᱦᱮᱫ ᱦᱚᱸ ᱵᱟᱝ ᱛᱟᱦᱮᱱᱟ, ᱥᱮ ᱩᱱᱠᱩ ᱠᱚ ᱡᱮ ᱥᱮᱨᱮᱧ ᱠᱚ ᱨᱚᱲ ᱠᱚ ᱚᱱᱮ ᱵᱚᱱ ᱟᱸᱡᱚᱢ ᱠᱮᱫ ᱞᱮᱠᱟ, ᱚᱱᱟ ᱠᱚᱫᱚ ᱵᱟᱝ ᱛᱟᱦᱮᱱᱟ᱾ ᱵᱤᱪ ᱠᱚ ᱢᱟᱱᱮ ᱤᱥᱚᱨᱟᱜ ᱫᱚᱥᱟᱨ ᱥᱚᱢᱚᱭ ᱦᱤᱡᱩᱜ ᱨᱮ ᱚᱱᱮ ᱢᱮᱱ ᱵᱚᱱ ᱦᱟᱞᱞᱟ ᱦᱩᱭᱩᱜ, ᱟᱨ ᱵᱚᱱ ᱢᱮᱱ ᱠᱮ ᱟᱸᱫᱳᱲᱟᱱ ᱛᱮ ᱤᱥᱚᱨᱮ ᱦᱤᱡᱩᱜ, ᱩᱱ ᱥᱚᱢᱚᱭ ᱩᱱᱠᱩ ᱠᱚ ᱚᱱᱟ ᱡᱟᱹᱯᱤᱫ ᱠᱷᱚᱡ ᱠᱚ ᱢᱮᱱᱫᱟ, ᱟᱨ ᱠᱚ ᱪᱤᱠᱟᱹᱜᱼᱟ, ᱵᱮᱨᱮᱫᱚᱜ ᱠᱚ, ᱟᱨ ᱟᱡ ᱨᱮᱱ ᱛᱤᱱᱟᱹᱜ ᱫᱩᱞᱟᱹᱲᱤᱭᱟᱹ ᱠᱚ ᱜᱚᱡ ᱟᱠᱟᱱ, ᱩᱱᱠᱩ ᱠᱚ ᱪᱤᱠᱟᱹᱜᱼᱟ, ᱩᱱᱠᱩ ᱥᱟᱞᱟᱜ ᱠᱚ ᱟᱨᱦᱚᱸ ᱠᱚ ᱧᱮᱯᱮᱞ ᱧᱟᱯᱟᱢ ᱠᱚ᱾ ᱛᱚ ᱥᱟᱹᱨᱤ ᱠᱟᱱ ᱜᱮᱭᱟ, ᱛᱤᱱᱟᱹᱜ ᱦᱚᱸ ᱡᱤᱨᱟᱹᱣ ᱠᱟᱱ ᱩᱱᱠᱩ ᱠᱚ ᱦᱟᱯᱲᱟᱢ ᱞᱮᱠᱟᱜᱮ, ᱟᱨ ᱟᱵᱚ ᱵᱚᱱ ᱥᱮᱱ ᱡᱤᱨᱟᱹᱜ ᱵᱟᱵᱚ ᱵᱟᱰᱟᱭᱟ᱾ ᱯᱟᱥᱮᱡ ᱚᱱᱟ ᱦᱚᱸ ᱦᱩᱭ ᱥᱟᱠᱟ ᱠᱤ ᱟᱵᱚᱣᱟᱜ ᱥᱚᱢᱚᱭ ᱨᱮᱜᱮ ᱡᱤᱥᱩ ᱢᱟᱹᱥᱤ ᱦᱤᱡᱩᱜ᱾ ᱵᱤᱪᱠᱚᱢ ᱜᱩᱡᱩᱜ ᱫᱚ ᱢᱮᱱᱟᱜᱼᱟ, ᱟᱵᱚ ᱦᱚᱸ ᱢᱤᱫ ᱫᱤᱱ ᱦᱤᱞᱳᱜ ᱪᱤᱠᱟ ᱦᱩᱭᱩᱜ ᱛᱟᱵᱚᱱᱟ, ᱫᱷᱟᱹᱨᱛᱤ ᱨᱮᱭᱟᱜ ᱱᱚᱣᱟ ᱫᱩᱠ ᱠᱷᱚᱱ, ᱡᱟᱞᱟ ᱠᱷᱚᱱ ᱥᱮᱵᱚᱱ ᱚᱱᱮ ᱵᱚᱱ ᱟᱸᱡᱚᱢ ᱠᱮᱫ ᱟᱵᱚᱱᱟᱜ ᱠᱟᱹᱢᱤ ᱠᱚ ᱠᱷᱚᱱ ᱵᱚᱱ ᱪᱤᱠᱟᱹᱜᱼᱟ, ᱡᱤᱨᱟᱹᱣ ᱵᱚᱱ ᱧᱟᱢᱟ᱾ ᱛᱚ ᱫᱮᱞᱟ ᱱᱚᱣᱟ ᱠᱚ ᱯᱟᱴ ᱨᱮ ᱟᱨᱦᱚᱸ ᱢᱚᱡᱽ ᱞᱮᱠᱟᱛᱮ ᱵᱩᱡᱷᱟᱹᱣ ᱵᱚᱱ ᱧᱟᱢᱟ ᱟᱵᱚᱨᱮᱱ ᱯᱟᱥᱴᱚᱨ ᱦᱚᱛᱮᱛᱮ, ᱟᱨ ᱱᱚᱣᱟ ᱠᱚ ᱯᱟᱴ ᱨᱮ ᱢᱚᱡᱽ ᱞᱮᱠᱟᱛᱮ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱱᱚᱣᱟ ᱦᱟᱯᱛᱟ ᱚᱱᱮ ᱵᱚᱱ ᱪᱮᱪᱮᱫ ᱠᱟᱱ ᱢᱟᱱᱣᱟ ᱥᱚᱵᱷᱟᱣ ᱵᱩᱡᱷᱟᱹᱣ, ᱢᱟᱱᱣᱟᱣᱟᱜ ᱪᱮᱫ ᱥᱚᱵᱷᱟᱣ ᱠᱟᱱᱟ, ᱚᱱᱟ ᱠᱚ ᱵᱟᱵᱚᱛ ᱵᱚᱱ ᱜᱟᱞᱢᱟᱨᱟᱣ ᱟᱹᱜᱩ ᱠᱮᱫ ᱱᱤᱛ ᱫᱷᱟᱹᱵᱤᱡ᱾ ᱟᱵᱚ ᱵᱚᱱ ᱪᱮᱫ ᱠᱮᱫ ᱥᱟᱹᱨᱤᱜᱮ ᱟᱹᱰᱤ ᱯᱩᱥᱴᱟᱹᱣ ᱥᱮ ᱟᱹᱰᱤ ᱢᱚᱡᱽ ᱞᱮᱠᱟᱛᱮ᱾ ᱮᱦᱚᱵ ᱨᱮᱵᱚᱱ ᱧᱮᱞ ᱠᱮᱫ ᱢᱟᱱᱣᱟᱣᱟᱜ ᱥᱤᱨᱡᱚᱱ ᱚᱠᱟ ᱞᱮᱠᱟᱛᱮ ᱦᱩᱭᱮᱱ, ᱢᱟᱱᱮ ᱢᱟᱱᱣᱟ ᱫᱚ ᱫᱷᱩᱲᱤ ᱠᱷᱚᱱᱮ ᱥᱤᱨᱡᱟᱹᱣ ᱦᱚᱪᱚᱭᱮᱱ᱾ ᱟᱨ ᱤᱱᱟᱹ ᱠᱟᱛᱮ ᱵᱚᱱ ᱧᱮᱞᱮᱫ ᱠᱷᱟᱱ ᱩᱱᱤᱭᱟᱜ ᱜᱩᱡᱩᱜ ᱠᱚ ᱵᱟᱵᱚᱛ ᱨᱮᱦᱚᱸ ᱵᱚᱱ ᱪᱮᱫ ᱠᱮᱫ᱾ ᱫᱷᱩᱲᱤ ᱠᱷᱚᱱᱮ ᱥᱤᱨᱡᱟᱹᱣ ᱟᱠᱟᱱ ᱠᱷᱟᱡ, ᱛᱤᱨᱮ ᱜᱩᱡᱩᱜ ᱠᱟᱱ ᱠᱷᱟᱡ ᱢᱟᱱᱣᱟ ᱫᱚ ᱟᱨᱦᱚᱸ ᱚᱠᱟᱛᱮ ᱨᱩᱣᱟᱹᱲ ᱠᱟᱱᱟ? ᱫᱷᱩᱲᱤ ᱨᱮᱜᱮ ᱨᱩᱣᱟᱹᱲ ᱠᱟᱱᱟ᱾ ᱱᱚᱜᱼᱚ ᱱᱚᱣᱟ ᱠᱚᱵᱚᱱ ᱧᱮᱞ ᱠᱮᱫ, ᱢᱟᱱᱣᱟᱣᱟᱜ ᱥᱚᱵᱷᱟᱣ ᱵᱚᱱ ᱧᱮᱞ ᱞᱮᱠᱷᱟᱡ᱾ ᱤᱱᱟᱹ ᱠᱟᱛᱮ ᱵᱚᱱ ᱧᱮᱞᱮᱫ ᱠᱟᱱ ᱛᱟᱭᱚᱢ ᱨᱮᱵᱚᱱ ᱪᱮᱫ ᱠᱮᱫ, ᱠᱟᱹᱭᱮᱫ ᱠᱟᱱ ᱡᱤᱣᱤ ᱫᱚ ᱪᱤᱠᱟᱹᱜ ᱠᱟᱱᱟᱭ? ᱜᱩᱡᱩᱜ ᱠᱟᱱᱟᱭ᱾ ᱪᱮᱫ ᱞᱮᱠᱟ ᱵᱚᱱ ᱵᱟᱰᱟᱭ ᱜᱮᱭᱟ, ᱨᱳᱢᱤ 6 ᱨᱮᱭᱟᱜ 23 ᱨᱮ ᱪᱮᱫ ᱢᱮᱱᱮᱫ ᱠᱟᱱᱟ? ᱠᱟᱹᱭ ᱨᱮᱭᱟᱜ ᱠᱩᱲᱟᱹ ᱫᱚ ᱢᱚᱨᱚᱱ, ᱜᱩᱡᱩᱜ, ᱦᱮᱸ ᱥᱮ ᱵᱟᱝ? ᱟᱨ ᱚᱱᱟ ᱞᱮᱠᱟᱛᱮ ᱱᱚᱰᱮ ᱦᱚᱸ ᱢᱮᱱᱮᱫ ᱠᱟᱱᱟ, ᱠᱟᱹᱭᱮᱫ ᱠᱟᱱ ᱡᱤᱣᱤ ᱫᱚ ᱪᱤᱠᱟᱹᱜᱼᱟᱭ? ᱜᱩᱡᱩᱜᱼᱟᱭ᱾ ᱟᱨ ᱠᱟᱹᱭ ᱫᱚ ᱪᱮᱫ ᱠᱟᱱᱟ? ᱠᱟᱹᱭ ᱫᱚ ᱦᱩᱠᱩᱢ ᱵᱮᱵᱟᱛᱟᱣ, ᱵᱮᱟᱹᱭᱤᱱᱤᱭᱟᱜ ᱠᱟᱹᱢᱤ ᱜᱮ ᱪᱮᱫ ᱠᱟᱱᱟ? ᱠᱟᱹᱭ᱾ ᱟᱨ ᱚᱱᱟ ᱨᱮᱭᱟᱜ ᱠᱩᱲᱟᱹᱭ ᱫᱚ ᱪᱮᱫ ᱠᱟᱱᱟ? ᱜᱩᱡᱩᱜ ᱠᱟᱱᱟ᱾ ᱟᱨ ᱜᱩᱡᱩᱜ ᱫᱚ ᱪᱮᱫ ᱞᱮᱠᱟᱛᱮ ᱵᱚᱱ ᱯᱩᱥᱴᱟᱹᱣ ᱠᱚᱜᱼᱟ? ᱜᱩᱡᱩᱜ, ᱚᱱᱮ ᱵᱚᱱ ᱪᱮᱫ ᱠᱮᱫᱟ ᱟᱹᱰᱤ ᱢᱚᱡᱽ ᱞᱮᱠᱟᱛᱮ, ᱡᱮ ᱜᱩᱡᱩᱜ, ᱡᱟᱦᱟᱸᱭ ᱢᱟᱱᱣᱟᱭ ᱜᱩᱡᱩᱜ ᱠᱟᱱ ᱠᱷᱟᱡ, ᱚᱠᱟ ᱦᱟᱥᱟ ᱠᱷᱚᱡ ᱚᱠᱚᱭ ᱵᱮᱱᱟᱣ ᱦᱚᱪᱚ ᱟᱠᱟᱱ ᱛᱟᱦᱮᱸᱱ ᱟᱨ ᱩᱱᱤ ᱡᱤᱣᱮᱫ ᱥᱟᱦᱮᱫ ᱛᱟᱦᱮᱸ ᱠᱟᱱ, ᱚᱱᱟ ᱡᱤᱣᱮᱫ ᱥᱟᱦᱮᱫ ᱫᱚ ᱩᱱᱤ ᱠᱷᱚᱡ ᱚᱪᱚᱜᱚᱜ ᱠᱟᱱᱟ, ᱵᱷᱮᱜᱟᱨᱚᱜ ᱠᱟᱱᱟ᱾ ᱩᱱᱤ ᱫᱚ ᱦᱟᱥᱟ ᱫᱚ ᱦᱟᱥᱟ ᱨᱮ ᱪᱤᱠᱟᱹᱜ ᱠᱟᱱᱟ? ᱟᱨᱦᱚᱸ ᱨᱩᱣᱟᱹᱲᱚᱜ ᱠᱟᱱᱟᱭ᱾ ᱚᱱᱮ ᱚᱸᱰᱮ ᱜᱩᱡᱩᱜ ᱦᱩᱭᱩᱜ ᱠᱟᱱᱟ᱾ ᱟᱨ ᱜᱩᱡᱩᱜ ᱦᱮᱡ ᱞᱮᱱ ᱠᱷᱟᱡ ᱫᱚ ᱢᱟᱱᱣᱟ ᱫᱚ ᱡᱟᱦᱟᱱ ᱦᱩᱫᱤᱥ ᱵᱤᱪᱟᱹᱨ ᱯᱚᱱᱛᱷᱟ ᱫᱚ ᱪᱮᱫ ᱦᱚᱸ ᱵᱟᱝ ᱛᱟᱦᱮᱱ ᱠᱟᱱᱟ᱾ ᱦᱟᱥᱟ ᱪᱮᱫ ᱞᱮᱠᱟ, ᱚᱱᱮ ᱚᱱᱠᱟ ᱦᱟᱥᱟ ᱞᱮᱠᱟᱜᱮ ᱡᱟᱦᱟᱱ ᱦᱩᱫᱤᱥ ᱯᱚᱱᱛᱷᱟ ᱪᱮᱫ ᱦᱚᱸ ᱵᱟᱝ ᱛᱟᱦᱮᱱ ᱠᱟᱱᱟ᱾ ᱟᱫᱚ ᱵᱚᱱ ᱧᱮᱞ ᱠᱮᱫᱟ ᱚᱱᱟ ᱠᱟᱹᱭᱮᱫ ᱠᱟᱱ ᱡᱤᱣᱤ ᱫᱚᱭ ᱜᱩᱡᱩᱜᱼᱟ᱾ ᱟᱨ ᱚᱱᱟᱨᱮ ᱡᱟᱦᱟᱱᱟᱜ ᱵᱩᱡᱷᱟᱹᱣ ᱥᱮ ᱮᱢᱟᱱ ᱛᱮᱭᱟᱜ ᱫᱚ ᱵᱟᱹᱱᱩᱜ ᱚᱱᱟ ᱨᱮᱫᱚ᱾ ᱟᱨ ᱚᱱᱟ ᱦᱚᱸᱵᱚᱱ ᱪᱮᱫ ᱠᱮᱫᱟ ᱟᱹᱰᱤ ᱢᱚᱡᱽ ᱞᱮᱠᱟᱛᱮ᱾ ᱢᱮᱱᱠᱷᱟᱱ ᱱᱤᱭᱟᱹ ᱦᱚᱸᱵᱚᱱ ᱵᱟᱰᱟᱭ ᱠᱟᱜ ᱢᱟ ᱡᱮ ᱡᱟᱦᱟᱸᱭ ᱢᱟᱱᱣᱟ ᱚᱠᱚᱭ ᱫᱚ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱟᱨᱮ ᱜᱚᱡ ᱮᱱ, ᱛᱚᱵᱮ ᱫᱚ ᱩᱱᱤ ᱫᱚ ᱱᱚᱣᱟ ᱠᱷᱟᱹᱴᱤ ᱜᱮᱭᱟ ᱡᱮ ᱡᱤᱥᱩ ᱢᱟᱹᱥᱤ ᱦᱤᱡᱩᱜ ᱨᱮ ᱩᱱᱤ ᱫᱚ ᱪᱤᱠᱟ ᱦᱚᱪᱚᱜᱼᱟᱭ? ᱡᱤᱣᱮᱫ ᱦᱚᱪᱚᱜᱼᱟᱭ᱾ ᱟᱨ ᱡᱤᱣᱮᱫ ᱦᱚᱪᱚ ᱞᱮᱱ ᱠᱷᱟᱡ ᱫᱚ ᱩᱱᱤᱭᱟᱜ ᱦᱩᱫᱤᱥ ᱵᱤᱪᱟᱹᱨ ᱯᱚᱱᱛᱷᱟ ᱫᱚ ᱟᱨᱦᱚᱸ ᱪᱤᱠᱟᱹᱜᱼᱟ? ᱩᱱᱤᱭᱟᱜ ᱫᱚ ᱛᱟᱦᱮᱱᱟ, ᱦᱮᱸ ᱥᱮ ᱵᱟᱝ? ᱢᱮᱱᱠᱷᱟᱱ ᱛᱤᱱᱨᱮ ᱜᱚᱡ ᱟᱠᱟᱱ ᱠᱷᱟᱡ ᱩᱱᱤ ᱫᱚ ᱪᱮᱫ ᱦᱚᱸ ᱵᱟᱭ ᱵᱟᱰᱟᱭᱟ᱾ ᱩᱱᱤ ᱫᱚ ᱱᱚᱣᱟ ᱫᱷᱟᱹᱨᱛᱤ ᱨᱮ ᱪᱮᱫ ᱦᱩᱭᱩᱜ ᱠᱟᱱᱟ ᱥᱮ ᱟᱡ ᱨᱮᱦᱚᱸ ᱪᱮᱫ ᱦᱩᱭᱩᱜ ᱠᱟᱱᱟ, ᱪᱮᱫ ᱦᱚᱸ ᱵᱟᱭ ᱵᱟᱰᱟᱭᱟ, ᱦᱮᱸ ᱥᱮ ᱵᱟᱝ? ᱟᱫᱚ ᱱᱚᱜᱼᱚ ᱱᱚᱣᱟ ᱠᱚᱵᱚᱱ ᱪᱮᱫ ᱠᱮᱫᱟ᱾ ᱟᱨ ᱥᱟᱹᱨᱤᱜᱮ ᱱᱚᱣᱟ ᱫᱚ ᱵᱟᱰᱟᱭ ᱡᱟᱹᱨᱩᱲ ᱠᱟᱱ ᱛᱟᱵᱚᱱᱟ ᱟᱵᱚ ᱢᱤᱢᱤᱫ ᱠᱚᱣᱟᱜ᱾ ᱱᱚᱰᱮ ᱢᱮᱱᱮᱫ ᱠᱟᱱ, ᱤᱱᱟᱹ ᱠᱟᱛᱮᱫ ᱱᱚᱣᱟ ᱵᱚᱱ ᱪᱮᱫ ᱠᱮᱫ, ᱵᱚᱭᱦᱟ ᱨᱩᱵᱤᱱᱮ ᱞᱟᱹᱭᱟᱫ ᱵᱚᱱᱟ, ᱵᱚᱞᱮ ᱡᱤᱣᱤ ᱫᱚ ᱤᱥᱥᱚᱨ ᱴᱷᱮᱱ ᱜᱮ ᱪᱤᱠᱟᱹᱜ ᱠᱟᱱᱟ? ᱨᱩᱣᱟᱹᱲᱚᱜ ᱠᱟᱱᱟ᱾ ᱮᱱᱛᱮ ᱩᱱᱤ ᱫᱚ ᱮᱢᱚᱜ ᱤᱡ ᱠᱟᱱᱟ᱾ ᱚᱱᱮ ᱮᱦᱚᱵ ᱨᱮᱜᱮ ᱵᱚᱱ ᱟᱸᱡᱚᱢ ᱠᱮᱫᱟ ᱵᱚᱞᱮ ᱦᱟᱥᱟ ᱚᱱᱮ ᱚᱛ ᱨᱮᱭᱟᱜ ᱦᱟᱛᱟᱣ ᱠᱮᱫ ᱤᱥᱚᱨᱟᱜ ᱢᱩᱴᱷᱟᱹᱱ ᱵᱮᱱᱟᱣ ᱠᱟᱛᱮ ᱟᱭᱟᱜ ᱡᱤᱣᱮᱫ ᱥᱟᱸᱦᱮᱫ ᱮ ᱚᱝ ᱤᱫᱤ ᱩᱱᱤ, ᱤᱱᱟᱹ ᱫᱚ ᱡᱤᱣᱤ ᱟᱱᱤᱡ ᱦᱩᱭᱱᱟ, ᱦᱮᱸ ᱥᱮ? ᱚᱱᱟ ᱡᱤᱣᱤ ᱫᱚ ᱟᱨᱦᱚᱸ ᱚᱠᱚᱭ ᱴᱷᱮᱱ ᱨᱩᱣᱟᱹᱲᱚᱜ ᱠᱟᱱᱟ? ᱩᱱᱤ ᱮᱢᱚᱜ ᱤᱡ ᱴᱷᱮᱡ ᱜᱮ, ᱢᱟᱹᱞᱤᱠ ᱤᱥᱚᱨ ᱴᱷᱮᱡ ᱜᱮ, ᱦᱮᱸ ᱥᱮ ᱵᱟᱝ? ᱥᱤᱨᱡᱚᱱ ᱚᱠᱚᱭ ᱵᱮᱱᱟᱣᱮᱫ ᱠᱟᱱ, ᱩᱱᱤ ᱴᱷᱮᱡ ᱜᱮ ᱨᱩᱣᱟᱹᱲᱚᱜ ᱠᱟᱱᱟ᱾ ᱟᱨ ᱚᱱᱟ ᱛᱮᱜᱮ ᱵᱚᱱ ᱧᱮᱞᱮᱫ ᱠᱟᱱ ᱱᱚᱰᱮ ᱜᱚᱡ ᱞᱮᱱᱠᱷᱟᱱ ᱦᱟᱥᱟ ᱫᱚ ᱦᱟᱥᱟ ᱟᱨ ᱡᱤᱣᱮᱫ ᱥᱟᱸᱦᱮᱫ ᱫᱚ ᱚᱠᱚᱭ ᱴᱷᱮᱡ? ᱤᱥᱚᱨ ᱴᱷᱮᱡ᱾ ᱟᱨ ᱤᱱᱟᱹ ᱠᱟᱛᱮ ᱡᱟᱦᱟᱱᱟᱜ ᱡᱤᱣᱮᱫ ᱛᱟᱦᱮᱱ ᱠᱟᱱᱟ ᱚᱱᱠᱟ ᱠᱟᱛᱷᱟ ᱫᱚ ᱵᱟᱝ ᱠᱟᱱᱟ, ᱦᱮᱸ ᱥᱮ ᱵᱟᱝ? ᱵᱟᱠᱷᱟᱡ ᱟᱭᱢᱟ ᱡᱚᱠᱷᱮᱡ ᱱᱚᱝᱠᱟ ᱵᱩᱡᱷᱟᱹᱜ ᱠᱟᱱᱟ ᱵᱟᱝᱢᱟ ᱢᱟᱱᱣᱟᱭ ᱜᱚᱡ ᱮᱱᱟ, ᱦᱟᱥᱟ ᱨᱮ ᱢᱤᱞᱟᱹᱣ ᱮᱱᱟ, ᱢᱮᱱᱠᱷᱟᱱ ᱩᱱᱤᱭᱟᱜ ᱡᱤᱣᱤ ᱫᱚ ᱪᱤᱠᱟᱹᱜ ᱠᱟᱱᱟ? ᱢᱟᱸᱰᱨᱟᱣ ᱵᱟᱲᱟᱭ ᱠᱟᱱᱟ᱾ ᱚᱱᱠᱟ ᱦᱚᱸ ᱟᱸᱡᱚᱢ ᱵᱟᱲᱟᱜᱼᱟ, ᱢᱮᱱᱠᱷᱟᱱ ᱚᱱᱠᱟᱱᱟᱜ ᱠᱟᱛᱷᱟ ᱫᱚ ᱵᱟᱝ ᱠᱟᱱᱟ ᱡᱮ ᱡᱤᱣᱤ ᱫᱚ ᱦᱚᱲᱢᱚ ᱥᱟᱶᱛᱮ ᱢᱤᱞᱟᱹᱣ ᱛᱟᱦᱮᱱ ᱠᱷᱟᱡ ᱛᱚᱵᱮ ᱜᱮ ᱡᱤᱣᱮᱫ ᱦᱩᱭ ᱛᱟᱦᱮᱸ ᱫᱟᱲᱮᱭᱟᱜᱼᱟ᱾ ᱢᱮᱱᱠᱷᱟᱱ ᱛᱤᱱᱨᱮ ᱵᱷᱮᱜᱟᱨᱚᱜᱼᱟ ᱛᱚᱵᱮ ᱫᱚ ᱟᱞᱟᱜᱽ ᱟᱞᱟᱜᱽ ᱥᱮ ᱡᱩᱫᱟᱹ ᱡᱩᱫᱟᱹ ᱫᱚ ᱡᱤᱣᱮᱫ ᱫᱚ ᱵᱟᱝ ᱦᱩᱭ ᱫᱟᱲᱮᱭᱟᱜᱼᱟ, ᱦᱮᱸ ᱥᱮ ᱵᱟᱝ? ᱚᱱᱟᱛᱮ ᱡᱤᱣᱤ ᱟᱹᱱᱤᱡ ᱢᱤᱫᱴᱮᱱ ᱢᱟᱱᱣᱟ ᱵᱚᱱ ᱜᱟᱞᱢᱟᱨᱟᱜ ᱠᱟᱱ ᱠᱷᱟᱡ ᱛᱚᱵᱮ ᱫᱚ ᱩᱱᱤ ᱫᱚ ᱚᱱᱟ ᱫᱷᱩᱲᱤ ᱨᱮᱭᱟᱜ ᱦᱟᱥᱟ ᱢᱩᱴᱷᱟᱹᱱ ᱵᱮᱱᱟᱣ ᱠᱟᱛᱮ ᱩᱱᱤ ᱨᱮ ᱡᱤᱣᱮᱫ ᱥᱟᱸᱦᱮᱫ ᱛᱟᱦᱮᱱ ᱠᱷᱟᱡ ᱛᱚᱵᱮ ᱜᱮ ᱡᱤᱣᱤ ᱟᱹᱱᱤᱡ ᱫᱚ ᱦᱩᱭᱩᱜ ᱠᱟᱱᱟ᱾ ᱛᱤᱱᱨᱮ ᱚᱱᱟ ᱵᱷᱮᱜᱟᱨᱚᱜ ᱠᱟᱱ ᱠᱷᱟᱡ ᱛᱚᱵᱮ ᱫᱚ ᱡᱩᱫᱟᱹ ᱡᱩᱫᱟᱹ ᱫᱚ ᱡᱤᱣᱮᱫ ᱫᱚ ᱵᱟᱝ ᱦᱩᱭ ᱫᱟᱲᱮᱭᱟᱜᱼᱟ᱾ ᱚᱱᱟ ᱵᱚᱱ ᱵᱟᱰᱟᱭ ᱠᱟᱜ ᱢᱟ᱾ ᱟᱨ ᱚᱱᱠᱟ ᱞᱮᱠᱟᱛᱮ ᱵᱚᱱ ᱪᱮᱫ ᱠᱮᱫᱟ ᱡᱮ ᱚᱱᱟ ᱡᱤᱣᱤ ᱫᱚ ᱚᱠᱚᱭ ᱴᱷᱮᱱ ᱨᱩᱣᱟᱹᱲ ᱠᱟᱱᱟ? ᱤᱥᱚᱨ ᱴᱷᱮᱱ ᱨᱩᱣᱟᱹᱲ ᱠᱟᱱᱟ᱾ ᱚᱠᱚᱭ ᱮᱢᱚᱜᱤᱡ ᱠᱟᱱᱟᱭ ᱩᱱᱤ ᱴᱷᱮᱱ ᱨᱩᱣᱟᱹᱲᱚᱜ ᱠᱟᱱᱟ, ᱥᱮ ᱵᱟᱝ? ᱟᱨ ᱵᱚᱱ ᱵᱟᱰᱟᱭ ᱜᱮᱭᱟ ᱡᱮ ᱜᱚᱡ ᱢᱟᱱᱣᱟ ᱫᱚ ᱪᱮᱫ ᱮ ᱵᱟᱰᱟᱭᱟ? ᱪᱮᱫ ᱦᱚᱸ ᱵᱟᱭ ᱵᱟᱰᱟᱭᱟ᱾ ᱱᱚᱰᱮ ᱩᱱᱤᱭᱟᱜ ᱦᱩᱫᱤᱥ ᱵᱤᱪᱟᱹᱨ ᱫᱩᱞᱟᱹᱲ ᱠᱟᱹᱢᱤ ᱠᱚ ᱪᱮᱫ ᱦᱚᱸ ᱵᱟᱝ ᱛᱟᱦᱮᱱ ᱠᱟᱱᱟ, ᱚᱱᱟᱛᱮ ᱩᱱᱤ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱤᱱᱟᱹ ᱠᱟᱛᱮ ᱱᱚᱣᱟ ᱵᱚᱱ ᱪᱮᱫ ᱠᱮᱫ, ᱵᱚᱭᱦᱟ ᱪᱚᱱᱫᱨᱚ ᱦᱚᱛᱮᱛᱮ ᱢᱮᱱᱮᱫ ᱠᱟᱱ ᱱᱚᱰᱮ ᱜᱚᱡ ᱠᱚᱫᱚ ᱪᱮᱫ ᱦᱚᱸ ᱵᱟᱠᱚ ᱵᱟᱰᱟᱭᱟ᱾ ᱥᱟᱹᱨᱤᱜᱮ ᱱᱚᱣᱟ ᱫᱚ ᱜᱚᱡ ᱫᱚ ᱪᱮᱫ ᱞᱮᱠᱟ ᱵᱚᱱ ᱵᱩᱡᱷᱟᱹᱣ ᱦᱚᱪᱚ ᱠᱮᱭᱟ? ᱢᱮᱱᱫᱟ ᱱᱚᱰᱮ ᱯᱟᱴ ᱨᱮ ᱡᱟᱦᱟᱸᱭ ᱦᱟᱥᱯᱟᱛᱟᱞ ᱨᱮ ᱪᱟᱞᱟᱣ ᱟᱠᱟᱱ ᱠᱷᱟᱡ, ᱡᱟᱦᱟᱸᱭ ᱚᱯᱟᱨᱮᱥᱚᱱ ᱦᱩᱭᱩᱜ ᱠᱟᱱ ᱠᱷᱟᱡ, ᱛᱚᱵᱮ ᱩᱱᱤ ᱫᱚᱠᱚ ᱛᱩᱠᱩᱱᱫᱮ ᱠᱟᱱᱟ, ᱦᱮᱸ ᱥᱮ ᱵᱟᱝ? ᱛᱚᱵᱮ ᱛᱩᱠᱩᱱᱫᱮ ᱠᱟᱱ ᱠᱷᱟᱡ ᱚᱱᱟ ᱴᱷᱟᱹᱭ ᱫᱚ ᱪᱮᱫ ᱡᱟᱦᱟᱱᱟᱜ ᱵᱟᱰᱟᱭ ᱫᱟᱲᱮᱭᱟᱜ ᱠᱟᱱᱟ? ᱵᱟᱭ ᱵᱟᱰᱟᱭ ᱫᱟᱲᱮᱭᱟᱜᱼᱟ᱾ ᱚᱱᱮ ᱚᱱᱠᱟ ᱜᱮ ᱜᱩᱡᱩᱜ ᱦᱚᱸ ᱢᱤᱫᱴᱮᱱ ᱱᱚᱣᱟ ᱫᱚ ᱵᱩᱡᱷᱟᱹᱣ ᱦᱚᱪᱚ ᱵᱚᱱ ᱨᱮᱭᱟᱜ ᱠᱟᱛᱷᱟ ᱠᱟᱱᱟ᱾ ᱵᱚᱞᱮ ᱛᱩᱠᱩᱱ ᱞᱮᱠᱷᱟᱡ ᱚᱸᱰᱮ ᱫᱚ ᱩᱱᱤ ᱠᱚ ᱚᱯᱟᱨᱮᱥᱚᱱ ᱫᱮ ᱠᱟᱱᱟ ᱥᱮ ᱠᱚ ᱜᱮᱫ ᱮᱫ ᱛᱟᱭᱟ ᱠᱚ, ᱩᱱᱤ ᱫᱚ ᱦᱟᱹᱥᱩ ᱥᱮ ᱡᱟᱦᱟᱱᱟᱜ ᱵᱟᱭ ᱟᱴᱠᱟᱨᱮᱫ ᱠᱟᱱᱟ᱾ ᱛᱚ ᱜᱩᱡᱩᱜ ᱦᱚᱸ ᱚᱱᱮ ᱚᱱᱠᱟ ᱜᱮ, ᱦᱮᱸ, ᱩᱱᱤ ᱫᱚ ᱪᱮᱫ ᱦᱚᱸ ᱵᱟᱭ ᱵᱟᱰᱟᱭᱟ᱾ ᱥᱤᱧ ᱪᱟᱸᱫᱳ ᱞᱟᱛᱟᱨ ᱨᱮ ᱪᱮᱫ ᱦᱩᱭᱩᱜ ᱠᱟᱱᱟ, ᱱᱚᱣᱟ ᱫᱷᱟᱹᱨᱛᱤ ᱨᱮ ᱪᱮᱫ ᱠᱟᱹᱢᱤ ᱠᱚ ᱦᱩᱭᱩᱜ ᱠᱟᱱᱟ, ᱪᱮᱫ ᱦᱚᱸ ᱩᱱᱤ ᱫᱚ ᱵᱟᱭ ᱵᱟᱰᱟᱭᱟ᱾ ᱟᱨ ᱥᱮ ᱩᱱᱤᱭᱟᱜ ᱫᱚ ᱡᱟᱦᱟᱱ ᱵᱟᱠᱷᱨᱟ ᱦᱚᱸ ᱱᱚᱣᱟ ᱫᱷᱟᱹᱨᱛᱤ ᱨᱮᱫᱚ ᱵᱟᱹᱱᱩᱜ ᱛᱟᱭᱟ᱾ ᱚᱱᱮ ᱚᱱᱟ ᱠᱟᱱᱟ ᱜᱩᱡᱩᱜ ᱫᱚ᱾ ᱚᱱᱟᱛᱮ ᱜᱩᱡᱩᱜ ᱫᱚ ᱪᱮᱫ ᱦᱚᱸ ᱵᱟᱭ ᱵᱟᱰᱟᱭᱟ, ᱩᱱᱤᱭᱟᱜ ᱯᱚᱱᱛᱷᱟ ᱠᱚ ᱪᱟᱵᱟᱜ ᱠᱟᱱᱟ ᱩᱱ ᱦᱤᱞᱳᱜ ᱜᱮ᱾ ᱦᱮᱸ, ᱟᱫᱚ ᱪᱮᱫ ᱦᱚᱸ ᱵᱟᱭ ᱵᱟᱰᱟᱭᱟ᱾ ᱮᱠᱮᱱ ᱢᱟᱹᱥᱤ ᱨᱮ ᱡᱩᱫᱤ ᱵᱤᱥᱣᱟᱥ ᱢᱮᱱᱟᱭ ᱠᱷᱟᱡ, ᱩᱱᱤ ᱫᱚ ᱢᱟᱹᱥᱤ ᱡᱤᱥᱩ ᱛᱤᱱᱨᱮ ᱦᱤᱡᱩᱜᱼᱟ, ᱚᱱᱮ ᱩᱱ ᱨᱮᱜᱮ ᱩᱱᱤ ᱫᱚ ᱪᱤᱠᱟᱹᱜᱼᱟᱭ? ᱡᱤᱣᱮᱫ ᱵᱮᱨᱮᱫᱚᱜᱼᱟᱭ᱾ ᱢᱮᱱᱮᱫ ᱠᱟᱱᱟᱭ, ᱦᱩᱫᱤᱥ ᱢᱮ, 1500 ᱵᱚᱪᱷᱚᱨ ᱞᱟᱦᱟ ᱡᱟᱦᱟᱸᱭ ᱜᱚᱡ ᱠᱟᱱ, ᱟᱨ ᱢᱤᱫ ᱦᱟᱯᱛᱟ ᱞᱟᱦᱟ ᱡᱟᱦᱟᱸᱭ ᱜᱚᱡ ᱠᱟᱱ, ᱡᱟᱦᱟᱱ ᱚᱱᱟ ᱵᱷᱮᱜᱟᱨ ᱫᱚ ᱵᱟᱝ ᱦᱩᱭᱩᱜ ᱠᱟᱱᱟ᱾ ᱢᱮᱱᱠᱷᱟᱱ ᱡᱤᱥᱩ ᱢᱟᱹᱥᱤ ᱯᱟᱹᱛᱭᱟᱹᱣ ᱠᱟᱱ ᱠᱷᱟᱱ ᱩᱱᱤ ᱫᱚ ᱪᱤᱠᱟᱹᱜᱼᱟᱭ? ᱢᱤᱫ ᱫᱚᱢ ᱛᱮᱜᱮ ᱡᱤᱣᱮᱫ ᱵᱮᱨᱮᱫᱚᱜᱼᱟ᱾ ᱱᱚᱜᱼᱚ ᱱᱚᱣᱟ ᱠᱟᱱᱟ ᱢᱟᱨᱟᱝ ᱠᱟᱛᱷᱟ ᱫᱚ᱾ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ, ᱢᱮᱱᱮᱫ ᱠᱟᱱᱟᱭ ᱦᱟᱯᱲᱟᱢ ᱠᱚ ᱥᱟᱶᱛᱮ ᱡᱤᱨᱟᱹᱜ᱾ ᱦᱮᱸ, ᱟᱹᱰᱤ ᱢᱚᱡᱽ ᱮ ᱞᱟᱹᱭᱟᱫ ᱵᱚᱱᱟ ᱵᱚᱭᱦᱟ ᱨᱩᱵᱮᱱ, ᱚᱱᱟ ᱦᱟᱯᱲᱟᱢ ᱠᱚ ᱥᱟᱶᱛᱮ ᱡᱤᱨᱟᱹᱜ᱾ ᱱᱚᱰᱮ ᱠᱚ ᱜᱚᱡ ᱞᱮᱱ ᱠᱷᱟᱡ ᱛᱚ ᱪᱮᱫ ᱠᱚ ᱪᱤᱠᱟᱹᱭᱮᱫ ᱠᱟᱱ ᱛᱟᱦᱮᱸᱫ ᱚᱱᱟ ᱚᱠᱛᱮ ᱨᱮ? ᱢᱟᱨᱮ ᱱᱤᱭᱚᱢ ᱚᱠᱛᱮ ᱨᱮ ᱩᱱᱠᱩ ᱫᱚ ᱟᱠᱚᱨᱮᱱ ᱦᱚᱲ ᱠᱚ ᱛᱟᱞᱟ ᱨᱮᱜᱮ ᱩᱱᱠᱩᱣᱟᱜ ᱦᱚᱲᱢᱚ ᱫᱚᱠᱚ ᱪᱤᱠᱟᱹᱭᱮᱫ ᱠᱟᱱ ᱛᱟᱦᱮᱸᱫ, ᱛᱚᱯᱟᱭᱮᱫ ᱠᱟᱱ ᱛᱟᱦᱮᱸᱫ᱾ ᱱᱚᱣᱟ ᱵᱤᱥᱣᱟᱥ ᱠᱟᱛᱮ ᱵᱟᱝᱢᱟ ᱡᱮ ᱢᱤᱫ ᱛᱮᱠᱚ ᱛᱟᱦᱮᱱᱟ ᱢᱮᱱᱛᱮ ᱚᱸᱰᱮ ᱦᱚᱸ᱾ ᱛᱤᱱ ᱡᱤᱥᱩ ᱢᱟᱹᱥᱤ ᱦᱤᱡᱩᱜᱼᱟ, ᱡᱟᱦᱟᱸᱭ ᱩᱱᱠᱩ ᱵᱤᱨᱤᱫ ᱠᱚ ᱞᱟᱹᱜᱤᱫ, ᱛᱚᱵᱮ ᱫᱚ ᱢᱤᱫ ᱴᱷᱮᱡ ᱠᱷᱚᱡ ᱪᱤᱠᱟ ᱠᱚ ᱵᱤᱨᱤᱫ ᱠᱚ ᱢᱮᱱᱛᱮ, ᱥᱮ ᱥᱚᱢᱟᱡᱽ ᱨᱮ ᱩᱱᱠᱩᱣᱟᱜ ᱵᱤᱥᱣᱟᱥ ᱛᱟᱦᱮᱸ ᱠᱟᱱᱟ ᱚᱱᱠᱟᱱᱟᱜ, ᱵᱟᱝᱢᱟ ᱢᱤᱫ ᱛᱮ ᱛᱟᱦᱮᱸ ᱦᱟᱛᱟᱲ, ᱡᱟᱦᱟᱸ ᱛᱤᱱᱟᱹᱜ ᱩᱱᱠᱩ ᱫᱚ ᱵᱟᱠᱚ ᱵᱟᱰᱟᱭ ᱡᱟᱦᱟᱱᱟᱜ, ᱩᱱᱠᱩᱣᱟᱜ ᱡᱟᱦᱟᱱᱟᱜ ᱜᱮᱭᱟᱱ ᱥᱮ ᱩᱱᱠᱩᱣᱟᱜ ᱦᱩᱫᱤᱥ ᱵᱤᱪᱟᱹᱨ ᱵᱟᱝ ᱛᱟᱦᱮᱱᱟ, ᱮᱱᱦᱚᱸ ᱵᱚᱞᱮ ᱢᱤᱫᱴᱮᱡ ᱯᱟᱹᱛᱭᱟᱹᱣ ᱛᱟᱦᱮᱸ ᱠᱟᱱᱟ ᱵᱟᱝᱢᱟ ᱟᱯᱱᱟᱨ ᱦᱚᱲ ᱛᱟᱞᱟ ᱨᱮᱜᱮ ᱛᱚᱯᱟᱜ ᱦᱚᱸ ᱛᱟᱦᱮᱸ ᱠᱟᱱ᱾ ᱢᱮᱱᱠᱷᱟᱱ ᱚᱱᱠᱟᱱᱟᱜ ᱫᱚ ᱡᱟᱦᱟᱱ ᱤᱭᱟᱹ ᱫᱚ ᱵᱟᱝ ᱠᱟᱱᱟ᱾ ᱢᱮᱱᱠᱷᱟᱱ ᱱᱤᱛᱟᱜ ᱱᱚᱣᱟ ᱟᱫᱷᱩᱱᱤᱠ ᱥᱚᱢᱚᱭ ᱞᱮᱠᱟ ᱵᱚᱱ ᱧᱮᱞ ᱞᱮᱠᱷᱟᱡ ᱡᱟᱦᱟᱱ ᱚᱱᱠᱟᱱᱟᱜ ᱢᱟᱱᱮ ᱫᱚ ᱵᱟᱭ ᱢᱮᱱᱮᱫ ᱠᱟᱱᱟ᱾ ᱵᱤᱪᱠᱚᱢ ᱱᱚᱣᱟ ᱜᱮᱵᱚᱱ ᱵᱟᱰᱟᱭᱟ ᱟᱵᱚ ᱫᱚ ᱥᱚᱥᱛᱚᱨ ᱨᱮ ᱵᱤᱥᱣᱟᱥ ᱠᱟᱛᱮ ᱵᱟᱝᱢᱟ ᱡᱟᱦᱟᱸ ᱨᱮᱜᱮᱢ ᱛᱚᱯᱟᱜ ᱠᱟᱱ, ᱡᱟᱦᱟᱸ ᱨᱮᱜᱮᱢ ᱜᱚᱡ ᱠᱟᱱ, ᱥᱮ ᱡᱟᱦᱟᱸ ᱫᱤᱥᱚᱢ ᱨᱮᱜᱮ, ᱢᱮᱱᱠᱷᱟᱱ ᱟᱢ ᱢᱟᱹᱥᱤ ᱡᱩᱫᱤ ᱵᱤᱥᱣᱟᱥ ᱢᱮᱱᱟᱜ ᱛᱟᱢ ᱠᱷᱟᱡ ᱫᱚ ᱠᱷᱟᱹᱴᱤ ᱜᱮ ᱩᱱ ᱦᱤᱞᱳᱜ ᱫᱚᱢ ᱪᱤᱠᱟᱹᱜᱼᱟ, ᱡᱤᱣᱮᱫ ᱵᱮᱨᱮᱫᱚᱜᱼᱟ, ᱚᱱᱮ ᱡᱤᱥᱩ ᱢᱟᱹᱥᱤ ᱪᱤᱠᱟᱹᱜᱼᱟᱭ, ᱦᱤᱡᱩᱜ ᱨᱮᱫᱚ, ᱦᱮᱸ ᱥᱮ ᱵᱟᱝ? ᱟᱫᱚ ᱚᱱᱮ ᱚᱱᱠᱟᱱᱟᱜ ᱠᱚ ᱟᱵᱚ ᱫᱚ ᱟᱵᱚᱣᱟᱜ ᱢᱚᱱᱮ ᱨᱮ ᱵᱟᱰᱟᱭ ᱠᱟᱜ ᱡᱟᱹᱨᱩᱲ ᱠᱟᱱ ᱛᱟᱵᱚᱱᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱣᱟ ᱦᱟᱯᱛᱟ ᱨᱮᱭᱟᱜ ᱯᱟᱴ ᱵᱚᱱ ᱪᱮᱫ ᱠᱮᱫᱟ, ᱚᱱᱟ ᱢᱟᱱᱣᱟ ᱥᱚᱵᱷᱟᱣ, ᱚᱱᱟ ᱵᱩᱡᱷᱟᱹᱣ ᱥᱮ ᱚᱱᱟ ᱵᱟᱵᱚᱛ ᱨᱮ, ᱚᱱᱟ ᱜᱩᱡᱩᱜ ᱠᱚ ᱪᱮᱫ ᱞᱮᱠᱟ ᱦᱮᱡ ᱮᱱ, ᱟᱨ ᱜᱩᱡᱩᱜ ᱨᱮᱭᱟᱜ ᱫᱚᱥᱟ ᱪᱮᱫ ᱠᱟᱱ, ᱟᱨ ᱜᱩᱡᱩᱜ ᱛᱟᱭᱚᱢ ᱪᱮᱫ ᱠᱟᱱᱟ, ᱚᱱᱟ ᱠᱚᱦᱚᱸ ᱵᱚᱱ ᱵᱩᱡᱷᱟᱹᱣ ᱠᱮᱫᱟ, ᱥᱮ ᱵᱟᱝ? ᱢᱟᱱᱣᱟ ᱜᱩᱡᱩᱜ, ᱜᱚᱡ ᱮᱱ ᱠᱷᱟᱡ ᱫᱚ ᱥᱟᱱᱟᱢᱟᱜ ᱪᱟᱵᱟᱭᱮᱱᱟ, ᱢᱮᱱᱠᱷᱟᱱ ᱚᱱᱟ ᱛᱟᱭᱚᱢ ᱪᱮᱫ ᱠᱟᱱᱟ? ᱡᱟᱦᱟᱱᱟᱜ ᱡᱤᱣᱤ ᱥᱮ ᱟᱛᱢᱟ ᱢᱮᱱᱛᱮ ᱡᱤᱣᱮᱫ ᱛᱟᱦᱮᱸ, ᱚᱱᱟ ᱫᱚ ᱵᱟᱝ ᱠᱟᱱᱟ᱾ ᱵᱤᱪᱠᱚᱢ ᱢᱟᱹᱥᱤ ᱨᱮ ᱡᱟᱦᱟᱸᱭ ᱵᱤᱥᱣᱟᱥ ᱢᱮᱱᱟᱭ ᱠᱷᱟᱡ, ᱩᱱᱤ ᱫᱚ ᱪᱤᱠᱟᱹᱜ ᱠᱟᱱᱟᱭ? ᱟᱨ ᱢᱤᱫ ᱫᱚᱢ ᱡᱤᱣᱮᱫ ᱵᱮᱨᱮᱫᱚᱜ ᱠᱟᱱᱟ, ᱛᱤᱱᱨᱮ ᱡᱤᱥᱩ ᱢᱟᱹᱥᱤ ᱪᱤᱠᱟᱹᱜ ᱠᱟᱱᱟ, ᱦᱤᱡᱩᱜ ᱠᱟᱱ᱾ ᱟᱫᱚᱧ ᱟᱥᱚᱜ ᱠᱟᱱ ᱱᱚᱣᱟ ᱯᱟᱴ ᱵᱟᱵᱚᱛ ᱨᱮ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱤᱭᱩᱴᱤᱭᱩᱵᱽ ᱨᱮᱯᱮ ᱫᱚᱦᱚᱭ ᱛᱟᱵᱚᱱᱟ, ᱡᱮᱢᱚᱱ ᱟᱞᱮ ᱱᱚᱰᱮ ᱠᱷᱚᱡ ᱚᱱᱟ ᱨᱮᱭᱟᱜ ᱨᱚᱲ ᱨᱩᱣᱟᱹᱲ ᱠᱚᱞᱮ ᱮᱢ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨ ᱵᱷᱚᱨ ᱵᱚᱱᱟ᱾ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ ᱟᱥᱟᱢ ᱵᱮᱲᱦᱮᱢ ᱫᱩᱞᱟᱹᱲ ᱟᱠᱟᱫ ᱞᱮᱭᱟ᱾ ᱟᱢ ᱫᱚ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱫᱟᱱ ᱟᱠᱟᱫ ᱞᱮᱭᱟ᱾ ᱱᱚᱜᱼᱚᱭ ᱡᱤᱨᱟᱹᱜ ᱢᱟᱦᱟ ᱨᱮ ᱟᱢᱨᱮᱱ ᱜᱤᱫᱽᱨᱟᱹ ᱠᱚ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱯᱨᱚᱵᱷᱩ ᱤᱥᱥᱚᱨ, ᱥᱟᱹᱨᱤᱜᱮ ᱟᱢᱟᱜ ᱠᱟᱹᱢᱤ ᱫᱚ ᱟᱹᱰᱤ ᱦᱟᱦᱟᱲᱟ ᱜᱮᱭᱟ᱾ ᱢᱟᱱᱣᱟᱢ ᱵᱮᱱᱟᱣ ᱠᱮᱫᱮ, ᱟᱢᱟᱜ ᱩᱨᱜᱟᱹ ᱟᱢ ᱩᱪᱷᱟᱹᱱ ᱛᱮ ᱯᱨᱚᱵᱷᱩ ᱱᱚᱣᱟ ᱫᱷᱟᱹᱨᱛᱤᱢ ᱫᱚᱦᱚ ᱠᱮᱫᱮ, ᱢᱮᱱᱠᱷᱟᱡ ᱵᱮᱵᱟᱛᱟᱣ ᱠᱮᱫ ᱠᱟᱨᱚᱱ ᱛᱮ ᱚᱱᱮ ᱜᱩᱡᱩᱜ ᱮ ᱟᱹᱜᱩᱣᱟᱱ᱾ ᱢᱮᱱᱠᱷᱟᱡ ᱯᱨᱚᱵᱷᱩ ᱤᱥᱥᱚᱨ, ᱟᱢ ᱫᱚ ᱵᱟᱢ ᱟᱲᱟᱜ ᱜᱤᱰᱤ ᱠᱟᱫᱮ, ᱵᱤᱪᱠᱚᱢ ᱟᱢ ᱫᱚᱢ ᱜᱚᱨᱟ ᱥᱟᱶᱟ ᱠᱮᱫᱮ, ᱫᱩᱞᱟᱹᱲ ᱠᱮᱫᱮᱭᱟᱢ ᱯᱨᱚᱵᱷᱩ᱾ ᱚᱱᱟᱛᱮ ᱟᱢᱨᱮᱱ ᱮᱥᱠᱟᱨ ᱦᱚᱯᱚᱱ ᱡᱤᱥᱩ ᱢᱟᱹᱥᱤᱢ ᱮᱢ ᱠᱮᱫᱮ, ᱡᱮᱢᱚᱱ ᱢᱤᱢᱤᱫ ᱢᱟᱱᱣᱟ ᱚᱱᱟ ᱵᱟᱧᱪᱟᱜ ᱠᱚ ᱧᱟᱢ ᱫᱟᱲᱮᱭᱟᱜ, ᱢᱮᱛᱟᱜ ᱢᱮ ᱡᱟᱭᱡᱩᱜᱽ ᱡᱤᱭᱚᱱ᱾ ᱵᱟᱵᱟ ᱤᱥᱚᱨ, ᱛᱮᱦᱮᱧᱟᱜ ᱫᱤᱱ ᱨᱮ ᱛᱤᱱᱟᱹᱜ ᱫᱚ ᱥᱩᱨ ᱥᱟᱺᱜᱤᱧ ᱠᱷᱚᱱ ᱠᱚ ᱡᱚᱲᱟᱣ ᱟᱠᱟᱱ, ᱚᱠᱚᱭ ᱫᱚᱠᱚ ᱧᱮᱞᱮᱫ ᱠᱟᱱ, ᱟᱨ ᱱᱚᱣᱟ ᱯᱟᱴ ᱠᱚ ᱠᱷᱚᱱ ᱠᱚ ᱪᱮᱫ ᱮᱫ ᱠᱟᱱ, ᱩᱱᱠᱩ ᱥᱟᱶᱛᱮ ᱦᱚᱸ ᱦᱩᱭᱩᱜ ᱠᱚ, ᱩᱱᱠᱩ ᱦᱚᱸ ᱜᱚᱲᱚᱢ ᱵᱷᱚᱨ ᱠᱚᱣᱟ, ᱩᱱᱠᱩ ᱦᱚᱸ ᱵᱩᱫᱷᱤ ᱟᱹᱠᱤᱞᱮᱢ ᱫᱟᱱ ᱠᱚᱣᱟ, ᱡᱮᱢᱚᱱ ᱱᱚᱣᱟ ᱯᱟᱴ ᱠᱚ ᱵᱩᱡᱷᱟᱹᱣ ᱢᱚᱡᱽ ᱛᱮ, ᱟᱨ ᱚᱱᱠᱟ ᱞᱮᱠᱟᱛᱮ ᱟᱢᱟᱜ ᱠᱚᱭᱚᱜ ᱦᱚᱨ ᱨᱮᱠᱚ ᱛᱟᱦᱮᱱ ᱯᱨᱚᱵᱷᱩ ᱤᱥᱚᱨ᱾ ᱥᱟᱱᱟᱢ ᱠᱚ ᱥᱟᱶᱛᱮᱢ ᱦᱩᱭᱩᱜᱼᱟ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱦᱟᱥᱚᱭ ᱠᱚ ᱟᱹᱰᱤ ᱥᱟᱨᱦᱟᱣᱤᱧ ᱮᱢᱟ ᱠᱚ ᱠᱟᱱᱟ, ᱱᱚᱣᱟ ᱛᱮᱥᱟᱨᱟᱜ ᱯᱟᱴ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱛᱤᱱᱟᱹᱜ ᱯᱮ ᱟᱸᱡᱚᱢᱮᱫ ᱠᱟᱱ ᱥᱩᱨ ᱟᱨ ᱥᱟᱺᱜᱤᱧ ᱠᱷᱚᱱ, ᱟᱯᱮ ᱠᱚᱦᱚᱸ ᱟᱹᱰᱤ ᱥᱟᱨᱦᱟᱣᱤᱧ ᱮᱢᱟ ᱯᱮ ᱠᱟᱱᱟ᱾ ᱟᱫᱚ ᱱᱚᱝᱠᱟ ᱜᱮ ᱫᱟᱨᱟᱭ ᱠᱟᱱ ᱦᱟᱯᱛᱟ ᱦᱚᱸ ᱟᱨᱦᱚᱸ ᱵᱚᱱ ᱧᱟᱯᱟᱢᱟ᱾ ᱡᱚᱛᱚ ᱠᱚ ᱡᱚᱦᱟᱨ᱾